Odisha Panchayat Raj and DW Department ᱪᱟᱞᱟᱣᱮᱱ ᱱᱚᱵᱷᱮᱢᱵᱚᱨ ᱨᱮ ᱢᱤᱫᱴᱟᱝ ᱱᱳᱴᱤᱯᱷᱤᱠᱮᱥᱚᱱ ᱮ ᱡᱟᱹᱨᱤ ᱟᱠᱟᱫᱼᱟ, ᱡᱟᱦᱟᱸ ᱫᱚ 10 ᱛᱟᱹᱨᱤᱠᱷ ᱦᱤᱞᱳᱜ, ᱱᱚᱵᱷᱮᱢᱵᱚᱨ 10 ᱛᱟᱹᱨᱤᱠᱷ ᱦᱤᱞᱳᱜ᱾ ᱢᱮᱱᱫᱚ ᱚᱱᱟ ᱱᱳᱴᱤᱯᱷᱤᱠᱮᱥᱚᱱ ᱯᱮᱥᱟ ᱠᱟᱹᱱᱩᱱ ᱳᱰᱤᱥᱟ ᱨᱮ ᱞᱟᱹᱜᱩᱭᱟᱭ ᱢᱮᱱᱛᱮ ᱦᱚᱲᱟᱜ ᱢᱚᱛᱟᱢᱚᱛ ᱮ ᱠᱚᱭ ᱟᱠᱟᱫ ᱠᱚᱣᱟ ᱟᱨ ᱢᱤᱫᱴᱟᱝ ᱰᱨᱟᱯᱷᱴ ᱦᱚᱸᱭ ᱥᱚᱫᱚᱨ ᱟᱠᱟᱫᱼᱟ᱾ ᱢᱮᱱᱫᱚ ᱡᱟᱦᱟᱸ ᱞᱮᱠᱟ ᱟᱵᱚ ᱱᱤᱭᱩᱡᱽ ᱠᱚᱨᱮ, ᱠᱷᱚᱵᱚᱨ ᱠᱚᱨᱮ ᱵᱚ ᱵᱟᱲᱟᱭ ᱟᱠᱟᱫ ᱜᱮᱭᱟ, ᱫᱚ ᱚᱸᱰᱮ ᱥᱚᱨᱯᱚᱧᱪ ᱜᱮ ᱯᱷᱩᱞ ᱯᱟᱣᱟᱨ ᱮ ᱮᱢᱟ ᱟᱠᱟᱫᱮᱭᱟ᱾ ᱚᱸᱰᱮ ᱡᱩᱫᱤ ᱯᱟᱲᱦᱟᱣᱮᱫ ᱠᱷᱟᱱ ᱵᱟᱲᱟᱭᱚᱜ ᱠᱟᱱᱟ ᱫᱚ ᱟᱹᱛᱩ ᱨᱮ ᱡᱟᱦᱟᱱᱟᱜ ᱜᱷᱚᱴᱚᱱᱟ ᱦᱩᱭᱱᱟ, ᱡᱟᱦᱟᱸ ᱵᱚ ᱵᱤᱪᱟᱹᱨᱟ, ᱡᱩᱫᱤ ᱵᱤᱪᱟᱹᱨ ᱠᱟᱛᱮ ᱵᱟᱭ ᱛᱚᱯᱟᱜᱚᱜ ᱠᱟᱱᱟ, ᱮᱱᱠᱷᱟᱱ ᱫᱚ ᱚᱱᱟ ᱥᱚᱨᱯᱚᱧᱪ ᱮ ᱵᱤᱪᱟᱹᱨᱟ ᱟᱨ ᱯᱟᱨᱜᱟᱱᱟ ᱴᱷᱮᱱ ᱪᱟᱞᱟᱜ ᱵᱟᱭ ᱦᱩᱭᱩᱜᱼᱟ᱾ ᱱᱚᱝᱠᱟᱱ ᱡᱤᱱᱤᱥ ᱠᱚ ᱚᱸᱰᱮ ᱢᱮᱱᱟᱜᱼᱟ᱾ ᱛᱚ ᱚᱱᱟᱜᱮ ᱛᱮᱦᱮᱧ ᱚᱱᱟ ᱡᱟᱦᱟᱸ ᱰᱨᱟᱯᱷᱴ ᱠᱚ ᱥᱚᱫᱚᱨ ᱟᱠᱟᱫᱼᱟ, ᱚᱱᱟ ᱰᱨᱟᱯᱷᱴ ᱜᱮ ᱮᱦᱚᱵ ᱠᱷᱚᱱ ᱢᱩᱪᱟᱹᱫ ᱫᱷᱟᱹᱵᱤᱡ ᱢᱤᱢᱤᱫᱴᱟᱝ ᱯᱚᱭᱮᱱᱴ ᱪᱮᱛᱟᱱ ᱨᱮᱵᱚ ᱪᱟᱨᱪᱟᱭᱟ᱾ ᱢᱮᱱᱫᱚ ᱵᱷᱤᱰᱤᱭᱳ ᱡᱤᱞᱤᱧ ᱦᱩᱭ ᱫᱟᱲᱮᱭᱟᱜᱼᱟ, ᱟᱯᱮ ᱴᱷᱮᱱ ᱱᱮᱦᱚᱨ ᱛᱟᱦᱮᱱ ᱠᱟᱱᱟ ᱚᱱᱟ ᱢᱩᱪᱟᱹᱫ ᱫᱷᱟᱹᱵᱤᱡ ᱵᱚ ᱧᱮᱞ ᱢᱟ, ᱛᱚᱵᱮ ᱮᱱᱟᱝ ᱜᱮ ᱟᱵᱚ ᱵᱚ ᱴᱷᱤᱠᱟᱹ ᱫᱟᱲᱮᱭᱟᱜᱼᱟ ᱫᱚ ᱛᱤᱱᱟᱹᱝ ᱫᱟᱲᱮ ᱮᱢᱟ ᱟᱠᱟᱫ ᱵᱚᱱᱟᱭ ᱟᱵᱚ ᱱᱚᱣᱟ ᱟᱭᱤᱱ ᱢᱟᱫᱽᱫᱷᱚᱢ ᱛᱮ, ᱪᱮ ᱛᱤᱱᱟᱹᱝ ᱫᱟᱲᱮ ᱵᱟᱭ ᱮᱢᱟ ᱵᱚᱱ ᱠᱟᱱᱟ, ᱛᱤᱱᱟᱹᱝ ᱮ ᱠᱚᱢᱡᱳᱨᱮᱜᱼᱟ ᱛᱟᱵᱚ, ᱛᱤᱱᱟᱹᱝ ᱮ ᱮᱲᱮᱭᱮᱫ ᱵᱚᱱᱟ, ᱪᱮ ᱛᱤᱱᱟᱹᱝ ᱯᱷᱟᱭᱫᱟ ᱵᱚ ᱧᱟᱢᱮᱜᱼᱟ, ᱱᱚᱣᱟ ᱵᱚ ᱵᱩᱡᱷᱟᱹᱣ ᱫᱟᱲᱮᱭᱟᱜᱼᱟ᱾ ᱚᱱᱟᱛᱮ ᱱᱮᱦᱚᱨ ᱛᱟᱦᱮᱱ ᱠᱟᱱᱟ ᱵᱷᱤᱰᱤᱭᱳ ᱢᱩᱪᱟᱹᱫ ᱫᱷᱟᱹᱵᱤᱡ ᱵᱚ ᱧᱮᱞ ᱢᱟ᱾ ᱟᱨ ᱛᱮᱦᱮᱧ ᱩᱱᱤ ᱟᱵᱚ ᱥᱟᱞᱟᱜ ᱪᱟᱨᱪᱟ ᱞᱟᱹᱜᱤᱫ ᱢᱮᱱᱟᱜ ᱟᱠᱟᱫᱮᱭᱟ, ᱡᱟᱦᱟᱸ ᱫᱚ ᱥᱩᱱᱤᱞ ᱥᱚᱨᱮᱱ᱾ ᱢᱤᱫᱴᱟᱝ ᱟᱹᱫᱤᱵᱟᱹᱥᱤ ᱟᱭᱤᱱ ᱠᱟᱹᱱᱩᱱ ᱪᱮᱛᱟᱱ ᱨᱮ ᱡᱟᱱᱠᱟᱨ ᱛᱟᱭ ᱢᱮᱱᱟᱜ ᱟᱠᱟᱫ, ᱪᱮ ᱟᱹᱫᱤᱵᱟᱹᱥᱤᱭᱟᱜ ᱡᱟᱦᱟᱸ ᱜᱮ ᱟᱭᱤᱱ ᱠᱟᱹᱱᱩᱱ ᱦᱤᱡᱩᱜ ᱠᱟᱱᱟ, ᱪᱮ ᱡᱟᱦᱟᱸ ᱢᱮᱱᱟᱜ ᱟᱠᱟᱫ, ᱪᱮ ᱡᱟᱦᱟᱸ ᱥᱚᱨᱠᱟᱨ ᱡᱳᱡᱚᱱᱟᱭ ᱵᱮᱱᱟᱣᱮᱫ ᱟᱹᱫᱤᱵᱟᱹᱥᱤ ᱠᱚ ᱞᱟᱹᱜᱤᱫ, ᱚᱱᱟ ᱠᱚ ᱪᱮᱛᱟᱱ ᱨᱮ ᱟᱡᱟᱜ ᱵᱤᱥᱛᱤ ᱱᱚᱡᱚᱨ ᱢᱮᱱᱟᱜ ᱟᱠᱟᱫ, ᱩᱱᱠᱤᱱ ᱜᱮ ᱟᱵᱚ ᱥᱟᱞᱟᱜ ᱪᱟᱨᱪᱟ ᱞᱟᱹᱜᱤᱫ ᱢᱮᱱᱟᱜ ᱟᱠᱟᱫ ᱠᱤᱱᱟ, ᱡᱟᱦᱟᱸ ᱫᱚ ᱢᱟᱲᱟᱝ ᱵᱷᱤᱰᱤᱭᱳ ᱦᱚᱸ ᱟᱹᱠᱤᱱ ᱥᱟᱞᱟᱜ ᱜᱮ ᱪᱟᱨᱪᱟ ᱦᱩᱭ ᱞᱮᱱᱟ ᱯᱷᱳᱱ ᱞᱟᱭᱤᱱ ᱛᱮ᱾ ᱢᱮᱱᱫᱚ ᱛᱮᱦᱮᱧᱟᱜ ᱵᱷᱤᱰᱤᱭᱳ ᱦᱚᱸ ᱚᱱᱠᱟ ᱜᱮ ᱯᱷᱳᱱ ᱞᱟᱭᱤᱱ ᱛᱮ ᱪᱟᱨᱪᱟ ᱦᱩᱭᱩᱜᱼᱟ᱾ ᱟᱥᱚᱜ ᱟᱹᱧ ᱟᱯᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞᱟ᱾ ᱟᱪᱪᱷᱟ ᱜᱚᱢᱠᱮ, ᱱᱚᱣᱟ ᱡᱟᱦᱟᱸ ᱰᱨᱟᱯᱷᱴ ᱮ ᱥᱚᱫᱚᱨ ᱟᱠᱟᱫᱼᱟ ᱱᱤᱛᱚᱝ ᱳᱰᱤᱥᱟ ᱥᱚᱨᱠᱟᱨ, ᱱᱚᱣᱟ ᱢᱟᱱᱮ ᱚᱠᱟ ᱞᱮᱠᱟ ᱯᱩᱥᱴᱟᱹᱣ ᱥᱟᱺᱦᱤᱡ ᱢᱤᱫᱴᱟᱝ ᱛᱟᱭᱚᱢ ᱢᱤᱫᱴᱟᱝ ᱵᱤᱱ ᱞᱟᱹᱭᱟ, ᱢᱤᱢᱤᱫᱴᱟᱝ ᱛᱮᱵᱤᱱ ᱵᱩᱡᱷᱟᱹᱣ ᱞᱮᱭᱟ, ᱟᱵᱚᱨᱮᱱ ᱧᱮᱧᱮᱞᱤᱭᱟᱹ ᱠᱚᱵᱤᱱ ᱵᱩᱡᱷᱟᱹᱣ ᱠᱚᱣᱟ ᱢᱤᱫᱴᱟᱝ ᱛᱟᱭᱚᱢ ᱢᱤᱫᱴᱟᱝ? ᱱᱤᱦᱟᱹᱛᱤ, ᱥᱟᱱᱟᱢ ᱠᱚ ᱡᱚᱦᱟᱨ ᱜᱮ᱾ ᱟᱫᱚ ᱱᱚᱣᱟ ᱫᱚ ᱱᱟᱦᱟᱜ ᱡᱚ ᱰᱨᱟᱯᱷᱴ ᱠᱟᱱᱟ, ᱳᱰᱤᱥᱟ ᱥᱚᱨᱠᱟᱨ ᱡᱟᱦᱟᱸ ᱨᱩᱞ ᱵᱮᱱᱟᱣ ᱠᱟᱛᱮ ᱰᱨᱟᱯᱷᱴ ᱮ ᱵᱮᱱᱟᱣ ᱟᱠᱟᱫᱼᱟ ᱱᱟᱦᱟᱜ, ᱚᱱᱟ ᱫᱚ 10/11/2023 ᱨᱮ ᱱᱟᱦᱟᱜ ᱱᱚᱣᱟ ᱰᱨᱟᱯᱷᱴ ᱮ ᱯᱷᱟᱭᱱᱟᱞ ᱟᱠᱟᱫᱼᱟ᱾ ᱟᱫᱚ ᱱᱚᱣᱟ ᱱᱟᱦᱟᱜ ᱮ ᱥᱚᱫᱚᱨ ᱟᱠᱟᱫᱼᱟ᱾ ᱱᱚᱣᱟ ᱫᱚ Government of Odisha Panchayat Raj and Drinking Water Department ᱠᱟᱱᱟ᱾ ᱛᱚ ᱱᱚᱰᱮ ᱱᱟᱦᱟᱜ ᱤᱧ ᱢᱤᱫᱴᱟᱝ ᱢᱤᱫᱴᱟᱝ ᱠᱟᱛᱮᱧ ᱵᱩᱡᱷᱟᱹᱣ ᱟᱵᱚᱱᱟ᱾ ᱛᱚ ᱱᱚᱣᱟ ᱫᱚ ᱦᱩᱭᱩᱜ ᱠᱟᱱᱟ, the following draft of the Odisha Gram Panchayat Extension to Schedule Area. ᱟᱵᱚ ᱵᱚᱱ ᱵᱟᱲᱟᱭ ᱜᱮᱭᱟ ᱯᱮᱥᱟ, ᱡᱟᱦᱟᱸ ᱥᱮᱱᱴᱨᱟᱞ ᱮᱠᱴ ᱠᱟᱱᱟ 1996 ᱨᱮᱭᱟᱜ, ᱱᱚᱣᱟ ᱫᱚ ᱡᱚᱛᱚ ᱳᱰᱤᱥᱟ ᱱᱟᱦᱟᱜ ᱥᱚᱨᱠᱟᱨ ᱨᱩᱞ ᱮ ᱵᱮᱱᱟᱣᱟ, ᱱᱚᱣᱟ ᱫᱚ ᱤᱭᱟᱹ ᱠᱮᱜᱼᱟᱭ, Odisha Gram Panchayat Extension to Schedule Area, ᱵᱩᱡᱷᱟᱹᱣ ᱪᱮ? ᱚᱞᱨᱮᱰᱤ ᱳᱰᱤᱥᱟ ᱥᱴᱮᱴ ᱨᱮ ᱢᱤᱫᱴᱟᱝ ᱳᱰᱤᱥᱟ ᱜᱨᱟᱢ ᱯᱚᱧᱪᱟᱭᱮᱛ ᱮᱠᱴ ᱢᱮᱱᱟᱜᱼᱟ, ᱡᱟᱦᱟᱸ ᱪᱮ ᱟᱵᱚ ᱵᱚᱱ ᱵᱟᱲᱟᱭ ᱜᱮᱭᱟ ᱳᱰᱤᱥᱟ ᱨᱮ ᱚᱱᱟ ᱤᱫᱤ ᱠᱟᱛᱮ ᱜᱮ ᱤᱞᱮᱠᱥᱚᱱ ᱦᱩᱭᱩᱜ ᱠᱟᱱᱟ, ᱥᱤᱰᱩᱞ ᱮᱨᱤᱭᱟ, ᱱᱚᱱ ᱥᱤᱰᱩᱞ ᱮᱨᱤᱭᱟ, ᱯᱩᱨᱟᱹ ᱳᱰᱤᱥᱟ ᱥᱴᱮᱴ ᱨᱮ ᱦᱩᱭᱩᱜ ᱠᱟᱱᱟ ᱯᱚᱧᱪᱟᱭᱮᱛ ᱵᱟᱭ ᱯᱚᱧᱪᱟᱭᱮᱛ ᱤᱞᱮᱠᱥᱚᱱ᱾ ᱱᱚᱣᱟ, ᱚᱱᱟ ᱡᱤᱱᱤᱥ ᱜᱮ ᱱᱚᱣᱟ ᱮᱠᱥᱴᱮᱱᱥᱚᱱ, ᱢᱟᱱᱮ ᱠᱷᱟᱹᱲ ᱟᱠᱟᱫᱼᱟᱭ ᱥᱤᱰᱩᱞ ᱮᱨᱤᱭᱟ ᱨᱮᱱᱟᱜ ᱳᱰᱤᱥᱟ ᱨᱮ 2023᱾ ᱡᱟᱦᱟᱸ ᱞᱮᱠᱟ ᱦᱟᱱᱟ ᱥᱮᱱᱴᱨᱟᱞ ᱨᱮᱵᱚᱱ ᱧᱮᱞ ᱞᱮᱜᱼᱟ, ᱯᱚᱧᱪᱟᱭᱮᱛ ᱵᱷᱟᱜᱽ 9 ᱨᱮᱭᱟᱜ ᱜᱮ ᱠᱷᱟᱹᱲ ᱟᱠᱟᱫᱼᱟᱭ ᱥᱤᱰᱩᱞ ᱮᱨᱤᱭᱟ ᱨᱮ᱾ ᱱᱚᱣᱟ ᱦᱚᱸ ᱚᱱᱠᱟ ᱜᱮ ᱳᱰᱤᱥᱟ ᱜᱨᱟᱢ ᱯᱚᱧᱪᱟᱭᱮᱛ ᱡᱟᱦᱟᱸ ᱮᱠᱴ ᱠᱟᱱᱟ, 1964 ᱨᱮᱭᱟᱜ ᱠᱟᱱᱟ, ᱚᱱᱟᱭ ᱠᱷᱟᱹᱲ ᱟᱠᱟᱫᱼᱟᱭ ᱥᱤᱰᱩᱞ ᱮᱨᱤᱭᱟ ᱨᱮ᱾ ᱚᱱᱟ ᱢᱟᱱᱮ ᱳᱰᱤᱥᱟ ᱜᱨᱟᱢ ᱯᱚᱧᱪᱟᱭᱮᱛ ᱮᱠᱴ ᱡᱟᱦᱟᱸ ᱠᱟᱱᱟ, ᱚᱱᱟ ᱫᱚ 1964 ᱨᱮᱭᱟᱜ, ᱚᱱᱟ ᱫᱚ ᱥᱟᱯᱷᱟ ᱥᱟᱯᱷᱟ ᱚᱞ ᱞᱮᱱᱟ 244 ᱠᱞᱚᱡᱽ 1 ᱨᱮ, ᱢᱟᱱᱮ ᱥᱤᱰᱩᱞ ᱮᱨᱤᱭᱟ ᱨᱮᱫᱚ ᱱᱚᱣᱟ ᱫᱚ ᱵᱟᱭ ᱞᱟᱹᱜᱩᱜᱼᱟ ᱢᱮᱱᱛᱮ᱾ ᱮᱱ ᱨᱮᱦᱚᱸ ᱟᱵᱚ ᱡᱟᱦᱟᱸ ᱥᱤᱰᱩᱞ ᱮᱨᱤᱭᱟ ᱠᱟᱱᱟ, ᱚᱸᱰᱮ ᱫᱚ ᱤᱞᱮᱠᱥᱚᱱ ᱦᱩᱭᱩᱜ ᱠᱟᱱ ᱛᱟᱦᱮᱸᱫ, ᱠᱤᱱᱛᱩ ᱱᱚᱣᱟ ᱫᱚ ᱞᱤᱜᱟᱞᱤ ᱛᱚᱨᱚᱯ ᱛᱮ ᱱᱟᱦᱟᱜ ᱚᱱᱟ ᱫᱚ ᱠᱷᱟᱹᱲ ᱠᱮᱜᱼᱟ ᱡᱮ ᱳᱰᱤᱥᱟ ᱜᱨᱟᱢ ᱯᱚᱧᱪᱟᱭᱮᱛ ᱮᱠᱴ ᱥᱤᱰᱩᱞ ᱮᱨᱤᱭᱟ ᱨᱮ 2023 ᱱᱚᱣᱟ ᱨᱩᱞᱥ ᱳᱰᱤᱥᱟ ᱥᱚᱨᱠᱟᱨᱮ ᱵᱮᱱᱟᱣ ᱟᱠᱟᱫᱼᱟ᱾ ᱛᱟᱨᱯᱚᱨᱮ ᱧᱮᱞ ᱟᱵᱚᱱ ᱱᱤᱛᱚᱜ ᱫᱚ ᱰᱨᱟᱯᱷᱴ ᱱᱚᱢᱵᱚᱨ 1 ᱦᱩᱭᱩᱜ ᱠᱟᱱᱟ, ᱱᱚᱣᱟ ᱴᱟᱭᱴᱮᱞ ᱱᱚᱢᱵᱚᱨ 1 ᱦᱚᱸ ᱦᱩᱭᱩᱜ ᱠᱟᱱᱟ ᱳᱰᱤᱥᱟ ᱜᱨᱟᱢ ᱯᱚᱧᱪᱟᱭᱮᱛ ᱮᱠᱴ ᱡᱟᱦᱟᱸ ᱥᱤᱰᱩᱞ ᱮᱨᱤᱭᱟ ᱨᱮ ᱠᱷᱟᱹᱲ ᱮᱱᱟ᱾ 2 ᱱᱚᱢᱵᱚᱨ ᱨᱮᱵᱚᱱ ᱧᱮᱞᱟ, ᱥᱮᱠᱥᱚᱱ 2 ᱨᱮᱭᱟᱜ ᱡᱚᱛᱚ ᱜᱮ ᱜᱨᱟᱢ ᱥᱚᱵᱷᱟ ᱨᱮᱭᱟᱜ ᱢᱟᱱᱮ ᱡᱟᱦᱟᱸ ᱠᱟᱱᱟ, ᱳᱰᱤᱥᱟ ᱜᱨᱟᱢ ᱯᱚᱧᱪᱟᱭᱮᱛ ᱮᱠᱴ ᱡᱟᱦᱟᱸ ᱠᱟᱱᱟ 1964, ᱚᱱᱟᱨᱮ ᱡᱟᱦᱟᱸ ᱞᱮᱠᱟ ᱰᱮᱯᱷᱤᱱᱮᱥᱚᱱ ᱜᱨᱟᱢ ᱥᱚᱵᱷᱟ ᱮᱢ ᱟᱠᱟᱫᱼᱟ, ᱱᱚᱰᱮ ᱦᱚᱸ ᱤᱱᱠᱟᱹ ᱥᱚᱢᱟᱱ ᱜᱮᱭᱟ᱾ ᱵᱩᱡᱷᱟᱹᱣ ᱪᱮ? ᱚᱱᱟ ᱫᱚ ᱜᱨᱟᱢ ᱥᱟᱥᱚᱱ ᱦᱚᱸᱭ ᱢᱮᱱᱮᱜᱼᱟ ᱚᱸᱰᱮ, ᱜᱨᱟᱢ ᱥᱚᱵᱷᱟ, ᱡᱟᱦᱟᱱᱟᱜ ᱜᱨᱟᱢ ᱥᱚᱵᱷᱟ ᱫᱚ ᱥᱚᱢᱟᱱ ᱟᱠᱟᱫᱼᱟ ᱜᱨᱟᱢ ᱥᱟᱥᱚᱱ ᱥᱟᱞᱟᱜ᱾ ᱵᱤᱥᱛᱤ ᱢᱟᱱᱮ ᱫᱚ ᱵᱟᱭ ᱯᱷᱚᱨᱚᱠᱟ, ᱥᱮᱢ ᱜᱮᱭᱟ ᱱᱟᱜ᱾ ᱢᱤᱫᱴᱟᱝ ᱟᱹᱛᱩ ᱨᱮ ᱡᱟᱦᱟᱸ ᱠᱚ ᱫᱩᱲᱩᱵᱼᱟ, ᱚᱱᱟ ᱜᱮ ᱱᱟᱜ ᱜᱨᱟᱢ ᱥᱚᱵᱷᱟ ᱟᱠᱟᱫᱼᱟ᱾ ᱠᱚᱢᱩᱱᱤᱴᱤ ᱨᱤᱥᱳᱨᱥ, B point ᱨᱮ, 2 ᱱᱚᱢᱵᱚᱨ B point ᱮ ᱢᱮᱱᱮᱜᱼᱟ, ᱠᱚᱢᱩᱱᱤᱴᱤ ᱨᱤᱥᱳᱨᱥᱮᱥ ᱢᱟᱱᱮ ᱡᱟᱦᱟᱸ ᱜᱮ ᱠᱚᱢᱩᱱᱤᱴᱤ ᱢᱤᱫᱴᱟᱝ ᱟᱹᱛᱩ ᱨᱮᱠᱚ ᱛᱟᱦᱮᱱ ᱠᱟᱱᱟ, ᱩᱱᱠᱩᱨᱟᱜ ᱡᱚ ᱥᱚᱢᱵᱚᱲ ᱠᱟᱱᱟ ᱛᱟᱠᱚ, ᱫᱷᱚᱱ ᱥᱚᱢᱯᱚᱫ ᱥᱚᱢᱵᱚᱲ ᱞᱮᱠᱟ, ᱚᱱᱟ ᱫᱚ ᱢᱮᱱᱟᱭ ᱡᱚᱢᱤ ᱠᱟᱱᱟ, ᱣᱟᱴᱟᱨ ᱠᱟᱱᱟ, ᱫᱟᱜ ᱠᱟᱱᱟ, ᱯᱷᱚᱨᱮᱥᱴ ᱠᱟᱱᱟ, ᱢᱤᱱᱟᱨᱟᱞᱥ ᱠᱟᱱᱟ, ᱟᱨ ᱚᱫᱚᱨ ᱨᱤᱥᱳᱨᱥᱮᱥ, ᱵᱩᱡᱷᱟᱹᱣ ᱪᱮ? ᱟᱨ ᱚᱫᱚᱨ ᱨᱤᱥᱳᱨᱥᱮᱥ ᱚᱱᱟ ᱮᱨᱤᱭᱟ ᱨᱮ ᱡᱟᱦᱟᱸ ᱛᱟᱦᱮᱱ ᱠᱟᱱᱟ, ᱚᱱᱟ ᱟᱹᱛᱩ ᱨᱮᱭᱟᱜ ᱡᱟᱦᱟᱸ ᱢᱤᱫᱴᱟᱝ, ᱟᱹᱛᱩ ᱨᱮᱭᱟᱜ ᱡᱟᱦᱟᱸ ᱥᱤᱢᱟᱹ ᱵᱷᱤᱛᱤᱨ ᱨᱮ ᱛᱟᱦᱮᱱ ᱠᱟᱱᱟ, ᱚᱱᱟ ᱫᱚ ᱢᱟᱱᱮ ᱠᱚᱢᱩᱱᱤᱴᱤ ᱨᱤᱥᱳᱨᱥ ᱚᱱᱟ ᱠᱟᱱᱟ᱾ ᱦᱤᱭᱩᱢᱟᱱ ᱨᱟᱭᱤᱴᱥ, D point ᱨᱮ ᱢᱮᱱᱟᱜᱼᱟ, ᱦᱤᱭᱩᱢᱟᱱ ᱨᱟᱭᱤᱴᱥ ᱢᱟᱱᱮ ᱵᱟᱲᱟᱭ ᱜᱮᱭᱟᱵᱚᱱ ᱢᱟᱱᱚᱵ ᱚᱫᱷᱤᱠᱟᱨ, ᱢᱟᱱᱚᱵ ᱚᱫᱷᱤᱠᱟᱨ ᱢᱟᱱᱮ ᱫᱷᱚᱨᱚᱢ ᱤᱫᱤ ᱠᱟᱛᱮᱫ, ᱡᱚᱢ ᱧᱩ, ᱨᱮᱦᱮᱱ ᱥᱮᱦᱮᱱ, ᱛᱟᱦᱮᱱ, ᱵᱷᱟᱥᱟ, ᱠᱚᱞᱚᱨ, ᱵᱷᱮᱫᱽᱵᱷᱟᱵ, ᱱᱚᱣᱟ ᱪᱮᱛᱟᱱ ᱨᱮ ᱦᱤᱭᱩᱢᱟᱱ ᱨᱟᱭᱤᱴᱥ ᱟᱜ ᱡᱟᱦᱟᱸ ᱯᱨᱚᱴᱮᱠᱥᱚᱱ ᱛᱟᱦᱮᱱ ᱠᱟᱱᱟ ᱦᱤᱭᱩᱢᱟᱱ ᱨᱟᱭᱤᱴᱥ ᱨᱮ, ᱚᱱᱟ ᱠᱟᱱᱟ ᱢᱮᱱᱟᱜᱼᱟ᱾ ᱤᱱᱴᱚᱠᱥᱤᱠᱮᱱᱴ, E point, E point ᱮ ᱢᱮᱱᱮᱜᱼᱟ, ᱤᱱᱴᱚᱠᱥᱤᱠᱮᱱᱴ ᱢᱟᱱᱮ ᱢᱟᱫᱚᱠ ᱫᱨᱚᱵᱽᱭᱚ᱾ ᱢᱟᱫᱚᱠ ᱫᱨᱚᱵᱽᱭᱚ ᱨᱮ ᱳᱰᱤᱥᱟ ᱥᱚᱨᱠᱟᱨᱟᱜ ᱢᱤᱫᱴᱟᱝ ᱮᱠᱥᱟᱨᱥᱟᱭᱤᱡᱽ ᱮᱠᱴ ᱠᱟᱱᱟ, ᱚᱵᱚᱠᱟᱨᱤ ᱵᱤᱵᱷᱟᱜᱽ, ᱚᱸᱰᱮ ᱢᱮᱱᱟᱜ ᱠᱟᱜᱼᱟ᱾ ᱢᱟᱫᱚᱠ ᱫᱨᱚᱵᱽᱭᱚ ᱡᱟᱦᱟᱸ ᱞᱮᱠᱟ ᱟᱵᱚᱣᱟᱜ ᱪᱟᱞᱟᱜ ᱠᱟᱱᱟ, ᱦᱟᱺᱰᱤ, ᱯᱟᱹᱨᱣᱟᱹ, ᱜᱟᱸᱡᱟ, ᱱᱚᱣᱟ ᱠᱚ ᱪᱟᱞᱟᱜᱼᱟ, ᱵᱩᱡᱷᱟᱹᱣ ᱪᱮ? ᱵᱤᱥ ᱪᱷᱟᱰᱟ ᱠᱟᱛᱮ᱾ ᱛᱟᱨᱯᱚᱨ F ᱨᱮ ᱢᱮᱱᱟᱜᱼᱟ ᱴᱨᱟᱰᱤᱥᱚᱱᱟᱞ ᱞᱤᱠᱚᱨ᱾ ᱴᱨᱟᱰᱤᱥᱚᱱᱟᱞ ᱞᱤᱠᱚᱨ ᱢᱮᱱᱮᱜᱼᱟ ᱟᱵᱚᱣᱟᱜ ᱦᱟᱺᱰᱤ ᱯᱟᱹᱨᱣᱟᱹ ᱪᱟᱞᱟᱜᱼᱟ ᱢᱮᱱᱞᱤ, ᱦᱮᱸ᱾ ᱛᱚ minor forest produce, minor forest produce ᱢᱮᱱᱮᱜᱼᱟ, ᱚᱱᱟ ᱳᱰᱤᱥᱟ ᱜᱨᱟᱢ ᱯᱚᱧᱪᱟᱭᱮᱛ ᱨᱮ ᱡᱟᱦᱟᱸ ᱮᱠᱴ ᱨᱮ ᱢᱮᱱᱟᱜᱼᱟ, ᱚᱱᱟᱜᱮ ᱱᱚᱰᱮ ᱦᱚᱸᱭ ᱚᱱᱟᱜᱮ ᱫᱚᱨᱥᱟᱣ ᱟᱠᱟᱫᱼᱟᱭ᱾ Minor water bodies, minor water bodies ᱢᱮᱱ ᱠᱮᱫ ᱠᱷᱟᱱ ᱫᱚ ᱡᱟᱦᱟᱸ ᱞᱮᱠᱟ ᱟᱵᱚ ᱴᱤᱭᱩᱵᱚᱭᱮᱞ ᱠᱚᱵᱚᱱ ᱪᱮᱛᱟᱱ ᱨᱮᱵᱚᱱ ᱠᱟᱛᱷᱟᱭᱟ, ᱪᱮᱠ ᱰᱮᱢ ᱠᱚ, ᱟᱹᱛᱩ ᱞᱮᱵᱮᱞ ᱨᱮ ᱡᱟᱦᱟᱸ ᱦᱩᱭᱩᱜ ᱠᱟᱱᱟ, ᱤᱨᱤᱜᱮᱥᱚᱱ ᱠᱚ, ᱡᱚᱞᱚᱥᱮᱪᱚᱱ ᱡᱟᱦᱟᱸ ᱞᱮᱠᱟ ᱟᱹᱛᱩ ᱞᱮᱵᱮᱞ ᱨᱮ ᱦᱩᱭᱩᱜ ᱠᱟᱱᱟ, ᱱᱚᱣᱟ ᱠᱚ ᱱᱟᱦᱟᱜ ᱮ ᱢᱮᱱ ᱟᱠᱟᱫᱼᱟ᱾ ᱟᱨ ᱚᱱᱟ ᱡᱮ ᱡᱚᱞᱚᱥᱮᱪᱚᱱ ᱦᱩᱭᱩᱜ ᱠᱟᱱᱟ, ᱚᱱᱟ ᱫᱚ extent of 40 hectare land, ᱢᱟᱱᱮ 40 ᱦᱮᱠᱴᱚᱨ ᱡᱟᱭᱜᱟ ᱫᱷᱟᱹᱵᱤᱡ ᱜᱮ᱾ 40 ᱦᱮᱠᱴᱚᱨ ᱡᱟᱭᱜᱟ ᱫᱚ ᱦᱩᱭᱩᱜ ᱠᱟᱱᱟ 100 ᱮᱠᱚᱨ ᱟᱥᱯᱟᱥ ᱦᱩᱭᱩᱜᱼᱟ᱾ ᱵᱩᱡᱷᱟᱹᱣ? 100 ᱮᱠᱚᱨ ᱟᱥᱯᱟᱥ ᱞᱟᱹᱜᱤᱫ ᱜᱮ ᱤᱱᱤ ᱴᱷᱮᱱ ᱯᱟᱣᱟᱨ ᱛᱟᱦᱮᱱ ᱠᱟᱱᱟ ᱡᱮ ᱤᱱᱟᱹᱜ ᱨᱮ ᱡᱚᱞᱚᱥᱮᱪᱤᱛ ᱨᱮᱭᱟᱜ ᱢᱤᱫᱴᱟᱝ ᱥᱩᱵᱤᱫᱷᱟᱭ ᱮᱢ ᱫᱟᱲᱮᱭᱟᱜᱼᱟ᱾ ᱢᱚᱛ ᱢᱟᱱᱮ ᱜᱨᱟᱢ ᱥᱚᱵᱷᱟ ᱴᱷᱮᱱ 40 ᱦᱮᱠᱴᱚᱨ ᱡᱟᱭᱜᱟ ᱵᱷᱳᱨ ᱜᱮ ᱛᱟᱭ ᱠᱷᱮᱢᱚᱛᱟ ᱛᱟᱦᱮᱱ ᱠᱟᱱᱟ, ᱤᱱᱟᱹᱝ ᱵᱷᱤᱛᱤᱨ ᱨᱮᱜᱮ ᱟᱡ ᱮ ᱠᱟᱹᱢᱤ ᱫᱟᱲᱮᱭᱟᱜᱼᱟ᱾ ᱦᱳᱭ, ᱤᱱᱟᱹᱜ ᱠᱟᱹᱢᱤ, ᱤᱱᱟᱹᱜ ᱜᱮ, ᱤᱱᱟᱹᱜ ᱠᱷᱚᱱ ᱵᱤᱥᱛᱤ ᱫᱚ ᱵᱟᱭ ᱠᱟᱹᱢᱤ ᱫᱟᱲᱮᱭᱟᱜᱼᱟ ᱡᱚᱞᱚᱥᱮᱪᱚᱱ ᱞᱟᱹᱜᱤᱫ ᱟᱡ᱾ ᱱᱚᱰᱮ ᱡᱩᱫᱤ ᱢᱟᱱᱮ 50 ᱦᱮᱠᱴᱚᱨ ᱦᱩᱭᱱᱟ, ᱮᱱᱠᱷᱟᱱ ᱫᱚ ᱱᱚᱣᱟ ᱫᱚ ᱟᱡᱟᱜ ᱚᱱᱰᱚᱨ ᱨᱮᱫᱚ ᱵᱟᱭ ᱦᱤᱡᱩᱜᱼᱟ᱾ ᱚᱱᱟ ᱟᱡᱟᱜ ᱚᱱᱰᱚᱨ ᱨᱮᱫᱚ ᱵᱟᱭ ᱦᱤᱡᱩᱜᱼᱟ᱾ ᱯᱩᱨᱟᱹ ᱱᱚᱰᱮ ᱥᱟᱯᱷᱟ ᱥᱟᱯᱷᱟᱭ ᱚᱞ ᱟᱠᱟᱫᱼᱟ᱾ ᱟᱨ ᱚᱱᱟ ᱚᱠᱟ ᱠᱷᱚᱱ ᱦᱤᱡᱩᱜ ᱠᱟᱱᱟ? ᱚᱱᱟ ᱳᱰᱤᱥᱟ ᱜᱨᱟᱢ ᱯᱚᱧᱪᱟᱭᱮᱛ ᱮᱠᱴ ᱡᱟᱦᱟᱸ ᱠᱟᱱᱟ 1964, ᱚᱱᱟ ᱡᱤᱱᱤᱥ ᱠᱟᱱ ᱜᱮᱭᱟ᱾ ᱛᱟᱨᱯᱚᱨᱮ ᱯᱚᱧᱪᱟᱭᱮᱛ ᱥᱚᱢᱤᱛᱤ ᱮᱠᱴ ᱵᱚᱱ ᱵᱟᱲᱟᱭ ᱜᱮᱭᱟ, ᱡᱚᱛᱚ ᱥᱚᱢᱤᱛᱤ ᱥᱚᱵᱷᱟ ᱤᱞᱮᱠᱥᱚᱱ, ᱚᱱᱟ ᱦᱚᱸ ᱱᱚᱰᱮ ᱞᱟᱹᱜᱩᱜᱼᱟ᱾ ᱛᱟᱨᱯᱚᱨᱮ ᱱᱚᱣᱟ ᱦᱩᱭᱱᱟ ᱥᱤᱰᱩᱞ ᱮᱨᱤᱭᱟ ᱢᱮᱱ ᱠᱮᱫ ᱠᱷᱟᱱ ᱯᱷᱤᱯᱛᱷ ᱥᱤᱰᱩᱞ 244 ᱠᱞᱚᱡᱽ 1 ᱨᱮᱭᱟᱜ ᱠᱟᱱᱟ, ᱚᱱᱟ ᱱᱚᱣᱟ ᱤᱭᱟᱹ ᱠᱟᱜᱼᱟ, ᱰᱮᱯᱷᱤᱱᱮᱥᱚᱱ ᱮᱢ ᱠᱟᱜᱼᱟ᱾ ᱵᱷᱤᱞᱮᱡᱽ ᱢᱟᱵᱚᱱ ᱵᱟᱲᱟᱭ ᱜᱮᱭᱟ, ᱵᱷᱤᱞᱮᱡᱽ ᱵᱚᱱ ᱵᱟᱲᱟᱭ ᱜᱮᱭᱟ, ᱡᱤᱞᱟ ᱯᱚᱨᱤᱥᱚᱫ ᱮᱠᱴ ᱡᱟᱦᱟᱸ ᱢᱮᱱᱟᱜᱼᱟ ᱳᱰᱤᱥᱟ ᱨᱮᱭᱟᱜ, ᱡᱤᱞᱟ ᱯᱚᱨᱤᱥᱚᱫ ᱮᱠᱴ 1990, ᱚᱱᱟ ᱦᱚᱸ ᱱᱚᱰᱮ ᱞᱟᱹᱜᱩᱜᱼᱟ᱾ ᱱᱤᱭᱟᱹ ᱦᱩᱭᱱᱟ᱾ ᱛᱟᱯᱚᱨᱮ ᱱᱤᱛᱚᱜ ᱵᱚᱱ ᱧᱮᱞᱟ 3 number point, declare of village in schedule area. ᱚᱱᱟ ᱡᱟᱦᱟᱸ ᱡᱤᱞᱟ ᱯᱚᱨᱤᱥᱚᱫ ᱮᱠᱴ ᱵᱤᱱ ᱢᱮᱱ ᱠᱮᱜᱼᱟ, ᱱᱚᱣᱟ ᱫᱚ ᱢᱮᱱᱠᱷᱟᱱ ᱫᱚ ᱱᱟᱦᱟᱜ ᱱᱩᱠᱩ ᱡᱟᱦᱟᱸ ᱡᱤᱞᱟ ᱯᱚᱨᱤᱥᱚᱫ ᱠᱚᱠᱚ ᱪᱩᱱᱟᱹᱜ ᱠᱟᱱᱟ, ᱢᱟᱱᱮ ᱦᱳᱭ, ᱱᱩᱠᱩ ᱜᱮ᱾ ᱱᱤᱨᱵᱟᱪᱤᱛᱚᱜ ᱠᱟᱱᱟ᱾ ᱦᱳᱭ, ᱱᱩᱠᱩ ᱡᱟᱦᱟᱸ ᱟᱵᱚ ᱛᱷᱨᱤ ᱴᱟᱭᱟᱨ ᱤᱞᱮᱠᱥᱚᱱ ᱦᱩᱭᱩᱜ ᱠᱟᱱᱟ, ᱢᱤᱫᱴᱟᱝ ᱥᱚᱨᱯᱚᱧᱪ ᱮ ᱛᱤᱸᱜᱩᱱ ᱠᱟᱱᱟ, ᱢᱤᱫᱴᱟᱝ ᱥᱚᱢᱤᱛᱤ ᱥᱚᱵᱷᱭᱚ ᱟᱨ ᱡᱤᱞᱟ ᱯᱚᱨᱤᱥᱚᱫ, ᱱᱩᱠᱩ ᱪᱮᱱᱮᱞ ᱛᱮᱜᱮ ᱟᱹᱛᱩ ᱨᱮ ᱟᱹᱰᱤ ᱜᱟᱱ ᱯᱨᱚᱡᱮᱠᱴ ᱦᱤᱡᱩᱜ ᱠᱟᱱᱟ, ᱟᱹᱰᱤ ᱜᱟᱱ ᱠᱟᱹᱢᱤ ᱦᱩᱭᱩᱜ ᱠᱟᱱᱟ, ᱵᱟᱠᱷᱟᱱ ᱟᱹᱰᱤ ᱜᱟᱱ ᱵᱩᱜᱤ ᱵᱟᱹᱲᱤᱡ ᱡᱟᱦᱟᱸ ᱜᱮ ᱟᱵᱚ ᱢᱤᱫᱴᱟᱝ ᱰᱤᱥᱴᱨᱤᱠᱴ ᱵᱷᱤᱛᱤᱨ ᱨᱮ ᱦᱩᱭᱩᱜ ᱠᱟᱱᱟ, ᱛᱚ ᱱᱚᱜᱼᱚᱭ ᱱᱚᱣᱟ ᱜᱮ ᱱᱟᱦᱟᱜ, ᱱᱚᱣᱟ ᱯᱮᱭᱟ ᱡᱤᱱᱤᱥ ᱜᱮ ᱱᱚᱣᱟ ᱟᱵᱚ ᱜᱨᱟᱢ ᱯᱚᱧᱪᱟᱭᱮᱛ ᱡᱚ ᱥᱤᱰᱤᱭᱩᱞ ᱮᱨᱤᱭᱟ ᱨᱮ ᱮᱠᱥᱴᱮᱱᱥᱚᱱ ᱟᱠᱟᱫ ᱟᱭ 2023 ᱨᱩᱞ, ᱱᱤᱭᱟᱹ ᱠᱚᱜᱮ ᱫᱚᱦᱚ ᱟᱠᱟᱫ ᱟᱭ᱾ ᱢᱮᱱᱠᱷᱟᱱ ᱥᱮᱢ ᱴᱩ ᱥᱮᱢ᱾ ᱱᱚᱣᱟ ᱠᱚᱫᱚ ᱛᱟᱦᱮᱱ ᱜᱮᱭᱟ ᱱᱟᱦᱟᱜ ᱱᱚᱝᱠᱟ ᱜᱮ᱾ ᱦᱳᱭ, ᱱᱚᱝᱠᱟ ᱜᱮ ᱛᱟᱦᱮᱱᱟ, ᱱᱚᱣᱟ ᱪᱮᱱᱮᱞ ᱛᱮᱜᱮ ᱠᱟᱹᱢᱤ ᱦᱩᱭᱩᱜᱼᱟ᱾ ᱦᱮᱸ᱾ ᱜᱨᱟᱢ ᱥᱚᱵᱷᱟ ᱨᱮ᱾ ᱛᱟᱯᱚᱨᱮ 3 number, declaration of village in schedule area. Schedule area ᱨᱮ ᱟᱹᱛᱩ ᱪᱮᱫ ᱠᱟᱱᱟ ᱚᱱᱟ ᱨᱮᱱᱟᱜ ᱮ ᱢᱮᱱ ᱟᱠᱟᱫᱼᱟ, ᱥᱤᱰᱩᱞ ᱮᱨᱤᱭᱟ, ᱚᱱᱟ ᱵᱚᱱ ᱵᱟᱲᱟᱭ ᱜᱮᱭᱟ ᱱᱟᱦᱟᱜ᱾ ᱢᱤᱫᱴᱟᱝ ᱛᱤᱱᱟᱹᱜ ᱜᱟᱱ ᱯᱷᱮᱢᱮᱞᱤ ᱤᱫᱤ ᱠᱟᱛᱮ, ᱚᱲᱟᱜ ᱤᱫᱤ ᱠᱟᱛᱮ ᱢᱤᱫᱴᱟᱝ ᱡᱟᱦᱟᱸ ᱞᱮᱠᱟ ᱟᱹᱛᱩ ᱠᱟᱱᱟ, ᱨᱮᱵᱷᱤᱱᱤᱭᱩ ᱵᱷᱤᱞᱮᱡᱽ, ᱤᱱᱟᱹ ᱠᱟᱱᱟ᱾ 3 ᱱᱚᱢᱵᱚᱨ ᱨᱮᱭᱟᱜ 2 ᱠᱞᱚᱡᱽ ᱮ ᱢᱮᱱ ᱟᱠᱟᱫᱼᱟ, 2 ᱱᱚᱢᱵᱚᱨ ᱠᱞᱚᱡᱽ ᱮ ᱢᱮᱱ ᱟᱠᱟᱫᱼᱟ, "The office and headquarter of such Gram Sasan shall be situated within the limits of Grama may be determined state government." ᱱᱚᱣᱟ ᱫᱚ ᱱᱟᱦᱟᱜ ᱮ ᱢᱮᱱᱟ ᱥᱤᱫᱷᱟᱹ ᱥᱤᱫᱷᱟᱹ ᱢᱤᱫᱴᱟᱝ ᱯᱚᱧᱪᱟᱭᱮᱛ ᱚᱯᱷᱤᱥ ᱠᱟᱱᱟ᱾ ᱦᱮᱸ᱾ ᱵᱩᱡᱷᱟᱹᱣ ᱪᱮ? ᱜᱨᱟᱢ ᱥᱟᱥᱚᱱ᱾ ᱪᱮᱠᱟᱛᱮ ᱱᱚᱣᱟ ᱫᱚ ᱱᱟᱦᱟᱜ ᱜᱨᱟᱢ ᱥᱟᱥᱚᱱ ᱫᱚ ᱤᱱᱟᱹ ᱜᱮ ᱱᱟᱦᱟᱜ, ᱜᱨᱟᱢ ᱥᱚᱵᱷᱟ ᱟᱨ ᱜᱨᱟᱢ ᱥᱟᱥᱚᱱ᱾ ᱜᱨᱟᱢ ᱥᱟᱥᱚᱱ ᱚᱱᱟ ᱛᱮᱵᱚᱱ ᱢᱮᱱᱟ ᱱᱚᱣᱟ ᱯᱚᱧᱪᱟᱭᱮᱛ ᱮᱠᱴ ᱦᱤᱥᱟᱹᱵ ᱛᱮ, ᱡᱟᱦᱟᱸ ᱳᱰᱤᱥᱟ ᱯᱚᱧᱪᱟᱭᱮᱛ ᱮᱠᱴ ᱦᱤᱥᱟᱹᱵ ᱛᱮ ᱚᱱᱟ ᱜᱨᱟᱢ ᱥᱟᱥᱚᱱ ᱢᱮᱱᱟᱜᱼᱟ, ᱚᱱᱟ ᱜᱮ᱾ ᱮᱱᱠᱷᱟᱱ ᱚᱱᱟ ᱫᱚ ᱢᱮᱱᱮᱜᱼᱟ, ᱦᱟᱱᱟ, ᱢᱟᱱᱮ ᱠᱤᱪᱷᱤ ᱜᱟᱱ ᱟᱹᱛᱩ ᱢᱮᱥᱟ ᱠᱟᱛᱮ, ᱡᱟᱦᱟᱸ ᱞᱮᱠᱟ ᱱᱤᱛᱚᱜ ᱦᱚᱸ ᱟᱵᱚᱣᱟᱜ ᱢᱮᱱᱟᱜᱼᱟ 10ᱴᱤ 12ᱴᱤ ᱟᱹᱛᱩ, ᱮᱱᱠᱷᱟᱱ ᱢᱤᱫᱴᱟᱝ ᱯᱚᱧᱪᱟᱭᱮᱛ ᱵᱮᱱᱟᱜ ᱠᱟᱱᱟ᱾ ᱦᱮᱸ᱾ ᱴᱷᱤᱠ ᱟᱪᱷᱮ? ᱤᱱᱟᱹ ᱜᱮ ᱱᱟᱦᱟᱜ ᱢᱮᱱ ᱟᱠᱟᱜᱼᱟ ᱥᱤᱰᱩᱞ ᱮᱨᱤᱭᱟ ᱨᱮ᱾ 4 ᱱᱚᱢᱵᱚᱨ ᱨᱮ ᱢᱮᱱᱟᱜᱼᱟ Gram Panchayat to be executive authority of Gram Sasan. ᱮᱱᱠᱷᱟᱱ ᱜᱨᱟᱢ ᱯᱚᱧᱪᱟᱭᱮᱛ ᱦᱩᱭᱩᱜ ᱠᱟᱱᱟ ᱮᱠᱡᱤᱠᱤᱭᱩᱴᱤᱵᱷ ᱚᱛᱷᱚᱨᱤᱴᱤ ᱚᱯᱷ ᱜᱨᱟᱢ ᱥᱟᱥᱚᱱ, ᱢᱟᱱᱮ ᱜᱨᱟᱢ ᱥᱚᱵᱷᱟ ᱠᱟᱱᱟ᱾ ᱮᱱᱠᱷᱟᱱ ᱜᱨᱟᱢ ᱥᱚᱵᱷᱟ ᱨᱤᱱᱤᱡ ᱮᱠᱡᱤᱠᱤᱭᱩᱴᱤᱵᱷ ᱚᱛᱷᱚᱨᱤᱴᱤ ᱚᱠᱚᱭ ᱠᱟᱱᱟ? ᱩᱱᱤ ᱫᱚ ᱯᱚᱧᱪᱟᱭᱮᱛ ᱠᱟᱱᱟᱭ᱾ ᱦᱮᱸ, ᱦᱮᱸ᱾ ᱵᱩᱡᱷᱟᱹᱣ ᱪᱮ? ᱮᱱᱠᱷᱟᱱ ᱜᱨᱟᱢ ᱯᱚᱧᱪᱟᱭᱮᱛ ᱨᱮ ᱚᱠᱚᱭ ᱛᱟᱦᱮᱱ ᱠᱟᱱᱟ? ᱥᱚᱨᱯᱚᱧᱪ ᱠᱟᱱᱟᱭ᱾ ᱮᱱᱠᱷᱟᱱ ᱩᱱᱤ ᱜᱮ ᱱᱟᱦᱟᱜ ᱢᱤᱫᱴᱟᱝ ᱜᱨᱟᱢ ᱥᱚᱵᱷᱟ ᱨᱤᱱᱤᱡ ᱢᱩᱬᱩᱫ ᱦᱚᱲ ᱠᱟᱱᱟᱭ᱾ ᱢᱟᱱᱮ 10ᱴᱤ 12ᱴᱤ ᱟᱹᱛᱩ ᱨᱤᱱ ᱡᱟᱦᱟᱸᱭ ᱢᱩᱬᱩᱫ ᱚᱯᱷᱤᱥ ᱛᱟᱭ ᱟᱨ ᱢᱩᱬᱩᱫ ᱦᱚᱲ ᱠᱟᱱᱟᱭ, ᱩᱱᱤ ᱫᱚ ᱥᱚᱨᱯᱚᱧᱪ ᱠᱟᱱᱟᱭ ᱟᱨ ᱜᱨᱟᱢ ᱯᱚᱧᱪᱟᱭᱮᱛ ᱠᱟᱱᱟᱭ᱾ ᱢᱩᱬᱩᱫ ᱚᱯᱷᱤᱥ ᱫᱚ, ᱦᱮᱸ᱾ ᱦᱳᱭ, ᱦᱳᱭ᱾ 5 ᱱᱚᱢᱵᱚᱨ ᱢᱮᱱᱟᱜᱼᱟ power and function of the Gram Sabha. ᱮᱱᱠᱷᱟᱱ ᱯᱟᱣᱟᱨ ᱟᱨ ᱯᱷᱚᱝᱥᱚᱱ ᱪᱮᱫ ᱞᱮᱠᱟ, ᱯᱟᱣᱟᱨ ᱟᱨ ᱠᱟᱹᱢᱤ ᱚᱠᱟ ᱞᱮᱠᱟ ᱜᱨᱟᱢ ᱥᱚᱵᱷᱟ ᱨᱮ, ᱚᱱᱟ ᱱᱟᱦᱟᱜ ᱞᱟᱹᱭ ᱟᱠᱟᱫ᱾ 1 ᱱᱚᱢᱵᱚᱨ ᱢᱮᱱᱟᱜᱼᱟ, the Gram Sabha shall have the power, ᱪᱮᱫ ᱪᱮᱫ ᱥᱩᱯᱟᱨᱵᱷᱟᱭᱡᱚᱨᱟ ᱟᱨ ᱪᱮᱫ ᱮ ᱠᱚᱱᱴᱨᱳᱞᱟ᱾ ᱜᱨᱟᱢ ᱥᱚᱵᱷᱟ ᱨᱮᱭᱟᱜ ᱱᱤᱛᱚᱜ ᱱᱟᱦᱟᱜ ᱯᱟᱣᱟᱨ ᱮ ᱞᱟᱹᱭᱮᱜᱼᱟ᱾ Agriculture strategy plan, agriculture strategy plan ᱢᱟᱱᱮ ᱡᱟᱦᱟᱸ ᱞᱮᱠᱟ ᱟᱹᱛᱩ ᱨᱮ ᱱᱟᱦᱟᱜ ᱟᱹᱰᱤ ᱜᱟᱱ ᱵᱚᱱ ᱵᱟᱲᱟᱭ ᱜᱮᱭᱟ ᱚᱠᱟ ᱠᱚᱨᱮ ᱟᱲᱮ ᱵᱷᱟᱸᱜᱟᱴᱚᱜ ᱠᱟᱱᱟ, ᱦᱮᱸ᱾ ᱚᱱᱟ ᱨᱮᱭᱟᱜ ᱡᱩᱫᱤ ᱠᱤᱪᱷᱤ ᱚᱱᱠᱟᱱ ᱠᱟᱹᱢᱤ ᱢᱮᱱᱟᱜᱼᱟ ᱡᱟᱦᱟᱸ ᱪᱮ ᱯᱷᱟᱱᱰ ᱠᱚ ᱫᱚᱨᱠᱟᱨᱟ, ᱵᱟᱠᱷᱟᱱ ᱚᱠᱟ ᱠᱚᱨᱮ ᱱᱚᱝᱠᱟ ᱪᱮᱠ ᱵᱮᱱᱟᱣ ᱦᱩᱭ ᱟᱵᱚᱱ ᱠᱟᱱᱟ, ᱠᱮᱱᱟᱞ ᱢᱩᱪᱟᱹᱫ ᱠᱚᱨᱮ ᱪᱮᱠ ᱠᱚ ᱡᱟᱦᱟᱸ ᱞᱮᱠᱟ ᱵᱮᱱᱟᱣ ᱦᱩᱭ ᱟᱵᱚᱱ ᱠᱟᱱᱟ, ᱪᱮᱠ ᱰᱮᱢ ᱞᱮᱠᱟᱱᱟᱜ ᱠᱚ, ᱚᱱᱟ ᱠᱚ ᱟᱹᱛᱩ ᱨᱮ ᱡᱟᱦᱟᱸ ᱜᱮ ᱪᱟᱥ, ᱵᱟᱝᱠᱷᱟᱱ ᱱᱤᱛᱚᱜ ᱡᱟᱦᱟᱸ ᱞᱮᱠᱟ ᱢᱚᱨᱩᱰᱤ ᱦᱮᱡ ᱮᱱᱟ, ᱚᱱᱟ ᱨᱮᱭᱟᱜ ᱯᱩᱭᱥᱟᱹ ᱠᱚ ᱪᱮᱫ ᱞᱮᱠᱟᱨᱮ ᱧᱟᱢᱚᱜᱼᱟ ᱯᱷᱟᱱᱰᱤᱝ, ᱚᱱᱟ ᱨᱮᱭᱟᱜ ᱡᱚ ᱥᱟᱨᱵᱷᱮ ᱯᱷᱟᱨᱵᱷᱮ ᱦᱩᱭᱩᱜᱼᱟ, ᱠᱷᱟᱱ ᱟᱹᱛᱩ ᱦᱚᱲ ᱚᱱᱟ ᱠᱚᱠᱚ ᱰᱤᱢᱟᱱᱰ ᱫᱟᱲᱮᱭᱟᱜᱼᱟ᱾ ᱮᱜᱽᱨᱤᱠᱟᱞᱪᱟᱨ ᱥᱴᱨᱮᱴᱮᱡᱤ ᱯᱞᱟᱱ, ᱦᱳᱭ᱾ ᱵᱟᱠᱷᱟᱱ ᱥᱟᱨ ᱠᱚᱞᱮ ᱫᱚᱨᱠᱟᱨᱚᱜ ᱠᱟᱱᱟ, ᱟᱨ ᱢᱚᱨᱩᱰᱤ ᱨᱤᱞᱮᱴᱮᱰ, ᱵᱟᱠᱷᱟᱱ ᱱᱚᱣᱟ ᱡᱤᱱᱤᱥ ᱠᱚ ᱡᱟᱦᱟᱸ ᱮᱜᱽᱨᱤᱠᱟᱞᱪᱟᱨ, ᱢᱟᱱᱮ ᱪᱟᱥ ᱠᱟᱹᱢᱤ ᱨᱮᱭᱟᱜ ᱡᱟᱦᱟᱸ ᱯᱞᱟᱱ ᱠᱚ ᱦᱩᱭ ᱫᱟᱲᱮᱭᱟᱜᱼᱟ ᱟᱹᱛᱩ ᱨᱤᱞᱮᱴᱮᱰ ᱤᱫᱤ ᱠᱟᱛᱮ, ᱚᱱᱟ ᱠᱚ ᱯᱞᱟᱱ ᱮ ᱵᱮᱱᱟᱣᱟ, ᱚᱠᱚᱭ ᱜᱨᱟᱢ ᱥᱚᱵᱷᱟ ᱵᱮᱱᱟᱣᱟ᱾ Conduct of social audit of all welfare scheme implement gram panchayat. Gram panchayat through ᱛᱮ ᱟᱹᱛᱩ ᱨᱮ ᱡᱟᱦᱟᱸ ᱜᱮ ᱢᱤᱫᱴᱟᱝ ᱣᱮᱞᱯᱷᱮᱭᱟᱨ ᱠᱟᱹᱢᱤ ᱦᱩᱭᱩᱜ ᱠᱟᱱᱟ, ᱦᱩᱭᱩᱜᱼᱟ, ᱥᱳᱥᱟᱞ, ᱚᱱᱟᱨᱮ ᱚᱰᱤᱴ, ᱢᱚᱱᱮ ᱠᱚᱨᱚ ᱢᱤᱫᱴᱟᱝ ᱟᱹᱛᱩ ᱨᱮ ᱡᱟᱦᱮᱨ ᱠᱟᱹᱢᱤ ᱵᱟᱣᱩᱱᱰᱟᱨᱤ ᱵᱟᱠᱷᱨᱟ ᱠᱟᱹᱢᱤ ᱦᱮᱡ ᱮᱱᱟ, ᱟᱨ ᱱᱚᱣᱟ ᱜᱨᱟᱢ ᱯᱚᱧᱪᱟᱭᱮᱛ ᱛᱷᱨᱩ ᱛᱮ ᱦᱮᱡ ᱮᱱᱟ, ᱮᱱᱠᱷᱟᱱ ᱜᱨᱟᱢ ᱯᱚᱧᱪᱟᱭᱮᱛ ᱛᱷᱨᱩ ᱛᱮ ᱦᱮᱡ ᱮᱱᱠᱷᱟᱱ ᱚᱱᱟ ᱨᱮᱭᱟᱜ ᱡᱚ ᱦᱤᱥᱟᱹᱵ ᱠᱤᱛᱟᱹᱵ ᱠᱚ ᱦᱩᱭᱩᱜᱼᱟ, ᱮᱱᱠᱷᱟᱱ ᱚᱱᱟ ᱜᱨᱟᱢ ᱥᱚᱵᱷᱟ ᱡᱚᱛᱚ ᱚᱰᱤᱴ ᱠᱟᱛᱮ ᱚᱠᱟ ᱞᱮᱠᱟ ᱛᱤᱱᱟᱹᱜ ᱥᱴᱮᱴᱟᱥ ᱮᱢ ᱠᱟᱛᱮ, ᱵᱩᱡᱷᱟᱹᱣ, ᱛᱤᱱᱟᱹᱜ ᱯᱨᱚᱜᱨᱮᱥ ᱮᱱᱟ, ᱚᱱᱟ ᱠᱚ ᱵᱟᱨᱟᱢᱵᱟᱨ ᱱᱩᱠᱩ ᱜᱨᱟᱢ ᱥᱚᱵᱷᱟ ᱟᱨ ᱜᱨᱟᱢ ᱯᱚᱧᱪᱟᱭᱮᱛ ᱠᱤᱱ ᱠᱚᱨᱟᱣᱟ᱾ 3 ᱱᱚᱢᱵᱚᱨ ᱦᱩᱭᱩᱜ ᱠᱟᱱᱟ, the list of defaulter who are in arrear of payment of taxes due to the gram panchayat. ᱛᱟᱯᱚᱨᱮ ᱚᱠᱚᱭᱟᱜ ᱡᱟᱦᱟᱸ ᱞᱮᱠᱟ ᱠᱷᱟᱡᱽᱱᱟ ᱠᱟᱞᱮᱠᱥᱚᱱ ᱦᱩᱭᱩᱜ ᱠᱟᱱᱟ, ᱡᱚᱛᱚ ᱦᱟᱨ ᱥᱟᱞ ᱜᱮ ᱠᱷᱟᱡᱽᱱᱟ ᱵᱚᱱ ᱮᱢᱮᱜᱼᱟ᱾ ᱛᱚ ᱠᱷᱟᱡᱽᱱᱟ ᱚᱠᱚᱭᱟᱜ ᱰᱤᱭᱩ ᱢᱮᱱᱟᱜᱼᱟ, ᱵᱟᱠᱷᱟᱱ ᱚᱠᱚᱭᱟᱜ ᱵᱟᱹᱠᱤ ᱢᱮᱱᱟᱜᱼᱟ, ᱵᱟᱠᱷᱟᱱ ᱟᱫᱷᱟᱭ ᱮᱢ ᱟᱠᱟᱜᱼᱟ, ᱱᱚᱣᱟ ᱠᱚᱦᱚᱸ ᱜᱨᱟᱢ ᱥᱚᱵᱷᱟ, ᱜᱨᱟᱢ ᱯᱚᱧᱪᱟᱭᱮᱛ ᱥᱟᱞᱟᱜ ᱤᱭᱟᱹ ᱠᱟᱛᱮᱫ ᱠᱤᱱ ᱚᱱᱟ ᱠᱚᱠᱤᱱ ᱛᱚᱫᱟᱨᱚᱠᱷᱟ, ᱵᱩᱡᱷᱟᱹᱣ ᱪᱮ? ᱢᱟᱱᱮ ᱠᱷᱟᱡᱽᱱᱟ ᱫᱚ ᱵᱟᱹᱠᱤᱱ ᱟᱫᱟᱭ ᱫᱟᱲᱮᱭᱟᱜᱼᱟ᱾ ᱠᱷᱟᱡᱽᱱᱟ ᱫᱚ ᱵᱟᱹᱠᱤᱱ ᱟᱫᱟᱭ ᱫᱟᱲᱮᱭᱟᱜᱼᱟ, ᱦᱩᱭ ᱫᱟᱲᱮᱭᱟᱜᱼᱟ ᱩᱱᱤ ᱠᱤᱱ ᱢᱮᱛᱟᱭᱟ, ᱵᱟᱠᱷᱟᱱ ᱫᱚᱦᱲᱟ ᱠᱤᱱ ᱩᱭᱦᱟᱹᱨᱟᱭᱟ, ᱵᱟᱠᱷᱟᱱ ᱩᱱᱤ ᱥᱟᱞᱟᱜ ᱠᱤᱱ ᱜᱟᱯᱟᱞ ᱢᱟᱨᱟᱜᱼᱟ, ᱜᱚᱢᱠᱮ ᱵᱚᱭᱦᱟ᱾ ᱢᱮᱱᱠᱷᱟᱱ ᱫᱚ ᱱᱚᱣᱟ ᱡᱚ ᱟᱨᱟᱭᱟᱜ ᱡᱟᱦᱟᱸ ᱠᱟᱹᱢᱤ ᱛᱟᱭ ᱠᱷᱟᱡᱽᱱᱟ ᱟᱫᱟᱭ, ᱚᱱᱟ ᱠᱟᱹᱢᱤ ᱠᱚ ᱥᱚᱦᱚᱡ ᱠᱟᱫᱟ᱾ ᱦᱳᱭ, ᱟᱨᱟᱭᱟᱜ ᱠᱷᱟᱡᱽᱱᱟ ᱮᱢ ᱢᱟᱱᱮ ᱥᱚᱦᱚᱡᱳᱜᱽ ᱞᱮᱠᱟ ᱱᱟᱦᱟᱜ ᱱᱚᱣᱟ ᱫᱚ᱾ ᱥᱚᱦᱚᱡᱳᱜᱽ ᱜᱮᱭᱟ ᱠᱚ, ᱦᱮᱸ᱾ ᱥᱚᱦᱚᱡᱳᱜᱽ ᱜᱮᱭᱟ ᱠᱚ᱾ ᱦᱮᱞᱟ᱾ Function of fair price shop and price monitoring of essential commodity. Essential commodities ᱢᱟᱱᱮ ᱢᱤᱫᱴᱟᱝ ᱪᱟᱣᱞᱮ ᱦᱮᱡ ᱮᱱᱟ ᱛᱟᱵᱚ, ᱯᱚᱧᱪᱟᱭᱮᱛ ᱨᱮ ᱨᱟᱥᱚᱱ ᱪᱟᱣᱞᱮ ᱵᱚᱱ ᱧᱟᱢᱮᱜᱼᱟ, ᱛᱟᱯᱚᱨᱮ ᱚᱠᱟ ᱠᱚ ᱟᱨᱦᱚᱸ ᱜᱚᱦᱚᱢ ᱦᱚᱸᱵᱚᱱ ᱧᱟᱢᱮᱜᱼᱟ, ᱪᱤᱱᱤ ᱦᱚᱸᱵᱚᱱ ᱧᱟᱢᱮᱜᱼᱟ, ᱥᱩᱱᱩᱢ ᱦᱚᱸᱵᱚᱱ ᱧᱟᱢᱮᱜᱼᱟ, ᱵᱩᱡᱷᱟᱹᱣ ᱪᱮ? ᱡᱟᱦᱟᱸ ᱠᱚ ᱢᱮᱱᱟ ᱥᱩᱞᱚᱵᱷᱚ ᱫᱚᱠᱟᱱ ᱵᱟᱠᱚ ᱢᱮᱱᱟ? ᱡᱟᱦᱟᱸ ᱯᱚᱧᱪᱟᱭᱮᱛ ᱞᱮᱵᱮᱞ ᱠᱚᱨᱮ ᱪᱟᱹᱞᱩᱜ ᱠᱟᱱᱟ, ᱚᱱᱟ ᱠᱚ ᱩᱱᱤ ᱪᱟᱹᱞᱩᱭᱟᱭ, ᱵᱩᱡᱷᱟᱹᱣ ᱪᱮ? ᱪᱟᱹᱞᱩᱭᱟᱭ ᱢᱟᱱᱮ ᱡᱟᱦᱟᱸ ᱱᱤᱛᱚᱜ ᱯᱚᱧᱪᱟᱭᱮᱛ ᱨᱮ ᱯᱷᱟᱝᱥᱚᱱ ᱦᱩᱭᱩᱜ ᱠᱟᱱᱟ ᱚᱱᱠᱟ ᱜᱮ ᱵᱤᱞᱠᱩᱞ᱾ ᱟᱨ ᱚᱸᱰᱮ ᱠᱷᱚᱱ ᱪᱟᱣᱞᱮ ᱦᱤᱡᱩᱜᱼᱟ, ᱨᱟᱥᱚᱱ ᱪᱟᱣᱞᱮ, ᱜᱚᱦᱚᱢ, ᱡᱟᱦᱟᱸ ᱜᱮ ᱥᱚᱨᱠᱟᱨᱟᱜ ᱡᱳᱡᱚᱱᱟ ᱛᱮ ᱦᱤᱡᱩᱜ ᱠᱟᱱᱟ, ᱚᱱᱟ ᱠᱚ ᱱᱩᱭ ᱧᱮᱞᱟᱭ, ᱥᱩᱯᱟᱨᱵᱷᱟᱭᱡᱟᱭ, ᱵᱩᱡᱷᱟᱹᱣ ᱪᱮ? ᱟᱨ ᱵᱷᱩᱞ ᱵᱷᱟᱞ ᱦᱩᱭᱩᱜ ᱠᱷᱟᱱ ᱫᱚ ᱚᱱᱟ ᱠᱚᱨᱮ ᱞᱟᱹᱭᱟᱭ, ᱜᱚᱢᱠᱮ ᱰᱷᱮᱨ ᱯᱩᱭᱥᱟᱹ ᱯᱮ ᱤᱫᱤᱭᱮᱜᱼᱟ, ᱪᱚᱨᱟ ᱪᱟᱞᱟᱱ ᱦᱩᱭᱩᱜ ᱠᱟᱱᱟ, ᱡᱟᱦᱟᱱᱟᱜ ᱚᱱᱟ ᱢᱤᱫᱴᱟᱝ ᱟᱡᱟᱜ ᱛᱟᱦᱮᱸᱭᱮᱱᱟ᱾ ᱯᱷᱟᱝᱥᱚᱱ ᱚᱯᱷ ᱚᱝᱜᱚᱱᱵᱟᱲᱤ ᱠᱮᱱᱫᱨᱚ, ᱵᱩᱡᱷᱟᱹᱣ ᱪᱮ? ᱚᱝᱜᱚᱱᱵᱟᱲᱤ ᱠᱮᱱᱫᱨᱚ ᱵᱚᱱ ᱵᱟᱲᱟᱭ ᱜᱮᱭᱟ, ᱴᱟᱭᱤᱢ ᱴᱮᱵᱩᱞ ᱠᱚ ᱠᱷᱩᱞᱟᱹᱣᱮᱫ ᱪᱮ ᱵᱟᱝᱟ, ᱡᱚᱢ ᱧᱩ ᱴᱷᱤᱠ ᱴᱷᱟᱠ ᱦᱩᱭᱩᱜ ᱠᱟᱱᱟ ᱪᱮ ᱵᱟᱝᱟ, ᱜᱤᱫᱽᱨᱟᱹ ᱠᱚᱠᱚ ᱧᱮᱞ ᱠᱟᱱᱟ, ᱚᱱᱟ ᱠᱚ ᱥᱩᱯᱟᱨᱵᱷᱤᱡᱚᱱᱟ ᱚᱱᱟ ᱚᱝᱜᱚᱱᱵᱟᱲᱤ ᱠᱮᱱᱫᱨᱚ᱾ ᱥᱠᱩᱞ ᱯᱷᱤᱰᱤᱝ ᱯᱨᱳᱜᱨᱟᱢ, ᱥᱠᱩᱞ ᱨᱮ ᱡᱟᱦᱟᱸ ᱢᱚᱫᱽᱫᱷᱟᱱ ᱵᱷᱳᱡᱚᱱ ᱠᱚᱠᱚ ᱮᱢᱚᱜ ᱠᱟᱱᱟ, ᱟᱨ ᱚᱱᱟ ᱠᱚ ᱴᱷᱤᱠ ᱴᱷᱟᱠ ᱠᱚ ᱮᱢᱚᱜ ᱠᱟᱱᱟ ᱪᱮ ᱵᱟᱝ, ᱦᱟᱭᱡᱤᱱ ᱠᱚ ᱮᱢᱚᱜ ᱠᱟᱱᱟ ᱪᱮ ᱵᱟᱝ, ᱮᱢᱟᱣᱩᱱᱴ ᱴᱷᱤᱠ ᱠᱳᱣᱟᱱᱴᱤᱴᱤ ᱠᱚ ᱮᱢᱚᱜ ᱠᱟᱱᱟ ᱪᱮ ᱵᱟᱝ, ᱱᱚᱣᱟ ᱠᱚᱠᱚ ᱧᱮᱞᱟ᱾ ᱯᱷᱟᱝᱥᱚᱱ ᱚᱯᱷ ᱥᱚᱵ ᱥᱮᱱᱴᱟᱨ, ᱦᱮᱞᱟ, ᱚᱯᱷ ᱥᱠᱩᱞ, ᱥᱠᱩᱞ ᱠᱚᱨᱮᱱᱟᱜ ᱚᱱᱟ ᱠᱚᱦᱚᱸ ᱠᱚ ᱧᱮᱞᱟ᱾ ᱟᱨ ᱢᱟᱥᱴᱟᱨ ᱠᱚ ᱴᱟᱭᱤᱢ ᱨᱮᱠᱚ ᱦᱤᱡᱩᱜ ᱠᱟᱱᱟ ᱪᱮ ᱵᱟᱝᱟ, ᱪᱮᱫ ᱠᱚᱠᱚ ᱪᱤᱠᱟᱭᱮᱫᱼᱟ, ᱚᱠᱟ ᱞᱮᱠᱟ ᱠᱚ ᱢᱤᱴᱤᱝᱟ, ᱡᱟᱦᱟᱸ ᱞᱮᱠᱟ ᱱᱤᱛᱚᱜ ᱦᱚᱸ ᱦᱩᱭᱩᱜ ᱠᱟᱱ ᱜᱮᱭᱟ᱾ ᱯᱷᱟᱝᱥᱚᱱ ᱚᱯᱷ ᱣᱮᱞᱯᱷᱮᱭᱟᱨ ᱥᱮᱱᱴᱟᱨᱥ, ᱵᱩᱡᱷᱟᱹᱣ ᱪᱮ? ᱣᱮᱞᱯᱷᱮᱭᱟᱨ ᱥᱮᱱᱴᱟᱨ ᱢᱮᱱ ᱠᱮᱫ ᱠᱷᱟᱱ ᱚᱱᱮ ᱱᱟᱦᱟᱜ ᱨᱟᱥᱚᱱ ᱫᱚᱠᱟᱱ ᱞᱮᱠᱟᱱᱟᱜ ᱠᱚ, ᱵᱟᱠᱷᱟᱱ ᱱᱚᱝᱠᱟᱱ ᱡᱳᱡᱚᱱᱟ ᱠᱚ ᱡᱟᱦᱟᱸ ᱦᱤᱡᱩᱜ ᱠᱟᱱᱟ, ᱢᱤᱫᱴᱟᱝ ᱪᱮᱫ ᱵᱚᱱ ᱢᱮᱱᱟ, ᱱᱚᱣᱟ ᱦᱮᱞᱛᱷ ᱠᱚᱨᱮᱱᱟᱜ ᱦᱚᱸ ᱠᱟᱹᱢᱤ ᱢᱤᱫᱴᱟᱝ ᱣᱮᱞᱯᱷᱮᱭᱟᱨ ᱡᱤᱱᱤᱥ ᱦᱚᱸ ᱦᱤᱡᱩᱜ ᱠᱟᱱᱟ᱾ ᱵᱩᱡᱷᱟᱹᱣ ᱪᱮ? ᱚᱱᱟ ᱜᱤᱫᱽᱨᱟᱹ ᱠᱚᱦᱚᱸ ᱠᱚ ᱮᱢᱟ ᱠᱚ ᱠᱟᱱ ᱫᱚ, ᱚᱱᱮ ᱪᱮᱫ ᱱᱮᱛᱟᱨ ᱪᱷᱚᱛᱩᱣᱟ ᱦᱟᱱᱟ ᱱᱟᱣᱟ, ᱚᱱᱟ ᱠᱚᱦᱚᱸ ᱩᱱᱤ ᱟᱡ ᱮ ᱥᱩᱯᱟᱨᱵᱷᱤᱡᱚᱱᱟ, ᱚᱱᱠᱟᱱᱟᱜ ᱡᱤᱱᱤᱥ᱾ ᱢᱮᱱᱮᱡᱢᱮᱱᱴ ᱚᱯᱷ ᱰᱨᱤᱝᱠᱤᱝ ᱣᱟᱴᱟᱨ, ᱛᱟᱨᱯᱚᱨᱮ ᱰᱨᱤᱝᱠᱤᱝ ᱣᱟᱴᱟᱨ ᱡᱟᱦᱟᱸ, ᱦᱮᱞᱟ, ᱴᱤᱭᱩᱵᱽᱣᱮᱞ ᱠᱚ, ᱢᱮᱱᱞᱤ ᱦᱩᱭᱩᱜ ᱠᱟᱱᱟ ᱟᱹᱛᱩ ᱫᱤᱥᱚᱢ ᱨᱮ ᱴᱤᱭᱩᱵᱽᱣᱮᱞ ᱛᱟᱦᱮᱱ ᱠᱟᱱᱟ, ᱠᱩᱧ ᱠᱚ, ᱵᱟᱠᱷᱟᱱ ᱥᱟᱸᱜᱮ ᱦᱚᱲ ᱡᱟᱦᱟᱸ ᱨᱮ ᱢᱤᱫᱴᱟᱝ ᱱᱚᱝᱠᱟᱱ ᱥᱚᱨᱠᱟᱨ ᱡᱳᱡᱚᱱᱟ ᱮᱢ ᱟᱠᱟᱫᱼᱟ, ᱟᱹᱰᱤ ᱜᱟᱱ ᱥᱟᱸᱜᱮ ᱦᱚᱲ ᱚᱸᱰᱮ ᱠᱷᱚᱱ ᱫᱟᱜ ᱠᱚ ᱤᱫᱤ ᱫᱟᱲᱮᱭᱟᱜᱼᱟ, ᱟᱨ ᱚᱱᱟ ᱠᱚ, ᱱᱚᱣᱟ ᱢᱮᱱᱮᱡᱢᱮᱱᱴ ᱠᱚ ᱧᱮᱞᱟ ᱴᱷᱤᱠ ᱴᱷᱟᱠ, ᱵᱩᱡᱷᱟᱹᱣ ᱪᱮ? ᱱᱚᱣᱟ ᱦᱩᱭᱱᱟ V number. VI ᱢᱮᱱᱟᱜᱼᱟ identification of beneficiary under different scheme of state government in the gram panchayat. ᱮᱱᱠᱷᱟᱱ ᱚᱱᱟ ᱯᱚᱧᱪᱟᱭᱮᱛ ᱨᱮ, ᱚᱱᱟ ᱜᱨᱟᱢ ᱯᱚᱧᱪᱟᱭᱮᱛ ᱨᱮ ᱡᱟᱦᱟᱸ ᱜᱮ ᱵᱮᱱᱤᱯᱷᱤᱥᱤᱭᱟᱨᱤ ᱠᱚ ᱛᱟᱦᱮᱱ ᱠᱟᱱ, ᱵᱮᱱᱤᱯᱷᱤᱥᱤᱭᱟᱨᱤ ᱢᱚᱛᱞᱚᱵ ᱡᱟᱦᱟᱸ ᱵᱷᱚᱛᱟ ᱴᱟᱠᱟ ᱧᱟᱢ ᱦᱚᱲ, ᱵᱩᱡᱷᱟᱹᱣ ᱪᱮ? ᱪᱟᱣᱞᱮ ᱧᱟᱢ ᱦᱚᱲ, ᱟᱨ ᱱᱚᱣᱟ ᱨᱟᱥᱚᱱ ᱡᱤᱱᱤᱥ ᱦᱟᱱᱟ ᱠᱚ ᱧᱟᱢ ᱦᱚᱲ, ᱩᱱᱠᱩ ᱴᱷᱤᱠ ᱴᱷᱟᱠ ᱠᱚ ᱧᱟᱢᱮᱜᱼᱟ, ᱵᱟᱠᱚ ᱧᱟᱢᱮᱜᱼᱟ, ᱡᱩᱫᱤ ᱡᱟᱦᱟᱸᱭ ᱵᱟᱭ ᱧᱟᱢᱟ, ᱩᱱᱤ ᱯᱟᱱᱛᱮ ᱚᱰᱚᱠᱮ ᱢᱮ, ᱡᱩᱫᱤ ᱚᱠᱚᱭ ᱤᱨᱮᱜᱩᱞᱟᱨ ᱮ ᱧᱟᱢᱮᱜᱼᱟ, ᱩᱱᱤ ᱯᱟᱱᱛᱮ ᱚᱰᱚᱠᱮ ᱢᱮ, ᱱᱚᱜᱼᱚ ᱱᱚᱣᱟ ᱠᱟᱹᱢᱤ ᱠᱚ ᱥᱩᱯᱟᱨᱵᱷᱤᱡᱚᱱᱟᱭ ᱜᱨᱟᱢ ᱥᱚᱵᱷᱟ᱾ VI ᱨᱮ ᱞᱟᱹᱭ ᱠᱮᱜᱼᱟ ᱚᱱᱟ ᱦᱚᱸ᱾ ᱚᱱᱟ ᱫᱚ VI ᱠᱟᱱᱟ᱾ VAA ᱦᱩᱭᱩᱜ ᱠᱟᱱᱟ consultant to the gram panchayat samiti for required assistance as may be required gram sabha in preparation village development plan, prioritizing benefits and scheme. ᱡᱟᱦᱟᱸ ᱜᱮ ᱥᱴᱮᱴ ᱜᱚᱵᱷᱚᱨᱱᱢᱮᱱᱴ ᱟᱜ ᱵᱮᱱᱤᱯᱷᱤᱴ ᱥᱩᱵᱤᱫᱷᱟ ᱡᱳᱡᱚᱱᱟ ᱠᱚ ᱦᱤᱡᱩᱜ ᱠᱟᱱᱟ, ᱚᱱᱟ ᱠᱚ ᱧᱮᱞᱟ ᱜᱨᱟᱢ ᱥᱚᱵᱷᱟ, ᱦᱮᱞᱟ᱾ ᱟᱨ ᱯᱚᱧᱪᱟᱭᱮᱛ ᱥᱟᱞᱟᱜ, ᱯᱚᱧᱪᱟᱭᱮᱛ ᱥᱚᱢᱤᱛᱤ ᱡᱟᱦᱟᱸᱭ ᱢᱮᱱᱟᱜᱼᱟ, ᱥᱚᱢᱤᱛᱤ ᱨᱮ ᱩᱱᱠᱩ ᱥᱟᱞᱟᱜ ᱠᱚ ᱜᱟᱞᱢᱟᱨᱟᱣᱟ, ᱦᱮᱞᱟ, ᱩᱱᱠᱩ ᱥᱟᱞᱟᱜ ᱠᱚ ᱫᱩᱲᱩᱵᱼᱟ, ᱟᱨ ᱱᱚᱣᱟ ᱵᱟᱨᱮᱛᱮ ᱵᱷᱤᱞᱮᱡᱽ ᱨᱮᱭᱟᱜ ᱪᱮᱫ ᱞᱮᱠᱟ ᱰᱮᱵᱷᱞᱚᱯᱢᱮᱱᱴ ᱦᱩᱭᱩᱜᱼᱟ, ᱚᱱᱟ ᱵᱟᱨᱮ ᱠᱚ ᱜᱟᱞᱢᱟᱨᱟᱣᱟ᱾ Ensuring that the gram sabha VIII ᱠᱟᱱᱟ, ensuring that the Gram Sabha furnishes certificate utilization funds time to time, concerned agency, government department for fund release gram panchayat. ᱜᱨᱟᱢ ᱯᱚᱧᱪᱟᱭᱮᱛ ᱠᱚ ᱡᱟᱦᱟᱸ ᱯᱷᱟᱱᱰ ᱦᱤᱡᱩᱜᱼᱟ, ᱚᱱᱟ ᱴᱟᱭᱤᱢ ᱴᱩ ᱴᱟᱭᱤᱢ ᱱᱩᱠᱩ ᱚᱱᱟ ᱨᱮᱭᱟᱜ ᱠᱟᱜᱚᱡᱽ ᱯᱚᱛᱚᱨ ᱠᱚ ᱫᱮᱠᱷᱟᱣᱭᱟ, ᱯᱚᱧᱪᱟᱭᱮᱛ ᱠᱚ ᱫᱮᱠᱷᱟᱭᱟ, ᱵᱟᱠᱷᱟᱱ ᱜᱚᱵᱷᱚᱨᱱᱢᱮᱱᱴ ᱮᱡᱮᱱᱥᱤ ᱡᱟᱦᱟᱸ ᱞᱮᱠᱟ ITDA ᱠᱟᱹᱢᱤ ᱠᱚ ᱦᱤᱡᱩᱜ ᱠᱟᱱᱟ, ᱦᱮᱸ, DRDA scheme ᱠᱚᱨᱮᱱᱟᱜ ᱠᱚ, ᱦᱟᱱᱟ ᱱᱟᱣᱟ ITDA ᱠᱚ, TSP, tribal ᱥᱚᱵ ᱯᱞᱟᱱ ᱠᱚ, ᱚᱱᱟ ᱠᱚ ᱡᱩᱫᱤ ᱟᱹᱛᱩ ᱞᱮᱵᱮᱞ ᱨᱮ ᱦᱮᱡ ᱮᱱᱟ, ᱮᱱᱠᱷᱟᱱ ᱱᱩᱠᱩ ᱜᱨᱟᱢ ᱥᱚᱵᱷᱟ ᱵᱟᱞᱟ ᱩᱱᱠᱩ ᱠᱚ ᱜᱚᱲᱚ ᱜᱚᱯᱚᱲᱟᱭᱟ, ᱦᱮᱸ, ᱡᱟᱦᱟᱸᱭ ᱮᱡᱮᱱᱥᱤ ᱠᱟᱱᱟᱭ, ᱩᱱᱠᱩ ᱯᱚᱧᱪᱟᱭᱮᱛ ᱱᱩᱠᱩ ᱠᱚ ᱜᱨᱟᱢ ᱥᱚᱵᱷᱟᱭ ᱜᱚᱲᱚ ᱟᱠᱚᱣᱟ᱾ Ensuring permission to the villagers to use minor forest and also decide the extent of use of local material, ᱦᱮᱸ, making pakka house and payment for royalty village. ᱟᱪᱪᱷᱟ, ᱚᱱᱟ ᱡᱚ ᱟᱹᱛᱩ ᱮᱨᱤᱭᱟ ᱯᱚᱧᱪᱟᱭᱮᱛ ᱵᱷᱤᱛᱨᱤ ᱨᱮ ᱡᱟᱦᱟᱸ ᱜᱮ ᱛᱟᱦᱮᱱ ᱠᱟᱱᱟ, ᱚᱱᱟ ᱠᱚᱨᱮ ᱫᱷᱤᱨᱤ ᱛᱟᱦᱮᱱ ᱠᱟᱱᱟ, ᱢᱩᱨᱩᱢ ᱛᱟᱦᱮᱱ ᱠᱟᱱᱟ, ᱵᱟᱹᱞᱤ ᱛᱟᱦᱮᱱ ᱠᱟᱱᱟ, ᱱᱚᱣᱟ ᱠᱚ ᱡᱩᱫᱤ ᱚᱠᱚᱭ ᱠᱚ ᱫᱚᱨᱠᱟᱨ ᱠᱟᱱᱟ, ᱮᱴᱟᱜ ᱟᱹᱛᱩ ᱦᱚᱲᱮ ᱫᱚᱨᱠᱟᱨ ᱠᱟᱱᱟ, ᱵᱟᱠᱷᱟᱱ ᱱᱚᱝᱠᱟᱱ ᱦᱚᱸ ᱦᱩᱭᱩᱜ ᱠᱟᱱᱟ, ᱡᱟᱦᱟᱸ ᱪᱮ ᱟᱵᱚ ᱥᱤᱰᱩᱞ ᱮᱨᱤᱭᱟ ᱨᱮᱦᱚᱸ ᱥᱟᱱᱛᱟᱲ ᱪᱷᱟᱲᱟ ᱠᱟᱛᱮᱫ ᱮᱴᱟᱜ ᱟᱹᱛᱩ ᱦᱚᱸ ᱢᱮᱱᱟᱜᱼᱟ, ᱵᱟᱠᱷᱟᱱ ᱟᱵᱚ ᱥᱟᱱᱛᱟᱲ ᱜᱮ, ᱩᱱᱠᱩ ᱡᱩᱫᱤ ᱚᱱᱟ ᱠᱚᱠᱚ ᱫᱚᱨᱠᱟᱨ ᱠᱟᱱᱟ ᱚᱲᱟᱜ ᱠᱚ ᱵᱮᱱᱟᱣ ᱨᱮᱭᱟᱜ, ᱮᱱᱠᱷᱟᱱ ᱚᱱᱟ ᱠᱚ ᱤᱫᱤ ᱫᱟᱲᱮᱭᱟᱜᱼᱟ᱾ ᱟᱨ ᱱᱩᱠᱩ ᱡᱟᱦᱟᱸ ᱟᱹᱛᱩ ᱨᱮᱭᱟᱜ ᱥᱤᱢᱟᱹ ᱨᱮ ᱯᱟᱲᱟᱜ ᱠᱟᱱᱟ, ᱩᱱᱠᱩ ᱚᱱᱟ ᱨᱮᱭᱟᱜ ᱴᱮᱠᱥ ᱠᱚ ᱤᱫᱤ ᱫᱟᱲᱮᱭᱟᱜᱼᱟ, ᱵᱩᱡᱷᱟᱹᱣ ᱪᱮ? ᱦᱮᱸ, ᱦᱮᱸ᱾ ᱢᱟᱱᱮ ᱡᱟᱦᱟᱸ ᱞᱮᱠᱟ, ᱟᱪᱪᱷᱟ, ᱚᱠᱚᱭ ᱦᱤᱡᱩᱜᱼᱟ, ᱢᱮᱱᱟ, ᱵᱟᱨ ᱴᱨᱟᱠᱴᱚᱨ ᱵᱟᱹᱞᱤᱧ ᱫᱚᱨᱠᱟᱨ ᱠᱟᱱᱟ, ᱮᱱᱠᱷᱟᱱ ᱩᱱᱠᱩ ᱜᱨᱟᱢ ᱥᱚᱵᱷᱟ ᱩᱱᱠᱩ ᱠᱚ ᱢᱮᱛᱟᱜᱼᱟ, ᱴᱷᱤᱠ ᱜᱮᱭᱟ, ᱱᱤᱱᱟᱹᱜ ᱯᱩᱭᱥᱟᱹ ᱠᱟᱱᱟ, ᱟᱨ ᱱᱚᱝᱠᱟ ᱤᱫᱤ ᱢᱮ, ᱵᱩᱡᱷᱟᱹᱣ ᱪᱮ? ᱚᱱᱮ ᱚᱱᱠᱟ᱾ ᱮᱱᱠᱷᱟᱱ ᱚᱱᱟ ᱨᱮᱵᱷᱮᱱᱭᱩ ᱚᱱᱟ ᱜᱨᱟᱢ ᱥᱚᱵᱷᱟ ᱛᱮ ᱦᱤᱡᱩᱜᱼᱟ᱾ ᱦᱮᱸ᱾ ᱨᱚᱭᱟᱞᱴᱤ ᱨᱮᱵᱷᱮᱱᱭᱩ ᱡᱟᱦᱟᱸ ᱜᱮ᱾ X ᱦᱩᱭᱩᱜ ᱠᱟᱱᱟ ensuring consolidation of the appropriate authority administration steel mining concern minor mineral products with the gram having commercial facility. ᱱᱚᱣᱟ ᱩᱱᱟᱹᱜ ᱤᱭᱟᱹ ᱫᱚ ᱵᱟᱝ ᱠᱟᱱᱟ᱾ Ensuring that department of state government give relevant information regarding environmental hazard. ᱛᱟᱯᱚᱨᱮ ᱧᱮᱞᱟᱠᱚ ᱪᱮᱫ ᱞᱮᱠᱟ ᱥᱮᱸᱜᱮᱞ ᱠᱚ ᱟᱞᱚ ᱡᱩᱞᱩᱜ ᱢᱟ, ᱮᱱᱵᱷᱟᱨᱢᱮᱱᱴᱟᱞ ᱡᱟᱦᱟᱸ ᱞᱮᱠᱟ ᱦᱟᱡᱟᱨᱰᱟᱥ, ᱢᱟᱱᱮ ᱚᱱᱟ ᱵᱩᱨᱩ ᱠᱚ ᱟᱞᱚ ᱡᱩᱞᱩᱜ ᱢᱟ, ᱱᱤᱭᱟ ᱫᱟᱣᱨᱩ ᱠᱚ ᱨᱚᱠᱷᱭᱟᱭ ᱢᱟ᱾ ᱛᱟᱯᱚᱨᱮ ᱟᱹᱰᱤᱜᱟᱱ ᱱᱚᱝᱠᱟ ᱡᱤᱱᱤᱥ, ᱢᱟᱱᱮ ᱯᱚᱨᱤᱵᱮᱥ ᱡᱮᱢᱛᱤ ᱟᱞᱚ ᱵᱤᱥᱟᱠᱛᱚᱜ ᱢᱟ, ᱚᱱᱮ ᱚᱱᱠᱟᱱ ᱡᱤᱱᱤᱥ ᱠᱚᱠᱚ, ᱚᱱᱟ ᱠᱚᱠᱚ ᱥᱩᱯᱟᱨᱵᱷᱟᱭᱡᱟ ᱜᱨᱟᱢ ᱥᱚᱵᱷᱟ, ᱵᱩᱡᱷᱟᱹᱣ ᱪᱮ? ᱵᱤᱥᱟᱠᱛᱚ ᱮᱠᱡᱟᱢᱯᱚᱞ ᱢᱮᱱ ᱠᱮᱫ ᱠᱷᱟᱱ, ᱡᱟᱦᱟᱸ ᱞᱮᱠᱟ ᱚᱱᱟ ᱦᱚᱸ ᱦᱤᱡᱩᱜᱼᱟ, ᱢᱟᱱᱮ ᱡᱚᱝᱜᱚᱞ ᱱᱤᱭᱟ ᱫᱟᱣᱨᱩ ᱨᱚᱠᱷᱭᱟᱜ ᱢᱟ, ᱵᱩᱡᱷᱟᱹᱣ ᱪᱮ? ᱟᱨ ᱱᱚᱝᱠᱟ ᱯᱟᱪᱷᱮ ᱪᱮᱫ ᱠᱚ ᱥᱮᱸᱫᱽᱨᱟ ᱦᱚᱲ ᱠᱚ ᱵᱤᱥ ᱯᱷᱤᱥ ᱠᱚ ᱪᱮᱫ ᱠᱚᱠᱚ ᱚᱱᱠᱟ ᱥᱟᱸᱜᱮ ᱦᱟᱹᱠᱩ ᱠᱚ ᱵᱟᱠᱷᱟᱱ ᱚᱱᱠᱟ ᱡᱤᱵᱽ ᱡᱚᱱᱛᱩ ᱠᱚᱠᱚ ᱮᱢᱟ ᱠᱚ ᱠᱟᱱᱟ, ᱦᱮᱞᱟ, ᱡᱟᱦᱟᱸ ᱨᱮ ᱦᱚᱲ ᱠᱚᱠᱚ ᱱᱩᱠᱥᱟᱱ ᱫᱟᱲᱮᱭᱟᱜᱼᱟ, ᱯᱚᱨᱤᱵᱮᱥ ᱱᱩᱠᱥᱟᱱᱚᱜᱼᱟ, ᱚᱱᱟ ᱡᱤᱱᱤᱥ ᱠᱚ ᱱᱩᱠᱩ ᱠᱚᱠᱚ ᱥᱩᱯᱟᱨᱵᱷᱤᱡᱚᱱᱟ ᱜᱨᱟᱢ ᱥᱚᱵᱷᱟ᱾ ᱛᱟᱯᱚᱨᱮ 3 ᱱᱚᱢᱵᱚᱨ ᱨᱮ ᱢᱮᱱᱮᱜᱼᱟ, the sarpanch shall have the power to issue instruction to the concerned authority for every instruction. Sarpanch ᱜᱮ ᱱᱟᱜ ᱢᱩᱬᱩᱫ ᱦᱚᱲ ᱠᱟᱱᱟᱭ ᱱᱚᱣᱟ ᱫᱚ, ᱦᱮᱞᱟ᱾ ᱡᱟᱦᱟᱸ ᱢᱤᱴᱤᱝ ᱨᱮᱜᱮ ᱥᱚᱨᱯᱚᱧᱪ ᱥᱚᱵ ᱵᱮᱲᱮ ᱩᱯᱚᱥᱛᱷᱤᱛ ᱛᱟᱦᱮᱱᱟ ᱟᱨ ᱩᱱᱤ ᱜᱮ ᱱᱟᱜ ᱢᱩᱬᱩᱫ ᱦᱚᱲ ᱠᱟᱱᱟ, ᱥᱚᱨᱵᱮ ᱥᱟᱨᱵᱟ᱾ ᱛᱟᱯᱚᱨᱮ 6 ᱱᱚᱢᱵᱚᱨ ᱞᱟᱝ ᱧᱮᱞᱟ ᱱᱚᱰᱮ ᱮᱠᱩᱭᱡᱮᱥᱚᱱ ᱚᱯᱷ ᱞᱮᱱᱰ, ᱢᱟᱱᱮ ᱪᱮᱫ ᱞᱮᱠᱟ ᱡᱚᱢᱤᱱ ᱚᱫᱷᱤᱜᱨᱚᱦᱚᱱ ᱦᱩᱭᱩᱜᱼᱟ ᱚᱱᱟ ᱨᱮᱭᱟᱜ ᱞᱟᱹᱭ ᱟᱠᱟᱫᱼᱟ, ᱦᱮᱞᱟ᱾ ᱡᱚᱢᱤᱱ ᱚᱫᱷᱤᱜᱨᱚᱦᱚᱱ ᱦᱩᱭᱩᱜ ᱠᱟᱱᱟ ᱢᱤᱫᱴᱟᱝ ᱟᱹᱛᱩ ᱨᱮᱭᱟᱜ, ᱟᱹᱛᱩ ᱵᱟᱠᱷᱟᱱ ᱡᱟᱦᱟᱱᱟᱜ ᱜᱮ ᱯᱨᱚᱡᱮᱠᱴ ᱦᱮᱡ ᱮᱱᱟ, ᱵᱟᱠᱷᱟᱱ ᱢᱤᱫᱴᱟᱝ ᱚᱱᱠᱟ ᱪᱮᱫ ᱠᱚ ᱠᱟᱹᱢᱤ ᱠᱚ ᱦᱮᱡ ᱮᱱ ᱠᱷᱟᱱ ᱫᱚ, ᱮᱱᱠᱷᱟᱱ ᱱᱚᱰᱮ ᱫᱚᱭ ᱢᱮᱱᱮᱜᱼᱟ ᱜᱨᱟᱢ ᱥᱚᱵᱷᱟ ᱠᱟᱛᱮᱫ ᱜᱮ ᱱᱟᱦᱟᱜ ᱡᱟᱭᱜᱟ ᱫᱚᱠᱚ ᱤᱫᱤᱭᱟ, ᱦᱮᱸ᱾ ᱜᱨᱟᱢ ᱥᱚᱵᱷᱟ ᱠᱟᱛᱮᱫ ᱡᱟᱦᱟᱱᱟᱜ ᱩᱱᱤ ᱢᱤᱫᱴᱟᱝ ᱚᱯᱷᱤᱥᱚᱨ ᱢᱮᱱᱟᱭᱟ, ᱞᱮᱱᱰ ᱮᱠᱩᱭᱡᱮᱥᱚᱱ ᱚᱯᱷᱤᱥᱚᱨ᱾ ᱞᱮᱱᱰ ᱮᱠᱩᱭᱡᱮᱥᱚᱱ ᱚᱯᱷᱤᱥᱚᱨ ᱫᱚ ᱛᱚᱦᱥᱤᱞᱫᱟᱨ ᱦᱚᱸᱵᱚᱱ ᱢᱮᱱ ᱫᱟᱲᱮᱭᱟᱜᱼᱟ ᱟᱵᱚ ᱩᱲᱤᱥᱥᱟ ᱨᱮ, ᱵᱟᱠᱷᱟᱱ ᱱᱩᱠᱩ ᱥᱚᱵ ᱰᱤᱵᱷᱤᱡᱚᱱ ᱡᱟᱦᱟᱸᱭ ᱛᱟᱦᱮᱱ ᱠᱟᱱᱟ, ᱮᱰᱤᱮᱢ ᱞᱮᱠᱟᱱ ᱠᱚ, ᱮᱰᱤᱥᱚᱱᱟᱞ ᱰᱤᱥᱴᱨᱤᱠᱴ ᱢᱮᱡᱤᱥᱴᱨᱮᱴ, ᱱᱩᱠᱩ ᱠᱚᱦᱚᱸ ᱚᱱᱟ ᱤᱭᱟᱹ ᱨᱮᱠᱚ ᱦᱤᱡᱩᱜ ᱠᱟᱱᱟ᱾ ᱱᱩᱠᱩ ᱠᱚ ᱤᱫᱤ ᱠᱷᱟᱱ ᱫᱚ ᱩᱱᱠᱩ ᱥᱟᱞᱟᱜ ᱠᱚ ᱜᱟᱞᱢᱟᱨᱟᱣᱟ, ᱟᱹᱛᱩ ᱦᱚᱲ ᱥᱟᱞᱟᱜ ᱠᱚ ᱜᱟᱞᱢᱟᱨᱟᱣᱟ, ᱜᱨᱟᱢ ᱥᱚᱵᱷᱟ ᱥᱟᱞᱟᱜ, ᱟᱨ ᱱᱩᱠᱩ ᱥᱚᱨᱯᱚᱧᱪ ᱥᱟᱞᱟᱜ ᱠᱚ ᱜᱟᱞᱢᱟᱨᱟᱣᱟ, ᱦᱮᱸ᱾ ᱪᱮᱫ ᱞᱮᱠᱟ ᱠᱚ ᱰᱤᱥᱯᱞᱮᱥᱚᱜᱼᱟ, ᱦᱮᱸ, ᱰᱤᱥᱯᱞᱮᱥ ᱨᱮᱠᱚ ᱦᱮᱸ ᱥᱟᱹᱨᱤᱭᱟ ᱪᱮ ᱵᱟᱝᱟ, ᱟᱨ ᱪᱮᱫ ᱞᱮᱠᱟ ᱠᱚ ᱛᱷᱚᱭᱛᱷᱟᱱ ᱠᱚᱣᱟ, ᱦᱮᱸ᱾ ᱱᱚᱣᱟ ᱠᱚᱨᱮᱱᱟᱜ ᱠᱚ ᱜᱟᱞᱢᱟᱨᱟᱣᱟ, ᱡᱟᱭᱜᱟ ᱤᱫᱤ ᱨᱮᱭᱟᱜ᱾ ᱛᱟᱯᱚᱨᱮ ᱱᱚᱣᱟ ᱯᱨᱚᱯᱳᱡᱟᱞ ᱡᱩᱫᱤ ᱢᱟᱱᱮ ᱜᱨᱤᱱ ᱥᱤᱜᱽᱱᱟᱞ ᱮᱢ ᱮᱱᱟ, ᱵᱩᱡᱷᱟᱹᱣ ᱪᱮ? ᱦᱮᱸ᱾ ᱥᱚᱨᱯᱚᱧᱪ ᱥᱴᱮᱯ ᱮ ᱤᱫᱤᱭᱟ᱾ ᱜᱨᱟᱢ ᱥᱚᱵᱷᱟ ᱥᱟᱞᱟᱜ ᱟᱨᱦᱚᱸ ᱜᱟᱞᱢᱟᱨᱟᱣᱟ, ᱫᱩᱲᱩᱵ ᱟᱭ, ᱫᱩᱲᱩᱵ ᱠᱟᱛᱮ ᱚᱱᱟ ᱫᱚ ᱡᱤᱞᱟ ᱯᱚᱨᱤᱥᱚᱫ ᱥᱟᱞᱟᱜ ᱴᱟᱭᱤᱢ ᱨᱮ ᱤᱭᱟᱹ ᱤᱫᱤ ᱮᱢᱟᱭᱟ᱾ ᱴᱷᱤᱠ ᱜᱮᱭᱟ, ᱱᱚᱣᱟ ᱫᱚᱞᱮ, ᱟᱞᱮ ᱞᱮ ᱯᱟᱥ ᱠᱮᱜᱼᱟ ᱜᱨᱟᱢ ᱥᱚᱵᱷᱟ ᱨᱮ, ᱥᱚᱨᱯᱚᱧᱪ ᱡᱤᱞᱟ ᱯᱚᱨᱤᱥᱚᱫ ᱮ ᱠᱷᱚᱵᱚᱨᱟᱭᱟ, ᱟᱨ ᱱᱚᱣᱟ ᱫᱚ, ᱱᱚᱣᱟ ᱠᱷᱚᱵᱚᱨ 1 ᱢᱟᱹᱦᱱᱟᱹ ᱵᱷᱤᱛᱨᱤ ᱨᱮ ᱦᱩᱭᱩᱜ ᱫᱚᱨᱠᱟᱨ, ᱦᱩᱭᱩᱜᱼᱟ᱾ ᱛᱟᱦᱞᱮ ᱱᱚᱣᱟ ᱴᱟᱭᱤᱢ ᱞᱤᱢᱤᱴ ᱮ ᱮᱢ ᱟᱠᱟᱜᱼᱟ᱾ ᱛᱟᱦᱞᱮ ᱟᱹᱛᱩ ᱞᱮᱵᱮᱞ ᱨᱮᱠᱚ ᱫᱩᱲᱩᱵ ᱮᱱᱟ, ᱜᱨᱟᱢ ᱥᱚᱵᱷᱟ, ᱡᱩᱫᱤ ᱦᱮᱸ ᱥᱟᱹᱨᱤᱭᱮᱱᱟ, ᱡᱟᱦᱟᱱᱟᱜ ᱜᱮ ᱨᱮᱡᱟᱞᱴ ᱚᱰᱚᱠ ᱮᱱᱟ, ᱚᱱᱟ ᱯᱚᱧᱪᱟᱭᱮᱛ ᱡᱤᱞᱟ ᱯᱚᱨᱤᱥᱚᱫ ᱮ ᱠᱷᱚᱵᱚᱨᱟᱭᱟ ᱱᱚᱣᱟ ᱢᱮᱴᱟᱨ ᱤᱫᱤ ᱠᱟᱛᱮ, ᱵᱩᱡᱷᱟᱹᱣ ᱪᱮ? ᱟᱨ ᱱᱩᱭ ᱞᱮᱱᱰ ᱮᱠᱩᱭᱡᱮᱥᱚᱱ ᱚᱯᱷᱤᱥᱟᱨ ᱱᱩᱠᱩ ᱠᱚ ᱜᱟᱞᱢᱟᱨᱟᱣᱟ, ᱟᱨ ᱱᱚᱣᱟ ᱨᱮᱭᱟᱜ ᱴᱟᱭᱤᱢ ᱞᱤᱢᱤᱴ ᱮ ᱮᱢ ᱟᱠᱟᱫᱼᱟ, ᱢᱟᱥᱮ ᱵᱷᱤᱛᱨᱤ ᱡᱟᱦᱟᱱᱟᱜ ᱜᱮ ᱱᱚᱣᱟ ᱨᱮᱭᱟᱜ ᱠᱷᱚᱵᱚᱨ ᱚᱰᱚᱠᱚᱜᱼᱟ᱾ ᱱᱚᱣᱟ ᱦᱩᱭᱩᱜ ᱠᱟᱱᱟ ᱞᱮᱱᱰ ᱮᱠᱩᱡᱮᱥᱚᱱ ᱨᱮ᱾ 7 ᱨᱮᱭᱟᱜ ᱦᱩᱭᱩᱜ ᱠᱟᱱᱟ management of minor water body. ᱪᱮᱫᱟᱜ ᱢᱟᱭᱱᱚᱨ ᱣᱟᱴᱟᱨ ᱵᱚᱰᱤ ᱦᱩᱭᱩᱜ ᱠᱟᱱᱟ ᱟᱵᱚᱣᱟᱜ ᱪᱮᱠ ᱰᱮᱢ ᱠᱚ ᱦᱩᱭᱱᱟ, ᱮᱱᱟᱝ ᱤᱧ ᱞᱟᱹᱭ ᱟᱠᱟᱫ ᱵᱚᱱᱟ᱾ ᱱᱚᱣᱟ ᱪᱮᱛᱟᱱ ᱨᱮ ᱦᱩᱭᱩᱜᱼᱟ᱾ ᱱᱚᱣᱟ ᱦᱚᱸ ᱱᱚᱰᱮ ᱥᱚᱨᱯᱚᱧᱪ ᱮ ᱛᱟᱦᱮᱱᱟ, ᱢᱩᱬᱩᱫ ᱦᱚᱲ, ᱜᱨᱟᱢ ᱥᱚᱵᱷᱟ ᱢᱟᱠᱚ ᱛᱟᱦᱮᱱ ᱠᱟᱱ ᱜᱮ, ᱪᱤᱠᱟᱹ ᱡᱚᱛᱚᱣᱟᱜ ᱨᱮᱜᱮ ᱜᱨᱟᱢ ᱥᱚᱵᱷᱟ ᱱᱟᱜ ᱢᱩᱬᱩᱫ ᱫᱩᱯᱲᱩᱵ ᱛᱟᱦᱮᱱ ᱠᱟᱱᱟ᱾ ᱟᱨ ᱚᱸᱰᱮ ᱠᱷᱚᱱ ᱜᱮ ᱱᱟᱜ ᱥᱚᱨᱯᱚᱧᱪ, ᱥᱚᱨᱯᱚᱧᱪ ᱛᱷᱨᱳ ᱛᱮ ᱡᱤᱞᱟ ᱯᱚᱨᱤᱥᱚᱫ, ᱱᱚᱣᱟ ᱯᱮᱭᱟ ᱪᱮᱱᱮᱞ ᱮ ᱫᱚᱦᱚ ᱟᱠᱟᱫᱼᱟ᱾ ᱜᱨᱟᱢ ᱥᱚᱵᱷᱟ, ᱥᱚᱨᱯᱚᱧᱪ, ᱢᱟᱱᱮ ᱯᱚᱧᱪᱟᱭᱮᱛ, ᱜᱨᱟᱢ ᱯᱚᱧᱪᱟᱭᱮᱛ ᱟᱨ ᱡᱤᱞᱟ ᱯᱚᱨᱤᱥᱚᱫ᱾ ᱦᱮᱸ᱾ ᱱᱚᱣᱟ ᱛᱷᱨᱳ ᱛᱮ ᱡᱟᱦᱟᱱᱟᱜ ᱜᱮ ᱚᱱᱠᱟᱱ ᱢᱤᱫᱴᱟᱝ ᱥᱠᱤᱢ ᱦᱤᱡᱩᱜᱼᱟ, ᱡᱟᱦᱟᱸ ᱞᱮᱠᱟ ᱴᱤᱭᱩᱵᱽᱣᱮᱞ ᱠᱷᱩᱲᱟᱹᱣ ᱦᱩᱭᱩᱜᱼᱟ, ᱞᱟ ᱦᱩᱭᱩᱜᱼᱟ, ᱵᱟᱠᱷᱟᱱ ᱫᱚ ᱵᱳᱨᱣᱮᱞ ᱠᱚ ᱤᱭᱟᱹ ᱦᱩᱭᱩᱜᱼᱟ, ᱵᱟᱠᱷᱟᱱ ᱯᱩᱠᱷᱨᱤ ᱦᱚᱸ ᱠᱚᱨᱟᱣ ᱦᱩᱭᱩᱜᱼᱟ, ᱚᱱᱮ ᱚᱱᱠᱟᱱ ᱡᱤᱱᱤᱥ ᱠᱚ ᱚᱱᱟ ᱪᱮᱱᱮᱞ ᱛᱮ ᱚᱱᱟ ᱠᱚᱫᱚ ᱠᱟᱹᱢᱤ ᱦᱩᱭ ᱫᱟᱲᱮᱭᱟᱜᱼᱟ᱾ ᱦᱮᱸ, ᱜᱨᱟᱢ ᱥᱚᱵᱷᱟ, ᱜᱨᱟᱢ ᱯᱚᱧᱪᱟᱭᱮᱛ ᱟᱨ ᱡᱤᱞᱟ ᱯᱚᱨᱤᱥᱚᱫ᱾ ᱡᱤᱞᱟ ᱯᱚᱨᱤᱥᱚᱫ, ᱦᱮᱸ᱾ ᱟᱨ ᱱᱚᱣᱟ ᱯᱮᱭᱟ ᱫᱚ ᱡᱚᱛᱚ ᱦᱟᱱᱟ ᱡᱮᱱᱟᱨᱮᱞ ᱨᱩᱞ ᱨᱮᱭᱟᱜ ᱡᱟᱦᱟᱸ ᱠᱟᱱᱟ, ᱥᱤᱰᱩᱞ ᱮᱨᱤᱭᱟ ᱨᱮ ᱵᱟᱝ ᱠᱷᱟᱹᱲ ᱡᱟᱦᱟᱸ ᱠᱟᱱᱟ, ᱚᱱᱟ ᱮᱠᱴ ᱟᱫᱷᱟᱨ ᱛᱮᱜᱮ ᱦᱩᱭᱩᱜᱼᱟ᱾ ᱡᱚᱫᱤ ᱱᱤᱛᱚᱜ 8 ᱱᱚᱢᱵᱚᱨ ᱦᱩᱭᱩᱜ ᱠᱟᱱᱟ minor minerals and grant of prospecting licence or mineral᱾ ᱛᱟᱦᱚᱞᱮ ᱱᱤᱛᱚᱜ ᱪᱮᱠᱟᱜ ᱠᱟᱱᱟ, ᱢᱟᱭᱱᱚᱨ ᱢᱤᱱᱟᱨᱟᱞ ᱵᱚᱱ ᱢᱟᱲᱟᱝ ᱵᱚᱱ ᱜᱟᱞᱢᱟᱨᱟᱣ ᱟᱠᱟᱫ ᱜᱮᱭᱟ, ᱚᱱᱟ ᱨᱮᱭᱟᱜ ᱞᱟᱭᱥᱮᱱᱥ ᱟᱨ ᱞᱤᱡ ᱵᱟᱠᱷᱨᱟ ᱫᱚ ᱚᱠᱚᱭ ᱪᱮᱫ ᱞᱮᱠᱟ ᱛᱟᱦᱮᱱᱟ? ᱱᱚᱣᱟ ᱫᱚ ᱢᱩᱬᱩᱫ ᱦᱚᱲ ᱫᱚ ᱱᱟᱜ ᱡᱤᱞᱟ ᱯᱚᱨᱤᱥᱚᱫ ᱠᱟᱱᱟᱭ, ᱵᱩᱡᱷᱟᱹᱣ ᱪᱮ? ᱡᱤᱞᱟ ᱯᱚᱨᱤᱥᱚᱫ ᱜᱟᱞᱢᱟᱨᱟᱣᱟᱭ ᱜᱨᱟᱢ ᱥᱚᱵᱷᱟ ᱠᱚ ᱥᱟᱶ, ᱦᱮᱸ᱾ ᱛᱚ ᱜᱨᱟᱢ ᱥᱚᱵᱷᱟ ᱥᱟᱶ ᱠᱚ ᱜᱟᱞᱢᱟᱨᱟᱣ ᱠᱮᱜᱼᱟ, ᱟᱨ ᱡᱩᱫᱤ ᱜᱟᱞᱢᱟᱨᱟᱣ ᱠᱟᱛᱮ ᱡᱟᱦᱟᱸ ᱜᱮ ᱦᱩᱭᱱᱟ, ᱦᱮᱸ, ᱱᱩᱠᱩ ᱵᱷᱤᱛᱨᱤ ᱨᱮ ᱜᱟᱞᱢᱟᱨᱟᱣ ᱡᱩᱫᱤ ᱯᱷᱟᱭᱱᱟᱞ ᱮᱱᱟ ᱵᱟᱠᱷᱟᱱ ᱵᱟᱭ ᱯᱷᱟᱭᱱᱟᱞ ᱮᱱᱟ, ᱚᱱᱟ ᱯᱚᱨᱮ ᱱᱚᱣᱟ ᱨᱮᱫᱚ ᱱᱟᱜ ᱢᱩᱬᱩᱫ ᱫᱚ ᱱᱟᱜ ᱡᱤᱞᱟ ᱯᱚᱨᱤᱥᱚᱫ ᱠᱟᱱᱟᱭ᱾ ᱡᱟᱦᱟᱸ ᱜᱮ ᱚᱱᱟ ᱢᱤᱱᱟᱨᱟᱞᱥ ᱠᱚ ᱡᱟᱦᱟᱸ ᱤᱭᱟᱹ ᱠᱚ, ᱚᱱᱟ ᱠᱷᱚᱱᱚᱱᱚᱜᱼᱟ ᱵᱟᱭ ᱠᱷᱚᱱᱚᱱᱚᱜᱼᱟ, ᱚᱱᱟ ᱫᱚ ᱱᱟᱜ ᱡᱤᱞᱟ ᱯᱚᱨᱤᱥᱚᱫ ᱥᱟᱞᱟᱜ ᱰᱤᱞ ᱦᱩᱭᱩᱜᱼᱟ 8 ᱱᱚᱢᱵᱚᱨ ᱯᱚᱭᱮᱱᱴ ᱨᱮ᱾ ᱛᱟᱯᱚᱨᱮ 9 ᱱᱚᱢᱵᱚᱨ ᱢᱮᱱᱟᱜᱼᱟ ᱠᱚᱱᱴᱨᱳᱞ ᱳᱵᱷᱟᱨ ᱤᱱᱴᱚᱠᱥᱤᱠᱮᱱᱴ, ᱢᱟᱱᱮ ᱛᱚ ᱦᱟᱺᱰᱤ ᱯᱟᱹᱣᱨᱟᱹ ᱨᱮ ᱪᱮᱫ ᱞᱮᱠᱟ ᱠᱚᱱᱴᱨᱳᱞᱚᱜᱼᱟ ᱚᱱᱟ ᱨᱮᱭᱟᱜ ᱞᱟᱹᱭ ᱟᱠᱟᱫᱼᱟ᱾ ᱱᱚᱰᱮ ᱪᱮᱠᱟ 1 ᱱᱚᱢᱵᱚᱨ ᱯᱚᱭᱮᱱᱴ ᱦᱩᱭᱩᱜ ᱠᱟᱱᱟ, 9 ᱱᱚᱢᱵᱚᱨ 1 ᱱᱚᱢᱵᱚᱨ ᱠᱞᱚᱡᱽ ᱦᱩᱭᱩᱜ ᱠᱟᱱᱟ, the sarpanch shall place the proposal of the collector for. ᱱᱚᱰᱮ ᱪᱮᱠᱟᱭᱟᱭ, ᱥᱚᱨᱯᱚᱧᱪ ᱪᱮᱠᱟᱭᱟ, ᱢᱤᱫᱴᱟᱝ ᱠᱚᱞᱮᱠᱴᱚᱨ ᱯᱨᱚᱯᱳᱡᱟᱞ ᱮ ᱮᱢᱟᱭᱟ, ᱵᱩᱡᱷᱟᱹᱣ ᱪᱮ? ᱯᱨᱚᱯᱳᱡᱟᱞ ᱮ ᱮᱢᱟᱭᱟ ᱢᱤᱫᱴᱟᱝ ᱢᱮᱱᱩᱯᱷᱮᱠᱪᱟᱨᱤᱝ ᱤᱭᱩᱱᱤᱴ ᱵᱮᱱᱟᱣ ᱢᱮ ᱤᱭᱟᱹ ᱨᱮᱭᱟᱜ, ᱞᱤᱠᱚᱨ ᱨᱮᱭᱟᱜ, ᱵᱩᱡᱷᱟᱹᱣ ᱪᱮ? ᱚᱱᱟ ᱠᱚᱫᱚ ᱦᱟᱺᱰᱤ ᱵᱟᱠᱷᱟᱱ ᱯᱟᱹᱨᱣᱟᱹ ᱠᱟᱱᱟ᱾ ᱦᱮᱸ᱾ ᱚᱱᱟ ᱵᱚᱱ ᱵᱟᱲᱟᱭᱟ ᱟᱵᱚᱣᱟᱜ ᱴᱨᱟᱰᱤᱥᱚᱱᱟᱞ ᱞᱤᱠᱚᱨ ᱠᱟᱱᱟ᱾ ᱟᱫᱚ ᱥᱚᱨᱯᱚᱧᱪ ᱮ ᱢᱮᱛᱟᱭᱟ, ᱟᱪᱪᱷᱟ ᱜᱚᱢᱠᱮ, ᱟᱨ ᱱᱚᱜᱼᱚ ᱱᱚᱝᱠᱟ ᱟᱞᱮ ᱢᱟᱞᱮ ᱵᱟᱯᱞᱟ ᱵᱷᱟᱸᱰᱟᱱᱚᱜᱼᱟ, ᱟᱞᱮᱭᱟᱜ ᱱᱚᱣᱟ ᱦᱟᱺᱰᱤ ᱯᱟᱹᱨᱣᱟᱹ ᱱᱚᱜᱼᱚ ᱱᱚᱝᱠᱟ ᱟᱞᱮᱭᱟᱜ ᱴᱨᱟᱰᱤᱥᱚᱱᱟᱞ ᱞᱤᱠᱩᱨ ᱠᱟᱱᱟ᱾ ᱮᱱᱠᱷᱟᱱ ᱩᱱᱤ ᱠᱚᱞᱮᱠᱴᱚᱨᱮ ᱪᱮᱠᱟᱭᱟ, ᱢᱤᱫᱴᱟᱝ ᱤᱭᱩᱱᱤᱴ ᱮ ᱢᱮᱱᱩᱯᱷᱮᱠᱪᱟᱨ, ᱢᱤᱫᱴᱟᱝ ᱢᱚᱱᱮ ᱠᱚᱨᱚ ᱟᱹᱛᱩ ᱠᱟᱱᱟ, ᱟᱹᱛᱩ ᱨᱮ ᱡᱟᱦᱟᱸ ᱞᱮᱠᱟ ᱯᱟᱹᱨᱣᱟᱹ ᱵᱮᱱᱟᱣ ᱨᱮᱭᱟᱜ ᱢᱤᱫᱴᱟᱝ, ᱱᱮᱛᱟᱨ ᱵᱚᱱ ᱵᱟᱲᱟᱭ ᱜᱮᱭᱟ, ᱞᱟᱭᱥᱮᱱᱥ ᱯᱨᱟᱯᱛᱚ ᱢᱚᱫᱚ ᱤᱱᱠᱟᱹᱱᱟᱜ ᱞᱮᱠᱟᱱᱟᱜ ᱠᱚ ᱤᱭᱩᱱᱤᱴ ᱮ ᱵᱮᱱᱟᱣᱟ, ᱦᱮᱸ, ᱵᱟᱠᱷᱟᱱ ᱦᱟᱺᱰᱤ ᱨᱮᱭᱟᱜ ᱚᱱᱠᱟᱭ ᱵᱮᱵᱚᱥᱛᱷᱟᱭᱟ ᱜᱨᱟᱢ ᱥᱚᱵᱷᱟ᱾ ᱟᱨ ᱱᱚᱣᱟ ᱫᱚ ᱜᱨᱟᱢ ᱥᱚᱵᱷᱟ ᱜᱟᱯᱟᱞ ᱢᱟᱨᱟᱣ ᱠᱟᱛᱮᱫ ᱜᱮ ᱠᱚᱨᱟᱣᱟᱭ, ᱦᱮᱸ, ᱜᱨᱟᱢ ᱥᱚᱵᱷᱟ ᱥᱟᱞᱟᱜ ᱜᱟᱯᱟᱞ ᱢᱟᱨᱟᱣ ᱠᱟᱛᱮ ᱠᱚ ᱠᱚᱨᱟᱣᱟ ᱥᱚᱨᱯᱚᱧᱪ ᱛᱷᱨᱳ ᱛᱮᱜᱮ᱾ ᱦᱮᱸ᱾ ᱟᱨ ᱱᱚᱣᱟ ᱯᱩᱨᱟᱹ ᱤᱭᱟᱹ ᱨᱮᱭᱟᱜ ᱫᱚ, ᱰᱤᱥᱤᱥᱚᱱ ᱨᱮᱭᱟᱜ ᱫᱚ ᱯᱷᱩᱞ ᱠᱚᱞᱮᱠᱴᱚᱨ ᱛᱟᱦᱮᱱᱟ, ᱜᱨᱟᱢ ᱥᱚᱵᱷᱟ ᱟᱨ ᱤᱭᱟᱹ ᱥᱚᱨᱯᱚᱧᱪ ᱛᱟᱦᱮᱱᱟ, ᱦᱮᱸ, ᱱᱚᱣᱟ ᱯᱮ ᱦᱚᱲ ᱠᱚ ᱛᱟᱦᱮᱱᱟ᱾ ᱢᱟᱱᱮ ᱢᱚᱱᱮ ᱠᱚᱨᱚ ᱱᱚᱣᱟ ᱪᱮᱫ ᱞᱮᱠᱟ ᱠᱟᱱᱟ, ᱱᱚᱣᱟ ᱨᱮᱧ ᱵᱩᱡᱷᱟᱹᱣ ᱫᱟᱲᱮᱭᱟᱜ ᱠᱟᱱᱟ᱾ ᱟᱨ ᱱᱚᱣᱟ ᱨᱮᱭᱟᱜ ᱢᱩᱲᱩᱫ ᱫᱚ ᱮᱠᱥᱟᱨᱥᱟᱭᱤᱡᱽ ᱰᱤᱯᱟᱨᱴᱢᱮᱱᱴ ᱛᱟᱦᱮᱱᱟ, ᱰᱤᱥᱴᱨᱤᱠᱴ ᱨᱮᱱ ᱡᱟᱦᱟᱸ ᱮᱠᱥᱟᱨᱥᱟᱭᱤᱡᱽ ᱰᱤᱯᱟᱨᱴᱢᱮᱱᱴ ᱮ ᱛᱟᱦᱮᱱᱟ, ᱩᱱᱤ ᱜᱮ ᱱᱟᱦᱟᱜ ᱱᱚᱣᱟ ᱨᱮᱱ ᱫᱚ ᱦᱮᱰ ᱮ ᱛᱟᱦᱮᱱᱟ᱾ ᱦᱮᱸ᱾ ᱱᱚᱣᱟ ᱨᱮ ᱱᱚᱝᱠᱟᱧ ᱵᱩᱡᱷᱟᱹᱣᱟ, ᱪᱷᱚᱛᱤᱥᱜᱚᱲ ᱨᱮᱭᱟᱜ ᱦᱚᱸᱧ ᱧᱮᱞ ᱞᱮᱜᱼᱟ, ᱱᱚᱣᱟ ᱯᱮᱥᱟ ᱡᱟᱦᱟᱸ ᱨᱩᱞ ᱠᱟᱱᱟ ᱪᱷᱚᱛᱤᱥᱜᱚᱲ ᱥᱴᱮᱴ, ᱚᱸᱰᱮ ᱫᱚ 5 ᱞᱤᱴᱟᱨ ᱮ ᱚᱛᱷᱚᱨᱟᱭᱤᱡᱽ ᱟᱠᱟᱫ ᱠᱚᱣᱟ, ᱵᱩᱡᱷᱟᱹᱣ ᱪᱮ? ᱦᱮᱸ, ᱦᱮᱸ᱾ ᱟᱯᱮ ᱡᱩᱫᱤ ᱯᱮ ᱵᱟᱯᱞᱟ ᱵᱷᱟᱸᱰᱟᱱᱚᱜᱼᱟ, ᱵᱟᱠᱷᱟᱱ ᱡᱟᱦᱟᱱᱟᱜ ᱜᱮ ᱟᱯᱮᱭᱟᱜ ᱴᱨᱟᱰᱤᱥᱚᱱᱟᱞ ᱠᱟᱨᱡᱚᱠᱨᱚᱢ ᱨᱮ ᱱᱚᱣᱟ ᱡᱟᱦᱟᱸ ᱯᱮ ᱵᱮᱵᱷᱟᱨ ᱫᱟᱲᱮᱭᱟᱜᱼᱟ, ᱱᱚᱣᱟ ᱫᱚ ᱟᱯᱮᱭᱟᱜ ᱞᱤᱢᱤᱴᱮᱥᱚᱱ ᱠᱟᱱᱟ 5, ᱢᱤᱫᱴᱟᱝ ᱵᱷᱤᱞᱮᱡᱽ ᱨᱮᱭᱟᱜ, ᱵᱩᱡᱷᱟᱹᱣ ᱪᱮ? ᱪᱚᱨᱟ ᱢᱟ ᱦᱩᱭᱩᱜ ᱜᱮᱭᱟ, 5 ᱡᱟᱭᱜᱟ ᱨᱮᱠᱚ 10 ᱟᱠᱚ, 15 ᱟᱠᱚ, ᱠᱤᱱᱛᱩ ᱞᱤᱜᱟᱞ ᱦᱤᱥᱟᱹᱵ ᱛᱮ 5᱾ ᱟᱨ ᱚᱱᱟ ᱨᱮᱭᱟᱜ ᱯᱟᱨᱢᱤᱥᱮᱵᱚᱞ ᱟᱹᱜᱩ ᱟᱯᱮ ᱦᱩᱭ ᱟᱯᱮᱭᱟ᱾ ᱟᱨ ᱚᱱᱟ ᱨᱮᱭᱟᱜ ᱯᱩᱨᱟᱹ ᱰᱤᱥᱴᱨᱤᱠᱴ ᱨᱤᱱᱤᱡ ᱮᱠᱥᱟᱨᱥᱟᱭᱤᱡᱽ ᱡᱟᱦᱟᱸᱭ ᱠᱟᱱᱟᱭ ᱚᱵᱚᱠᱟᱨᱤ ᱵᱤᱵᱷᱟᱜᱽ, ᱩᱱᱤ ᱚᱱᱟ ᱨᱮᱫᱚ ᱢᱩᱲᱩᱫ ᱦᱚᱲᱮ ᱛᱟᱦᱮᱱᱟ᱾ ᱟᱪᱪᱷᱟ, ᱩᱱᱤ ᱴᱷᱮᱱ ᱠᱷᱚᱱ ᱮᱱᱠᱷᱟᱱ ᱯᱟᱨᱢᱤᱥᱚᱱ ᱵᱤᱱ ᱟᱹᱜᱩᱭᱟ ᱟᱨ ᱦᱟᱺᱰᱤ ᱵᱤᱱ ᱵᱮᱵᱚᱦᱟᱨᱟ ᱪᱮ ᱵᱤᱱ ᱵᱚᱸᱜᱟᱭᱟ, ᱡᱟᱦᱟᱸ ᱪᱤᱠᱟᱹᱭᱟᱵᱤᱱ, ᱦᱮᱸ᱾ ᱦᱳᱭ, ᱚᱱᱟ ᱟᱹᱵᱤᱱ ᱡᱟᱦᱟᱸ ᱞᱮᱠᱟ ᱱᱤᱛᱚᱜ ᱦᱚᱸ ᱚᱱᱟ ᱫᱚ ᱮᱠᱪᱩᱭᱮᱞᱤ ᱡᱟᱦᱟᱸ ᱜᱮ, ᱠᱤᱱᱛᱩ ᱞᱤᱜᱟᱞᱤ ᱚᱱᱟ ᱠᱟᱱᱟ᱾ ᱡᱟᱦᱟᱸ ᱞᱮᱠᱟ ᱟᱵᱚ ᱱᱤᱛᱚᱜ ᱪᱮᱠᱟᱭᱟᱵᱚᱱ, ᱱᱤᱛᱚᱜ ᱦᱚᱸ ᱛᱷᱟᱱᱟ ᱠᱷᱚᱱ ᱵᱚᱱ ᱟᱹᱜᱩᱭᱟ, ᱛᱟᱦᱚᱞᱮ ᱵᱚᱞ ᱞᱮ ᱮᱱᱮᱡ ᱦᱚᱪᱚᱭᱟ, ᱵᱟᱠᱷᱟᱱ ᱡᱟᱦᱟᱱᱟᱜ ᱜᱮ ᱠᱚᱨᱟᱣ, ᱚᱱᱠᱟ ᱦᱚᱸ ᱚᱱᱟ ᱟᱯᱮ ᱡᱩᱫᱤ ᱱᱚᱣᱟ ᱯᱮ ᱵᱮᱵᱚᱦᱟᱨᱟ, ᱮᱱᱠᱷᱟᱱ ᱫᱚ ᱟᱯᱮ ᱮᱠᱥᱟᱨᱥᱟᱭᱤᱡᱽ ᱚᱛᱷᱚᱨᱤᱴᱤ ᱦᱮᱰ ᱢᱮᱱᱟᱭᱟ, ᱩᱱᱤ ᱴᱷᱮᱱ ᱠᱷᱚᱱ ᱯᱟᱨᱢᱤᱥᱚᱱ ᱯᱮ ᱟᱹᱜᱩᱭᱟ᱾ ᱯᱟᱨᱢᱤᱥᱚᱱ ᱚᱠᱟ ᱫᱚ ᱯᱷᱳᱱ ᱫᱣᱟᱨᱟ ᱛᱮ ᱦᱩᱭᱩᱜᱼᱟ, ᱪᱮ ᱚᱞ ᱫᱣᱟᱨᱟ ᱛᱮ, ᱪᱮ ᱦᱳᱣᱟᱴᱥᱮᱯ ᱛᱮ, ᱚᱱᱟ ᱫᱚ ᱱᱟᱜ ᱟᱞᱟᱜᱽ ᱜᱮᱭᱟ ᱚᱱᱟ ᱫᱚ᱾ ᱠᱤᱱᱛᱩ ᱮᱠᱥᱟᱨᱥᱟᱭᱤᱡᱽ ᱰᱤᱯᱟᱨᱴᱢᱮᱱᱴ ᱛᱮ ᱛᱟᱦᱮᱱᱟ᱾ ᱟᱨ ᱢᱮᱱᱟᱜᱼᱟ, ᱱᱚᱣᱟ ᱫᱚ ᱟᱹᱠᱷᱨᱤᱧ ᱞᱟᱹᱜᱤᱫ ᱫᱚ ᱵᱟᱭ ᱮᱢᱚᱜᱼᱟ ᱯᱟᱨᱢᱤᱥᱚᱱ᱾ ᱵᱩᱡᱷᱟᱹᱣ ᱪᱮ? ᱟᱯᱮᱭᱟᱜ ᱡᱟᱦᱟᱸ ᱵᱚᱸᱜᱟ ᱵᱩᱨᱩ ᱦᱩᱭᱩᱜᱼᱟ, ᱤᱱᱟᱹᱜ ᱫᱷᱟᱹᱵᱤᱡ ᱜᱮ ᱱᱚᱣᱟ ᱫᱚ ᱞᱤᱢᱤᱴᱮᱥᱚᱱ, ᱠᱤᱱᱛᱩ ᱟᱹᱠᱷᱨᱤᱧ ᱞᱟᱹᱜᱤᱫ ᱫᱚ ᱵᱟᱭ ᱮᱢᱚᱜᱼᱟ᱾ ᱦᱮᱸ, ᱱᱤᱛᱚᱜ ᱡᱟᱦᱟᱸ ᱞᱮᱠᱟ ᱥᱮᱞ ᱞᱟᱹᱜᱤᱫ ᱪᱟᱹᱞᱩ ᱟᱠᱟᱱᱟ, ᱥᱮᱞ ᱞᱟᱹᱜᱤᱫ ᱫᱚ ᱵᱟᱝ, ᱚᱱᱟ ᱫᱚ 4 ᱱᱚᱢᱵᱚᱨ ᱯᱚᱭᱮᱱᱴ ᱨᱮ ᱮᱢ ᱟᱠᱟᱫᱼᱟᱭ᱾ ᱦᱮᱸ᱾ ᱦᱮᱸ᱾ 4 ᱱᱚᱢᱵᱚᱨ ᱯᱚᱭᱮᱱᱴ ᱨᱮ ᱮᱢ ᱟᱠᱟᱫᱼᱟᱭ, ᱦᱮᱸ, tribes living in village for their own consumption, ᱦᱮᱸ, ᱚᱱᱮ ᱡᱮ ᱟᱵᱚ ᱵᱟᱯᱞᱟ ᱵᱷᱟᱸᱰᱟᱱ ᱨᱮ ᱱᱤᱡᱮ ᱞᱟᱹᱜᱤᱫ ᱵᱚᱱ ᱧᱩᱭᱟ ᱤᱱᱟᱹᱜ, ᱦᱮᱸ, not for sale having regard their tradition, ᱦᱮᱸ, ᱟᱹᱠᱷᱨᱤᱧ ᱫᱚ ᱵᱟᱝᱟ᱾ ᱟᱯᱮᱭᱟᱜ ᱡᱩᱫᱤ ᱴᱨᱟᱰᱤᱥᱚᱱ ᱠᱟᱥᱴᱚᱢ ᱨᱮᱭᱟᱜ ᱠᱟᱱᱟ, ᱮᱱᱠᱷᱟᱱ ᱚᱱᱟ ᱠᱚᱨᱟᱣ ᱯᱮ, ᱠᱤᱱᱛᱩ ᱟᱹᱠᱷᱨᱤᱧ ᱨᱮᱭᱟᱜ ᱫᱚ ᱵᱟᱝᱟ᱾ 4 ᱱᱚᱢᱵᱚᱨ ᱯᱚᱭᱮᱱᱴ ᱮ ᱢᱮᱱᱮᱜᱼᱟ᱾ ᱟᱨ ᱱᱚᱣᱟ ᱡᱚᱛᱚ ᱠᱚᱱᱴᱨᱳᱞ ᱛᱟᱦᱮᱱᱟ ᱮᱠᱥᱟᱨᱥᱟᱭᱤᱡᱽ ᱚᱛᱷᱚᱨᱤᱴᱤ ᱴᱷᱮᱱ, ᱰᱤᱥᱴᱨᱤᱠᱴ ᱨᱤᱱᱤᱡ᱾ ᱱᱤᱭᱟᱹ ᱦᱩᱭᱱᱟ ᱟᱵᱚᱣᱟᱜ ᱴᱨᱟᱰᱤᱥᱚᱱᱟᱞ ᱞᱤᱠᱣᱟᱨ ᱠᱟᱛᱷᱟᱧ ᱢᱮᱱ ᱠᱮᱫᱟ᱾ 10 ᱱᱚᱢᱵᱚᱨ ᱢᱮᱱᱟᱜᱼᱟ, prevention of alienation of lands in scheduled area and restoration alienation lands of scheduled tribe. ᱱᱚᱣᱟ ᱦᱚᱸ ᱚᱱᱟ ᱠᱟᱱᱟ ᱡᱟᱦᱟᱸ 1956 ᱨᱮᱜᱩᱞᱮᱥᱚᱱ 2 ᱦᱤᱥᱟᱹᱵ ᱛᱮ ᱱᱩᱠᱩ ᱦᱚᱸᱠᱚ ᱯᱚᱧᱪᱟᱭᱮᱛ ᱥᱟᱞᱟᱜ ᱠᱚ ᱨᱚᱯᱚᱲᱟ, ᱯᱞᱟᱥ ᱥᱚᱨᱯᱚᱧᱪ ᱮ ᱛᱟᱦᱮᱱᱟ᱾ ᱟᱨ ᱱᱩᱠᱩ ᱡᱟᱦᱟᱸ ᱜᱮ ᱱᱩᱠᱩ ᱤᱭᱟᱹ ᱠᱚᱠᱚ ᱛᱟᱦᱮᱱᱟ, on receive complaint, alienation of land favor non-tribal, the sarpanch shall place the matter gram sabha. ᱥᱮᱭ ᱩᱱᱤ ᱥᱚᱨᱯᱚᱧᱪ ᱥᱟᱞᱟᱜ ᱜᱮ ᱢᱤᱴᱤᱝ ᱥᱤᱴᱤᱝ ᱦᱩᱭᱩᱜᱼᱟ, ᱫᱩᱲᱩᱵ ᱟᱠᱚ, ᱜᱟᱯᱟᱞ ᱢᱟᱨᱟᱜ ᱟᱠᱚ᱾ ᱟᱨ ᱢᱮᱱᱮᱫᱼᱟ ᱱᱚᱰᱮ ᱫᱚ ᱱᱟᱜ ᱜᱨᱟᱢ ᱥᱚᱵᱷᱟ ᱜᱮ ᱠᱚᱢᱯᱤᱴᱮᱱᱴ ᱚᱛᱷᱚᱨ ᱠᱟᱱᱟ, ᱢᱟᱱᱮ ᱥᱚᱨᱵᱳᱪᱪᱚ ᱚᱫᱷᱤᱠ, ᱢᱟᱱᱮ ᱚᱛᱷᱚᱨᱤᱴᱤ ᱠᱟᱱᱟᱭ ᱜᱨᱟᱢ ᱥᱚᱵᱷᱟ, ᱦᱮᱸ, ᱡᱟᱦᱟᱸ ᱪᱮ ᱳᱰᱤᱥᱟ ᱨᱮᱜᱩᱞᱮᱥᱚᱱ 2 ᱚᱯᱷ 1956, ᱦᱮᱸ᱾ ᱮᱱᱠᱷᱟᱱ ᱡᱩᱫᱤ ᱚᱬᱚ ᱟᱹᱫᱤᱵᱟᱹᱥᱤ ᱤᱫᱤᱭᱟᱭ, ᱮᱱᱠᱷᱟᱱ ᱜᱨᱟᱢ ᱥᱚᱵᱷᱟ ᱢᱩᱲᱩᱫ ᱠᱟᱱᱟᱭ, ᱟᱨ ᱚᱱᱟ ᱫᱚ ᱚᱠᱟ ᱟᱫᱷᱟᱨ ᱛᱮ? 1956 ᱡᱟᱦᱟᱸ ᱟᱵᱚᱣᱟᱜ ᱢᱮᱱᱟᱜᱼᱟ ᱨᱮᱜᱩᱞᱮᱥᱚᱱ 2, ᱚᱱᱟ ᱟᱫᱷᱟᱨ ᱛᱮ᱾ ᱦᱮᱸ, ᱦᱮᱸ᱾ ᱱᱚᱣᱟ ᱱᱟᱦᱟᱜ ᱚᱱᱟ 10 ᱱᱚᱢᱵᱚᱨ ᱠᱟᱱᱟ᱾ 11 ᱱᱚᱢᱵᱚᱨ, ᱠᱚᱱᱴᱨᱳᱞ ᱳᱵᱷᱟᱨ ᱢᱟᱨᱠᱮᱴ᱾ ᱛᱟᱯᱚᱨᱮ ᱢᱟᱨᱠᱮᱴ ᱟᱡ ᱮ ᱠᱚᱱᱴᱨᱳᱞᱟ, ᱦᱮᱞᱟ᱾ ᱚᱸᱰᱮ ᱢᱟᱨᱠᱮᱴ ᱨᱮ ᱪᱮᱫ ᱪᱮᱫ ᱛᱟᱦᱮᱱ ᱢᱟ, ᱚᱱᱟ ᱠᱚ ᱮᱢ ᱟᱠᱟᱫᱼᱟ᱾ 2 ᱱᱚᱢᱵᱚᱨ ᱨᱮ ᱡᱟᱦᱟᱸ ᱞᱮᱠᱟ ᱧᱩ ᱫᱟᱜ ᱛᱟᱦᱮᱱ ᱢᱟ, ᱥᱮᱰ ᱛᱟᱦᱮᱱ ᱢᱟ, ᱵᱩᱡᱷᱟᱹᱣ ᱪᱮ, ᱩᱢᱩᱞ ᱛᱟᱦᱮᱱ ᱢᱟ, ᱫᱚᱠᱟᱱ ᱠᱚ, ᱤᱱᱟᱹ ᱠᱚ, that's include sales, harmful, ᱛᱟᱯᱚᱨᱮ ᱦᱟᱨᱢᱯᱷᱩᱞ ᱡᱤᱱᱤᱥ, ᱡᱟᱦᱟᱸ ᱚᱱᱟ ᱵᱚᱱ ᱵᱟᱲᱟᱭᱟ, ᱦᱟᱴ ᱨᱮ ᱡᱟᱦᱟᱸ ᱜᱮ ᱦᱚᱲ ᱞᱟᱹᱜᱤᱫ ᱟᱹᱰᱤ, ᱢᱟᱱᱮ, ᱵᱮᱥ ᱵᱟᱝᱟ, ᱚᱱᱟ ᱠᱚ, ᱚᱱᱟᱭ ᱤᱭᱟᱹᱭᱟ, ᱠᱚᱱᱴᱨᱳᱞᱟᱭ, ᱚᱱᱟ ᱠᱚ ᱵᱟᱭ ᱟᱹᱠᱷᱨᱤᱧ ᱦᱚᱪᱚᱜᱼᱟ᱾ ᱛᱟᱯᱚᱨᱮ ᱡᱟᱦᱟᱸ ᱞᱮᱠᱟ ᱣᱮᱴ ᱢᱮᱥᱤᱱ ᱠᱚ ᱛᱟᱦᱮᱱᱟ, ᱟᱵᱚ ᱪᱷᱟᱯᱟ ᱛᱟᱦᱮᱱ ᱠᱟᱱᱟ, ᱚᱱᱟ ᱞᱟᱛᱟᱨ ᱠᱚ ᱨᱤᱧᱩᱜ ᱠᱟᱱᱟ ᱪᱮ ᱵᱟᱝ, ᱚᱱᱟ ᱠᱚᱭ ᱧᱮᱞᱟ᱾ ᱛᱟᱯᱚᱨᱮ ᱧᱮᱞᱟᱭ ᱚᱸᱰᱮ ᱯᱟᱪᱷᱮ ᱜᱮᱢᱵᱞᱤᱝ ᱦᱩᱭᱩᱜ ᱠᱟᱱᱟ, ᱢᱟᱱᱮ ᱪᱮᱫ, ᱚᱱᱟ ᱴᱷᱚᱲ ᱠᱚᱠᱚ ᱮᱱᱮᱡ ᱠᱟᱱᱟ, ᱡᱟᱦᱟᱸ ᱞᱮᱠᱟ ᱢᱟᱱᱮ ᱵᱟᱹᱡᱤ ᱥᱟᱵ ᱠᱚ ᱦᱩᱭᱩᱜ ᱠᱟᱱᱟ, ᱚᱱᱠᱟᱱ ᱡᱤᱱᱤᱥ ᱠᱚ ᱩᱱᱤ ᱵᱚᱱᱫ ᱦᱚᱪᱚᱭᱟᱭ᱾ ᱦᱮᱸ, ᱚᱱᱟ ᱠᱚ ᱡᱮᱛᱮ ᱛᱚᱫᱟᱨᱚᱠᱟᱭ, ᱢᱟᱱᱮ ᱞᱳᱠᱟᱞ ᱦᱟᱴ ᱛᱚᱫᱟᱨᱚᱠᱟ, ᱦᱮᱸ᱾ ᱞᱳᱠᱟᱞ ᱦᱟᱴ ᱨᱮ ᱡᱚᱛᱚᱭ ᱛᱚᱫᱟᱨᱚᱠᱟ᱾ ᱟᱨ ᱡᱟᱦᱟᱸ ᱜᱮ ᱰᱤᱥᱯᱤᱭᱩᱴ ᱦᱩᱭᱩᱜᱼᱟ, ᱱᱚᱣᱟ ᱠᱚ ᱛᱚᱫᱟᱨᱚᱠ ᱛᱩᱨᱩᱭ, ᱚᱱᱟ 11 ᱱᱚᱢᱵᱚᱨ VII ᱨᱮ ᱮᱢ ᱟᱠᱟᱫᱼᱟ, that all disputes shall be referred by the sarpanch to gram sabha for a decision, ᱦᱮᱸ᱾ ᱮᱱᱠᱷᱟᱱ ᱯᱩᱨᱟᱹ ᱰᱤᱥᱤᱥᱚᱱ ᱨᱮᱫᱚ ᱱᱟᱦᱟᱜ ᱥᱮᱭ ᱥᱚᱨᱯᱚᱧᱪ ᱮ ᱛᱟᱦᱮᱱ ᱠᱟᱱᱟ᱾ ᱦᱮᱸ᱾ ᱥᱚᱨᱯᱚᱧᱪ ᱟᱨ ᱜᱨᱟᱢ ᱥᱚᱵᱷᱟ᱾ ᱵᱟᱱᱟ ᱦᱚᱲ᱾ ᱛᱟᱯᱚᱨᱮ, ᱦᱳᱭ, ᱵᱟᱱᱟ ᱦᱚᱲ ᱜᱮ ᱱᱟᱜ᱾ ᱡᱮᱛᱮ ᱵᱮᱲᱮ ᱜᱨᱟᱢ ᱥᱚᱵᱷᱟ ᱱᱩᱠᱤᱱ ᱫᱚ ᱥᱩᱨ ᱥᱩᱨ ᱠᱤᱱ ᱛᱟᱦᱮᱱᱟ, ᱡᱮᱛᱮ ᱵᱮᱲᱮ ᱜᱮ ᱜᱨᱟᱢ ᱥᱚᱵᱷᱟ ᱥᱚᱨᱯᱚᱧᱪ ᱥᱩᱨ ᱨᱮ ᱛᱟᱦᱮᱱᱟ, ᱡᱮᱛᱮ ᱵᱮᱲᱮ ᱜᱨᱟᱢ ᱥᱚᱵᱷᱟ ᱨᱮ ᱰᱤᱥᱯᱤᱭᱩᱴ ᱦᱩᱭᱩᱜᱼᱟ ᱥᱚᱨᱯᱚᱧᱪ ᱢᱟᱲᱟᱝ ᱮ ᱥᱮᱴᱮᱨᱚᱜᱼᱟ, ᱵᱩᱡᱷᱟᱹᱣ ᱪᱮ? ᱱᱚᱜᱼᱚ ᱱᱚᱝᱠᱟ᱾ ᱛᱟᱯᱚᱨᱮ 12 ᱱᱚᱢᱵᱚᱨ ᱦᱩᱭᱩᱜ ᱠᱟᱱᱟ control over money lending᱾ Money lending ᱵᱚᱱ ᱵᱟᱲᱟᱭᱟ, ᱡᱟᱦᱟᱸ ᱜᱮ ᱥᱟᱦᱩᱠᱟᱨ ᱠᱚᱠᱚ ᱛᱟᱦᱮᱱ ᱠᱟᱱᱟ ᱩᱱᱠᱩ, ᱚᱱᱟ ᱨᱮᱭᱟᱜ ᱠᱟᱹᱱᱩᱱ ᱦᱚᱸ ᱢᱮᱱᱟᱜᱼᱟ, ᱮᱱᱠᱷᱟᱱ ᱩᱱᱠᱩ ᱞᱟᱹᱜᱤᱫ ᱯᱚᱧᱪᱟᱭᱮᱛ ᱢᱮᱱᱟᱭᱟ, ᱜᱨᱟᱢ ᱥᱚᱵᱷᱟ ᱢᱮᱱᱟᱭᱟ, ᱱᱩᱠᱩ ᱵᱷᱤᱛᱨᱤ ᱠᱚ ᱜᱟᱯᱟᱞ ᱢᱟᱨᱟᱣᱟ᱾ ᱟᱨ ᱡᱟᱦᱟᱸ ᱜᱮ ᱠᱟᱹᱱᱩᱱ ᱢᱮᱱᱟᱜᱼᱟ ᱚᱱᱟ ᱦᱤᱥᱟᱹᱵ ᱛᱮ ᱩᱱᱠᱩ ᱡᱟᱦᱟᱸ ᱢᱟᱱᱤ ᱞᱮᱱᱰᱟᱨ ᱠᱟᱱᱟ ᱠᱚ, ᱥᱟᱦᱩᱠᱟᱨ ᱞᱮᱠᱟᱱ ᱠᱚᱠᱚ ᱛᱟᱦᱮᱱᱟ, ᱩᱱᱠᱩ ᱚᱱᱟ ᱦᱤᱥᱟᱹᱵ ᱛᱮ ᱠᱟᱨᱵᱟᱭ ᱦᱩᱭᱩᱜᱼᱟ᱾ 13 ᱱᱚᱢᱵᱚᱨ, ᱚᱱᱟᱨᱥᱤᱯ᱾ ᱟᱪᱪᱷᱟ, ᱦᱟᱯᱮ ᱱᱟᱦᱟᱜ, ᱚᱱᱟ 12 ᱱᱚᱢᱵᱚᱨ ᱠᱟᱛᱷᱟ ᱡᱟᱦᱟᱸ ᱵᱤᱱ ᱢᱮᱱ ᱠᱮᱜᱼᱟ, ᱢᱟᱱᱤ ᱞᱮᱱᱰᱤᱝ ᱠᱟᱛᱷᱟ᱾ ᱟᱪᱪᱷᱟ, ᱱᱩᱠᱩ ᱫᱚ ᱡᱟᱦᱟᱸᱭ ᱥᱟᱦᱩᱠᱟᱨ ᱠᱚ ᱢᱮᱱᱟᱜ ᱠᱚᱣᱟ, ᱞᱳᱱ ᱮᱢᱚᱜ ᱦᱚᱲ ᱠᱚ, ᱩᱱᱠᱩ ᱚᱱᱟ ᱜᱨᱟᱢ ᱥᱚᱵᱷᱟ ᱚᱱᱰᱚᱨ ᱨᱮᱜᱮ ᱠᱚ ᱛᱟᱦᱮᱱᱟ ᱪᱮ ᱩᱱᱠᱩ ᱫᱚ ᱯᱩᱨᱟᱹ ᱵᱚᱱᱫ ᱩᱛᱟᱹᱨᱚᱜᱼᱟ ᱠᱚ? ᱵᱟᱝᱟ, ᱩᱱᱠᱩ ᱫᱚᱠᱚ ᱵᱚᱱᱫ ᱩᱛᱟᱹᱨᱚᱜᱼᱟ᱾ ᱚᱱᱟ ᱟᱨᱦᱚᱸ ᱢᱟᱱᱤ ᱞᱮᱱᱰᱤᱝ ᱮᱠᱴ ᱢᱮᱱᱟᱜᱼᱟ ᱳᱰᱤᱥᱟ ᱨᱮᱭᱟᱜ, ᱵᱩᱡᱷᱟᱹᱣ ᱪᱮ? ᱠᱟᱹᱱᱩᱱ᱾ ᱚᱱᱟ ᱠᱟᱹᱱᱩᱱ ᱟᱫᱷᱟᱨ ᱛᱮᱠᱚ ᱫᱚᱱᱰᱤᱛᱚᱜᱼᱟ ᱩᱱᱠᱩ᱾ ᱟᱪᱪᱷᱟ, ᱦᱮᱸ᱾ ᱚᱱᱟ ᱠᱟᱱᱟ 13 number, ownership and disposal of minor forest produce. ᱛᱟᱯᱚᱨᱮ ᱱᱚᱣᱟ ᱥᱮᱭ ᱤᱱᱠᱟᱹ ᱜᱮ ᱯᱷᱚᱨᱮᱥᱴ ᱨᱩᱞ 2002 ᱦᱤᱥᱟᱹᱵ ᱛᱮ, ᱦᱮᱞᱟ, ᱩᱱᱠᱩ ᱚᱱᱟᱨᱥᱤᱯ ᱠᱚ ᱧᱟᱢᱟ, ᱟᱵᱚ ᱟᱹᱫᱤᱵᱟᱹᱥᱤ ᱵᱚᱱ ᱧᱟᱢᱟ, ᱦᱮᱞᱟ᱾ ᱚᱱᱟ ᱦᱚᱸ ᱢᱮᱱᱮᱫᱼᱟ, ᱱᱚᱜᱼᱚ ᱱᱚᱰᱮ ᱢᱤᱫᱴᱟᱝ ᱣᱟᱨᱰ ᱢᱮᱱᱟᱜᱼᱟ, the provision contained in Odisha Gram Panchayat, Odisha ᱜᱨᱟᱢ ᱯᱚᱧᱪᱟᱭᱮᱛ ᱨᱮ ᱡᱟᱦᱟᱸ ᱢᱮᱱᱟᱜᱼᱟ 1964, ᱚᱱᱟᱜᱮ ᱟᱢᱮᱱᱰᱢᱮᱱᱴ ᱠᱟᱛᱮ 2002 ᱠᱟᱱᱟ᱾ ᱚᱱᱟ ᱦᱤᱥᱟᱹᱵ ᱛᱮ ᱢᱩᱴᱟᱴᱤᱥ ᱢᱩᱴᱟᱱᱰᱤᱥ, ᱢᱟᱱᱮ ᱢᱩᱴᱟᱴᱤᱥ ᱢᱩᱴᱟᱱᱰᱤᱥ ᱢᱤᱫᱴᱟᱝ ᱣᱟᱨᱰ ᱠᱟᱱᱟ, ᱡᱟᱦᱟᱸ ᱪᱮᱫ ᱚᱱᱟ ᱫᱚ ᱴᱟᱭᱤᱢ ᱴᱩ ᱴᱟᱭᱤᱢ ᱵᱚᱫᱚᱞᱚᱜᱼᱟ, ᱵᱩᱡᱷᱟᱹᱣ ᱪᱮ? ᱦᱮᱸ, ᱦᱮᱸ᱾ ᱴᱟᱭᱤᱢ ᱴᱩ ᱴᱟᱭᱤᱢ ᱵᱚᱫᱚᱞᱚᱜᱼᱟ, ᱡᱟᱦᱟᱸ ᱞᱮᱠᱟ ᱢᱟᱨᱠᱮᱴ ᱨᱮ ᱨᱮᱴ ᱢᱮᱱᱟᱜᱼᱟ, ᱚᱱᱟ ᱦᱤᱥᱟᱹᱵ ᱛᱮ ᱴᱟᱭᱤᱢ ᱴᱩ ᱴᱟᱭᱤᱢ ᱵᱚᱫᱚᱞᱚᱜᱼᱟ᱾ ᱟᱯᱮ ᱯᱮ ᱠᱟᱞᱮᱠᱥᱚᱱᱟ, ᱚᱱᱟᱨᱥᱤᱯ ᱟᱠᱟᱫ ᱯᱮ, ᱡᱟᱦᱟᱸ ᱞᱮᱠᱟ ᱠᱮᱸᱫᱩ ᱯᱚᱛᱨᱚ ᱦᱩᱭᱱᱟ, ᱞᱟᱠᱷᱚ, ᱢᱚᱦᱩ, ᱡᱷᱩᱬᱟ, ᱱᱚᱣᱟ ᱠᱚᱫᱚ ᱢᱟᱭᱱᱚᱨ ᱯᱷᱚᱨᱮᱥᱴ ᱯᱨᱚᱰᱩᱥ ᱠᱟᱱᱟ, ᱦᱮᱸ᱾ ᱴᱟᱭᱤᱢ ᱴᱩ ᱴᱟᱭᱤᱢ ᱵᱚᱫᱚᱞᱚᱜᱼᱟ᱾ ᱨᱳᱞ ᱚᱯᱷ ᱜᱨᱟᱢ ᱥᱚᱵᱷᱟ, 14 ᱱᱚᱢᱵᱚᱨ ᱦᱩᱭᱩᱜ ᱠᱟᱱᱟ role of Gram Sabha in maintaining peace and dispute resolution, ᱵᱩᱡᱷᱟᱹᱣ ᱪᱮ? ᱮᱱᱠᱷᱟᱱ ᱪᱮᱫ ᱞᱮᱠᱟ ᱰᱤᱥᱯᱤᱭᱩᱴ ᱵᱚᱱ ᱥᱚᱢᱟᱫᱷᱟᱱᱟ ᱟᱨ ᱪᱮᱫ ᱞᱮᱠᱟᱨᱮ ᱥᱟᱱᱛᱤ ᱵᱚᱱ ᱥᱛᱷᱟᱯᱤᱛ ᱫᱟᱲᱮᱭᱟᱜᱼᱟ ᱟᱹᱛᱩ ᱨᱮ, ᱚᱱᱟ ᱨᱮᱭᱟᱜ 14 ᱱᱚᱢᱵᱚᱨ ᱯᱚᱭᱮᱱᱴ ᱮ ᱮᱢ ᱟᱠᱟᱫᱼᱟ᱾ Whenever any dispute is brought to the sarpanch by any person or person, ᱡᱟᱦᱟᱸ ᱜᱮ ᱰᱤᱥᱯᱤᱭᱩᱴᱚᱜᱼᱟ, ᱢᱟᱱᱮ ᱯᱚᱧᱪᱟᱭᱮᱛ, ᱚᱱᱟ ᱯᱚᱧᱪᱟᱭᱮᱛ ᱵᱷᱤᱛᱤᱨ ᱨᱮ, ᱢᱟᱱᱮ ᱚᱲᱟᱜ ᱨᱮᱭᱟᱜ ᱠᱷᱟᱹᱯᱟᱹᱨᱤᱭᱟᱹ ᱨᱮᱦᱚᱸ, ᱟᱹᱛᱩ ᱨᱮᱭᱟᱜ ᱦᱚᱸ, ᱱᱮᱭᱟᱣ ᱛᱟᱯᱟᱢ ᱨᱮᱦᱚᱸ, ᱡᱟᱦᱟᱱᱟᱜ ᱨᱮᱦᱚᱸ ᱟᱵᱚ ᱯᱚᱧᱪᱟᱭᱮᱛ ᱴᱷᱮᱱ ᱦᱚᱸᱵᱚᱱ ᱥᱮᱱ ᱫᱟᱲᱮᱭᱟᱜᱼᱟ, ᱥᱚᱨᱯᱚᱧᱪ ᱴᱷᱮᱱ ᱦᱚᱸᱵᱚᱱ ᱥᱮᱱ ᱫᱟᱲᱮᱭᱟᱜᱼᱟ᱾ ᱟᱨ ᱩᱱᱤ ᱜᱮ ᱱᱟᱦᱟᱜ ᱢᱮᱱᱤᱡ ᱫᱚ, ᱢᱩᱲᱤᱡ ᱫᱚ ᱱᱟᱦᱟᱜ, ᱢᱟᱱᱮ ᱥᱚᱢᱟᱫᱷᱟᱱ ᱞᱟᱹᱜᱤᱫ ᱫᱚ᱾ ᱦᱚᱸ, ᱡᱟᱦᱟᱱᱟᱜ ᱜᱮ ᱠᱷᱟᱹᱯᱟᱹᱨᱤ ᱦᱩᱭᱮᱱ ᱠᱷᱟᱱ ᱥᱚᱨᱯᱚᱧᱪ ᱴᱷᱮᱱ ᱦᱚᱸᱵᱚ ᱥᱮᱱ ᱫᱟᱲᱮᱭᱟᱜᱼᱟ᱾ ᱥᱚᱨᱯᱚᱧᱪ ᱴᱷᱮᱱ ᱦᱚᱸᱵᱚᱱ ᱥᱮᱱ ᱫᱟᱲᱮᱭᱟᱜᱼᱟ᱾ ᱟᱨ ᱩᱱᱤ ᱚᱱᱟ ᱟᱫᱷᱟᱨ ᱛᱮ ᱱᱟᱦᱟᱜ ᱮ ᱟᱢᱮ ᱢᱟᱱᱮ ᱪᱮᱫ ᱮᱢᱟᱢ ᱠᱟᱱᱟ ᱱᱟᱦᱟᱜ, ᱰᱤᱥᱯᱤᱭᱩᱴ ᱨᱮᱭᱟᱜ ᱥᱚᱢᱟᱫᱷᱟᱱᱮ ᱮᱢᱟᱢᱟ, ᱠᱟᱥᱴᱚᱢᱟᱨᱤ ᱢᱳᱰ ᱛᱟᱦᱮᱱ ᱢᱟ᱾ ᱪᱮᱠᱟᱛᱮ ᱥᱤᱰᱩᱞ ᱮᱨᱤᱭᱟ ᱠᱟᱱᱟ ᱛᱚ, ᱚᱱᱟ ᱠᱚ ᱡᱚᱛᱚᱣᱟᱜ ᱧᱮᱞ ᱠᱟᱛᱮ ᱟᱡ ᱮ ᱯᱷᱮᱥᱞᱟᱭ ᱮᱢ ᱫᱟᱲᱮᱭᱟᱢᱟ, ᱵᱩᱡᱷᱟᱹᱣ ᱪᱮ? ᱟᱨ ᱚᱱᱟ ᱫᱚ ᱜᱨᱟᱢ ᱥᱚᱵᱷᱟ ᱦᱚᱸᱠᱚ ᱫᱩᱲᱩᱵᱼᱟ, ᱱᱚᱰᱮ ᱵᱚᱱ ᱴᱷᱤᱠᱟᱹᱭᱟ, ᱠᱤᱱᱛᱩ ᱥᱚᱨᱯᱚᱧᱪ ᱦᱩᱭᱩᱜ ᱠᱟᱱᱟ, ᱥᱚᱨᱯᱚᱧᱪ ᱦᱚᱸ ᱢᱤᱫᱴᱟᱝ ᱟᱹᱰᱤ ᱢᱟᱨᱟᱝ ᱚᱛᱷᱚᱨᱤᱴᱤ ᱠᱟᱱᱟᱭ, ᱵᱩᱡᱷᱟᱹᱣ ᱪᱮ? ᱡᱟᱦᱟᱱᱟᱜ ᱰᱤᱥᱯᱤᱭᱩᱴ ᱛᱮᱜᱮ᱾ ᱪᱮᱠᱟᱛᱮ ᱱᱚᱰᱮ ᱫᱚ ᱵᱟᱭ ᱚᱞ ᱟᱠᱟᱫ ᱫᱚ, ᱢᱟᱱᱮ ᱜᱨᱟᱢ ᱥᱚᱵᱷᱟ ᱨᱮᱱ ᱡᱟᱦᱟᱸ ᱜᱮᱠᱚ ᱦᱮᱰ ᱠᱟᱱᱟ, ᱤᱭᱟᱹ ᱠᱟᱱᱟ ᱠᱚ, ᱮᱱᱠᱷᱟᱱ ᱢᱟᱹᱡᱷᱤᱭᱟᱜ ᱛᱮᱜᱮ ᱦᱩᱭᱩᱜᱼᱟ᱾ ᱮᱱᱠᱷᱟᱱ ᱱᱚᱰᱮ ᱫᱚ ᱴᱷᱤᱠᱟᱹᱜ ᱠᱟᱱᱟ ᱴᱷᱟᱹᱣᱠᱟᱹ, ᱜᱨᱟᱢ ᱥᱚᱵᱷᱟ ᱟᱹᱛᱩ ᱨᱮᱱ ᱢᱩᱬᱩᱫ ᱡᱟᱦᱟᱸᱭ ᱟᱵᱚ ᱵᱚᱱ ᱢᱮᱱᱟ ᱢᱟᱹᱡᱷᱤ ᱠᱟᱱᱟᱭ, ᱛᱟᱦᱞᱮ ᱢᱟᱹᱡᱷᱤ, ᱥᱚᱨᱯᱚᱧᱪ ᱱᱩᱠᱩ ᱡᱚᱛᱚ ᱫᱩᱲᱩᱵ ᱠᱟᱛᱮ ᱚᱱᱟ ᱡᱟᱦᱟᱸ ᱰᱤᱥᱯᱤᱭᱩᱴ ᱠᱟᱱᱟ, ᱚᱱᱟ ᱰᱤᱥᱯᱤᱭᱩᱴ ᱠᱚ ᱥᱚᱢᱟᱫᱷᱟᱱ ᱫᱟᱲᱮᱭᱟᱜᱼᱟ᱾ ᱟᱪᱪᱷᱟ, ᱱᱚᱰᱮ ᱚᱱᱠᱟ ᱵᱟᱭ ᱮᱢ ᱟᱠᱟᱫ ᱫᱚ, ᱢᱟᱱᱮ ᱜᱨᱟᱢ ᱥᱚᱵᱷᱟ ᱨᱮᱱ ᱦᱮᱰ ᱫᱚ ᱚᱠᱚᱭ ᱛᱟᱦᱮᱱᱟ ᱢᱮᱱᱛᱮ? ᱱᱩᱠᱩ ᱡᱟᱦᱟᱸ ᱞᱮᱠᱟ ᱵᱟᱝ, ᱵᱟᱝ, ᱱᱚᱣᱟ ᱠᱚᱫᱚ ᱵᱤᱞᱠᱩᱞ ᱜᱮ ᱵᱟᱝ᱾ ᱱᱚᱣᱟ ᱯᱩᱨᱟᱹ ᱡᱚᱛᱚ ᱳᱰᱤᱥᱟ ᱜᱨᱟᱢ ᱯᱚᱧᱪᱟᱭᱮᱛ ᱮᱠᱴ, 1964 ᱡᱤᱞᱟ ᱯᱚᱨᱤᱥᱚᱫ ᱮᱠᱴ, ᱳᱰᱤᱥᱟ ᱡᱤᱞᱟ ᱯᱚᱨᱤᱥᱚᱫ ᱮᱠᱴ ᱟᱨ ᱯᱚᱧᱪᱟᱭᱮᱛ ᱥᱚᱢᱤᱛᱤ ᱮᱠᱴ, ᱱᱚᱣᱟ ᱯᱮᱭᱟ ᱠᱷᱚᱱ ᱜᱮ ᱡᱚᱛᱚ ᱟᱬᱜᱚ ᱟᱠᱟᱱᱟ ᱯᱩᱨᱟᱹ᱾ ᱱᱚᱰᱮ ᱫᱚ ᱵᱤᱞᱠᱩᱞ ᱜᱮ ᱱᱟᱦᱟᱜ ᱵᱟᱹᱱᱩᱜᱼᱟ᱾ ᱢᱟᱹᱡᱷᱤ ᱯᱟᱨᱜᱟᱱᱟ ᱥᱤᱥᱴᱮᱢ, ᱢᱟᱹᱡᱷᱤ ᱢᱟ ᱢᱮᱱᱟᱭ, ᱜᱨᱟᱢ ᱥᱚᱵᱷᱟ ᱫᱷᱟᱹᱵᱤᱡ ᱢᱟᱹᱡᱷᱤ ᱢᱟ ᱢᱮᱱᱟᱭ, ᱟᱹᱛᱩ ᱫᱩᱲᱩᱵ ᱫᱷᱟᱹᱵᱤᱡ ᱢᱟᱹᱡᱷᱤ ᱢᱟ ᱥᱮᱴᱮᱨᱚᱜ ᱠᱟᱱᱟ᱾ ᱱᱚᱰᱮ ᱥᱟᱣᱟᱞ ᱦᱤᱡᱩᱜ ᱠᱟᱱᱟ ᱯᱟᱨᱜᱟᱱᱟ ᱟᱨ ᱱᱩᱠᱩ ᱟᱵᱚᱣᱟᱜ ᱡᱟᱦᱟᱸ ᱜᱮ ᱯᱟᱨᱜᱟᱱᱟ ᱟᱵᱚᱣᱟᱜ ᱵᱮᱵᱚᱥᱛᱷᱟ ᱢᱮᱱᱟᱜᱼᱟ, ᱯᱟᱨᱜᱟᱱᱟ ᱠᱚ ᱢᱮᱱᱟᱜᱼᱟ, ᱮᱱᱠᱷᱟᱱ ᱱᱩᱠᱩ ᱫᱚᱠᱚ ᱚᱠᱟᱛᱮᱜ ᱠᱟᱱᱟ? ᱦᱮᱸ᱾ ᱠᱚᱥᱪᱮᱱ ᱫᱚ ᱱᱚᱰᱮ ᱱᱚᱜᱼᱚ ᱱᱚᱣᱟ ᱦᱤᱡᱩᱜ ᱠᱟᱱᱟ, ᱟᱵᱚ ᱡᱮ ᱠᱟᱛᱷᱟ ᱵᱚᱱ ᱢᱮᱱᱮᱫᱼᱟ, ᱟᱵᱚᱣᱟᱜ ᱵᱮᱵᱚᱥᱛᱷᱟ ᱯᱟᱨᱚᱢᱯᱚᱨᱤᱠ, ᱦᱮᱸ, ᱱᱚᱜᱼᱚ ᱱᱚᱣᱟ, ᱚᱱᱟ ᱫᱚ ᱱᱚᱜᱼᱚ ᱱᱚᱣᱟ ᱜᱮ ᱦᱤᱡᱩᱜ ᱠᱟᱱᱟ, ᱱᱚᱰᱮ ᱜᱮ ᱰᱤᱥᱯᱤᱭᱩᱴ ᱫᱚ ᱦᱤᱡᱩᱜ ᱠᱟᱱᱟ᱾ ᱡᱩᱫᱤ ᱰᱤᱥᱯᱤᱭᱩᱴ ᱵᱟᱭ, 3 ᱱᱚᱢᱵᱚᱨ ᱨᱮ ᱢᱮᱱᱟᱜᱼᱟ, ᱰᱤᱥᱯᱤᱭᱩᱴ ᱵᱟᱭ ᱥᱚᱢᱟᱫᱷᱟᱱᱚᱜᱼᱟ, ᱚᱱᱠᱟᱱᱟᱜ ᱠᱷᱤᱪᱟᱹᱣ ᱪᱟᱞᱟᱜᱼᱟ, ᱠᱷᱤᱪᱟᱹᱣ ᱪᱟᱞᱟᱜᱼᱟ, ᱚᱸᱰᱮ ᱵᱟᱭ ᱥᱚᱢᱟᱫᱷᱟᱱᱚᱜ ᱠᱟᱱᱟ, ᱵᱩᱡᱷᱟᱹᱣ? ᱮᱱᱠᱷᱟᱱ ᱫᱚ ᱚᱱᱟ ᱯᱩᱞᱤᱥ ᱞᱚ ᱨᱮ ᱪᱟᱞᱟᱜᱼᱟ᱾ ᱦᱮᱸ, ᱦᱮᱸ᱾ ᱵᱩᱡᱷᱟᱹᱣ? ᱟᱨ it shall direct the parties concerned to the approach the local police for taking appropriate action under the appropriate law. ᱵᱩᱡᱷᱟᱹᱣ ᱪᱮ? ᱟᱨ ᱚᱱᱠᱟᱱ ᱧᱮᱞ ᱠᱟᱛᱮ ᱚᱱᱟ ᱠᱤᱱ ᱧᱮᱞᱟ, ᱦᱮᱸ, ᱜᱨᱟᱢ ᱥᱚᱵᱷᱟ ᱥᱚᱨᱯᱚᱧᱪ ᱠᱤᱱ ᱧᱮᱞᱟ, ᱟᱨ ᱡᱩᱫᱤ ᱚᱸᱰᱮ ᱚᱱᱟ ᱠᱟᱛᱷᱟ ᱵᱟᱭ ᱪᱟᱵᱟᱜ ᱠᱟᱱᱟ ᱟᱨ ᱚᱱᱠᱟᱱ ᱠᱮᱥ ᱠᱟᱱ ᱠᱷᱟᱱ, ᱚᱱᱟ ᱫᱚ ᱯᱩᱞᱤᱥ ᱥᱴᱮᱥᱚᱱ ᱮ ᱪᱟᱞᱟᱜᱼᱟ᱾ ᱟᱨ ᱯᱩᱞᱤᱥ ᱞᱚ ᱦᱤᱥᱟᱹᱵ ᱛᱮ ᱡᱟᱦᱟᱸ ᱞᱮᱠᱟ ᱛᱟᱦᱮᱱ ᱠᱟᱱᱟ, ᱚᱱᱟ ᱦᱤᱥᱟᱹᱵ ᱛᱮ ᱚᱱᱠᱟ ᱠᱟᱨᱡᱚᱠᱟᱨᱤ ᱦᱩᱭᱩᱜᱼᱟ᱾ 3 ᱱᱚᱢᱵᱚᱨ᱾ 4 ᱱᱚᱢᱵᱚᱨ ᱢᱮᱱᱟᱜᱼᱟ, no dispute involving crime activities of cognizable offence, ᱵᱩᱡᱷᱟᱹᱣ ᱪᱮ? And violation human rights shall be instituted to consider by Gram Sabha or Sarpanch or the, ᱢᱮᱱᱮᱜᱼᱟ, ᱡᱟᱦᱟᱸ ᱜᱮ ᱠᱨᱤᱢᱤᱱᱟᱞ ᱮᱠᱴᱤᱵᱷᱤᱴᱤ ᱨᱤᱞᱮᱴᱮᱰ, ᱠᱨᱤᱢᱤᱱᱟᱞ ᱢᱟᱱᱮ ᱚᱠᱚᱭ ᱢᱟᱨᱰᱟᱨ ᱦᱩᱭᱱᱟ, ᱢᱟᱨᱰᱟᱨ ᱞᱮᱠᱟᱱ ᱠᱮᱥ ᱟᱨ ᱦᱤᱭᱩᱢᱟᱱ ᱨᱟᱭᱤᱴᱥ ᱵᱷᱟᱭᱳᱞᱮᱥᱚᱱ, ᱦᱤᱭᱩᱢᱟᱱ ᱨᱟᱭᱤᱴᱥ ᱢᱚᱛᱞᱚᱵ ᱢᱟᱱᱮ ᱫᱷᱚᱨᱚᱢ ᱤᱫᱤ ᱠᱟᱛᱮ, ᱦᱮᱸ, ᱵᱷᱟᱥᱟ ᱤᱫᱤ ᱠᱟᱛᱮ, ᱡᱚᱢ ᱧᱩ ᱤᱫᱤ ᱠᱟᱛᱮ, ᱡᱟᱦᱟᱸ ᱦᱤᱭᱩᱢᱟᱱ ᱨᱟᱭᱤᱴᱥ ᱱᱤᱭᱚᱢ ᱛᱟᱦᱮᱱ ᱠᱟᱱᱟ, ᱚᱱᱟ ᱪᱷᱟᱲᱟ ᱱᱤᱭᱟᱹ ᱵᱟᱨᱭᱟ ᱨᱮᱫᱚ ᱥᱚᱨᱯᱚᱧᱪ ᱥᱮ ᱜᱨᱟᱢ ᱥᱚᱵᱷᱟ ᱫᱚ ᱵᱟᱭ ᱤᱭᱟᱹ ᱫᱟᱲᱮᱭᱟᱜᱼᱟ, ᱦᱚᱥᱛᱚᱠᱷᱮᱯ ᱫᱟᱲᱮᱭᱟᱜᱼᱟ᱾ ᱦᱮᱸ, ᱦᱮᱸ᱾ ᱟᱨ ᱦᱚᱥᱛᱚᱠᱷᱮᱯ ᱠᱷᱟᱱ ᱢᱟᱱᱮ ᱵᱚᱱ ᱴᱷᱤᱠᱟᱹᱭᱮᱫᱼᱟ, ᱦᱮᱞᱟ᱾ ᱛᱮᱬᱩ ᱱᱚᱣᱟ ᱡᱤᱱᱤᱥ ᱵᱟᱨᱭᱟ ᱨᱮᱫᱚ ᱵᱟᱭ ᱫᱟᱲᱮᱭᱟᱜᱼᱟ᱾ ᱱᱚᱣᱟ ᱫᱚ ᱯᱩᱞᱤᱥ ᱛᱷᱨᱩ ᱛᱮ ᱪᱟᱞᱟᱜᱼᱟ᱾ ᱟᱨ ᱡᱟᱦᱟᱱᱟᱜ ᱠᱤ ᱠᱨᱤᱢᱤᱱᱟᱞ ᱮᱠᱴᱤᱵᱷᱤᱴᱤ, ᱩᱱᱤ IPC ᱨᱮᱭᱟᱜ ᱡᱩᱫᱤ ᱪᱮᱫ ᱫᱚᱱᱰᱚ ᱧᱟᱢ ᱠᱟᱛᱷᱟᱭ ᱧᱟᱢᱟ, ᱦᱮᱞᱟ, ᱯᱩᱞᱤᱥ ᱛᱷᱨᱩ ᱛᱮ᱾ ᱟᱨ ᱦᱤᱭᱩᱢᱟᱱ ᱨᱟᱭᱤᱴᱥ ᱠᱷᱟᱱ ᱫᱚ ᱟᱡ ᱚᱱᱟ ᱵᱟᱵᱚ ᱯᱨᱮᱥᱚᱨ ᱫᱟᱲᱮᱭᱟᱜᱼᱟ, ᱢᱚᱱᱮ ᱠᱚᱨᱚ ᱫᱷᱚᱨᱢᱚᱭ ᱵᱚᱫᱚᱞᱟ᱾ ᱦᱮᱸ᱾ ᱦᱮᱞᱟ᱾ ᱟᱨ ᱡᱮᱱᱰᱟᱨ ᱠᱚ ᱱᱮᱛᱟᱨ ᱢᱟᱠᱚ ᱵᱚᱫᱚᱞᱮᱫ ᱫᱚ, ᱵᱩᱡᱷᱟᱹᱣ ᱪᱮ? ᱠᱚᱲᱟ ᱠᱚᱲᱟ ᱠᱚ ᱵᱟᱯᱞᱟᱜ ᱠᱟᱱᱟ, ᱢᱤᱫᱴᱟᱝ ᱡᱩᱫᱤ ᱞᱟᱝ ᱢᱮᱱᱟ᱾ ᱮᱱᱠᱷᱟᱱ ᱡᱩᱫᱤ ᱚᱠᱚᱭ ᱤᱪᱪᱷᱟᱭ ᱠᱷᱟᱱ ᱫᱚ ᱚᱱᱟ ᱦᱚᱸᱭ ᱫᱟᱲᱮᱭᱟᱜ ᱜᱮᱭᱟ᱾ ᱚᱱᱟ ᱦᱚᱸᱭ ᱫᱟᱲᱮᱭᱟᱜᱼᱟ, ᱠᱤᱱᱛᱩ ᱢᱮᱱᱮᱫᱼᱟ ᱱᱚᱰᱮ ᱫᱚ ᱥᱚᱨᱯᱚᱧᱪ ᱟᱨ ᱜᱨᱟᱢ ᱥᱚᱵᱷᱟ ᱫᱚ ᱵᱟᱹᱠᱤᱱ ᱤᱱᱴᱟᱨᱯᱷᱮᱭᱟᱨ ᱫᱟᱲᱮᱭᱟᱜᱼᱟ᱾ ᱟᱪᱪᱷᱟ, ᱢᱤᱫ ᱦᱚᱲ ᱡᱩᱫᱤ ᱫᱷᱚᱨᱚᱢ ᱵᱚᱫᱚᱞ ᱥᱟᱱᱟᱭᱮᱭᱟ, ᱮᱱᱠᱷᱟᱱ ᱡᱟᱦᱟᱸ ᱞᱮᱠᱟ ᱟᱵᱚ ᱱᱤᱛᱚᱝ, ᱢᱟᱱᱮ, ᱥᱟᱨᱱᱟ ᱫᱷᱚᱨᱚᱢ ᱠᱷᱚᱱ ᱮᱴᱟᱜ ᱫᱷᱚᱨᱚᱢᱮ ᱪᱟᱞᱟᱜᱼᱟ, ᱚᱱᱟ ᱦᱚᱸᱭ ᱵᱚᱫᱚᱞ ᱫᱟᱲᱮᱭᱟᱜ ᱜᱮᱭᱟ, ᱦᱤᱭᱩᱢᱟᱱ ᱨᱟᱭᱤᱴᱥ ᱚᱱᱟ ᱚᱫᱷᱤᱠᱟᱨ ᱵᱷᱤᱛᱤᱨ ᱛᱮ ᱦᱤᱡᱩᱜ ᱠᱟᱱᱟ᱾ ᱦᱳᱭ, ᱚᱱᱟ ᱦᱤᱭᱩᱢᱟᱱ ᱨᱟᱭᱤᱴᱥ ᱚᱫᱷᱤᱠᱟᱨ ᱵᱷᱤᱛᱤᱨ ᱛᱮ ᱦᱤᱡᱩᱜ ᱠᱟᱱᱟ᱾ ᱟᱡ ᱮ ᱵᱚᱫᱚᱞ ᱫᱟᱲᱮᱭᱟᱜᱼᱟ᱾ ᱟᱨ ᱚᱱᱟ ᱠᱚᱫᱚ ᱜᱨᱟᱢ ᱥᱚᱵᱷᱟ ᱟᱨ ᱥᱚᱨᱯᱚᱧᱪ ᱴᱷᱮᱱ ᱫᱚ ᱵᱟᱹᱱᱩᱜᱼᱟ ᱚᱛᱷᱚᱨᱤᱴᱤ, ᱚᱱᱟ ᱨᱮᱭᱟᱜ ᱯᱷᱟᱭᱥᱞᱟ ᱵᱟᱠᱷᱨᱟ ᱫᱚ᱾ ᱟᱨ 15 ᱱᱚᱢᱵᱚᱨ ᱢᱮᱱᱟᱜᱼᱟ, ᱡᱟᱦᱟᱸ ᱞᱮᱠᱟ ᱱᱤᱛᱚᱜ ᱨᱤᱡᱟᱨᱵᱷᱮᱥᱚᱱ ᱥᱤᱥᱴᱮᱢ ᱢᱮᱱᱟᱜᱼᱟ, ᱵᱚᱱ ᱵᱟᱲᱟᱭ ᱜᱮᱭᱟ᱾ ᱱᱤᱛᱚᱜᱟᱜ ᱳᱰᱤᱥᱟ ᱨᱮ ᱡᱟᱦᱟᱸ ᱞᱮᱠᱟ ᱯᱚᱧᱪᱟᱭᱮᱛ ᱤᱞᱮᱠᱥᱚᱱ, ᱚᱱᱟ ᱚᱱᱠᱟ ᱫᱷᱟᱨᱟ ᱜᱮ ᱞᱟᱹᱜᱩᱜᱼᱟ᱾ ᱦᱮᱸ, ᱱᱚᱣᱟ ᱫᱚ ᱨᱤᱡᱟᱨᱵᱷᱮᱥᱚᱱ ᱨᱮᱭᱟᱜ ᱢᱮᱱ ᱟᱠᱟᱜᱼᱟ ᱯᱚᱧᱪᱟᱭᱮᱛ ᱞᱮᱵᱮᱞ᱾ 16 ᱱᱚᱢᱵᱚᱨ ᱞᱟᱝ ᱧᱮᱞᱟ᱾ ᱦᱮᱸ᱾ ᱮᱱᱠᱷᱟᱱ ᱫᱚ ᱜᱨᱟᱢ ᱥᱚᱵᱷᱟ ᱨᱤᱱᱤᱡ ᱪᱮᱭᱟᱨᱢᱮᱱ ᱫᱚ ᱦᱩᱭᱩᱜ ᱠᱟᱱᱟ ᱥᱚᱨᱯᱚᱧᱪ ᱠᱟᱱᱟᱭ᱾ ᱱᱚᱣᱟ ᱫᱚ ᱡᱮᱱᱟᱨᱮᱞ, ᱢᱟᱱᱮ ᱴᱳᱴᱟᱞ ᱨᱮ ᱛᱤᱱᱟᱹᱜ ᱞᱟᱝ ᱜᱟᱞᱢᱟᱨᱟᱣ ᱠᱮᱜᱼᱟ 15 ᱱᱚᱢᱵᱚᱨ ᱯᱚᱭᱮᱱᱴ ᱫᱷᱟᱹᱵᱤᱡ, ᱚᱱᱟ ᱫᱚ ᱢᱤᱫᱴᱟᱝ ᱡᱮᱱᱟᱨᱮᱞ ᱠᱟᱱᱟ᱾ ᱚᱱᱟ ᱨᱮᱭᱟᱜ ᱢᱟᱱᱮ ᱢᱤᱫᱴᱟᱝ ᱡᱟᱦᱟᱸ ᱠᱚ ᱢᱮᱱᱟ ᱱᱤᱪᱚᱲ ᱠᱟᱱᱟ, ᱵᱩᱡᱷᱟᱹᱣ ᱪᱮ? ᱮᱱᱠᱷᱟᱱ ᱜᱨᱟᱢ ᱥᱚᱵᱷᱟ ᱨᱤᱱᱤᱡ ᱪᱮᱭᱟᱨᱢᱮᱱ ᱫᱚ ᱦᱩᱭᱩᱜ ᱠᱟᱱᱟ ᱥᱚᱨᱯᱚᱧᱪ ᱠᱟᱱᱟᱭ᱾ ᱥᱚᱨᱯᱚᱧᱪ ᱫᱚ ᱚᱠᱟᱨᱮ ᱫᱩᱲᱩᱵ ᱠᱟᱱᱟᱭ ᱛᱟᱦᱞᱮ? ᱜᱨᱟᱢ ᱯᱚᱧᱪᱟᱭᱮᱛ ᱨᱮ᱾ ᱯᱚᱧᱪᱟᱭᱮᱛ ᱨᱮ᱾ ᱦᱮᱸ᱾ ᱢᱤᱴᱤᱝ ᱮ ᱠᱚᱱᱰᱟᱠᱴᱟ᱾ ᱟᱨ ᱵᱮᱥ ᱞᱮᱠᱟ ᱱᱚᱣᱟ ᱠᱚ ᱧᱮᱞᱟ ᱜᱨᱟᱢ ᱥᱚᱵᱷᱟ ᱴᱷᱤᱠ ᱴᱷᱟᱠ ᱢᱤᱴᱤᱝ ᱠᱚ, ᱦᱮᱸ᱾ ᱟᱨ ᱤᱞᱮᱠᱥᱚᱱ ᱠᱚ ᱤᱫᱤᱭᱟ ᱩᱱᱤᱜᱮ, ᱜᱨᱟᱢ ᱯᱚᱧᱪᱟᱭᱮᱛ ᱜᱮ᱾ ᱦᱮᱸ, 1 number. 2 number, where the Gram Panchayat take decision on matter antecedent of approval Gram Sabha, such decision shall be placed Gram Sabha in the next meeting. ᱛᱟᱯᱚᱨᱮ ᱱᱚᱣᱟ ᱵᱚᱫᱚᱞ ᱦᱚᱸ ᱵᱚᱫᱚᱞᱚᱜᱼᱟ ᱱᱮᱠᱥᱴ ᱢᱤᱴᱤᱝ ᱞᱟᱹᱜᱤᱫ, ᱱᱚᱝᱠᱟ ᱠᱚ 2 ᱱᱚᱢᱵᱚᱨ ᱨᱮ ᱢᱮᱱᱟᱜᱼᱟ᱾ ᱦᱮᱸ, ᱢᱤᱴᱤᱝ ᱪᱟᱹᱞᱩ ᱠᱚᱜᱼᱟ, ᱡᱩᱫᱤ ᱰᱤᱥᱤᱥᱚᱱ ᱵᱟᱭ ᱦᱩᱭ ᱞᱮᱱᱟ ᱮᱱ ᱦᱤᱞᱳᱜ, ᱵᱟᱠᱷᱟᱱ ᱡᱟᱦᱟᱱᱟᱜ ᱜᱮ ᱮᱱ ᱦᱤᱞᱳᱜ ᱵᱟᱭ ᱜᱟᱯᱟᱞ ᱢᱟᱨᱟᱣ, ᱚᱱᱟ ᱱᱮᱠᱥᱴ ᱢᱤᱴᱤᱝ ᱫᱷᱟᱹᱵᱤᱡ ᱮᱠᱥᱴᱮᱱᱰᱟ, ᱤᱭᱟᱹᱭᱟ, ᱚᱱᱟ ᱦᱚᱸ ᱜᱨᱟᱢ ᱯᱚᱧᱪᱟᱭᱮᱛ ᱢᱮᱱᱟᱜᱼᱟ᱾ 3 number, where the Sarpanch find the provision the rule conflict with other rules, he may be matter to collector for a decision. ᱡᱩᱫᱤ ᱱᱚᱝᱠᱟᱭᱮᱱᱟ, ᱥᱚᱨᱯᱚᱧᱪ ᱮ ᱧᱮᱞ ᱠᱮᱜᱼᱟ, ᱦᱮᱸ᱾ ᱱᱚᱣᱟ ᱠᱚ ᱞᱟᱹᱜᱩ ᱵᱷᱤᱛᱤᱨ ᱨᱮ ᱵᱟᱠᱷᱟᱱ ᱡᱟᱦᱟᱱᱟᱜ ᱜᱮ ᱳᱰᱤᱥᱟ ᱥᱚᱨᱠᱟᱨᱟᱜ ᱡᱳᱡᱚᱱᱟ ᱠᱚ, ᱵᱟᱠᱷᱟᱱ ᱟᱹᱰᱤᱜᱟᱱ ᱱᱚᱝᱠᱟᱱ ᱱᱤᱭᱚᱢ ᱠᱟᱹᱱᱩᱱ ᱠᱚ, ᱵᱟᱠᱷᱟᱱ ᱰᱤᱥᱴᱨᱤᱠᱴ ᱨᱮ ᱡᱟᱦᱟᱸᱭ ᱠᱚᱞᱮᱠᱴᱚᱨ ᱢᱮᱱᱟᱭ ᱩᱱᱤᱭᱟᱜ ᱱᱤᱭᱚᱢ ᱠᱟᱹᱱᱩᱱ ᱠᱚ ᱟᱨ ᱜᱨᱟᱢ ᱥᱚᱵᱷᱟ ᱥᱟᱞᱟᱜ ᱠᱤᱪᱷᱩ ᱠᱚᱱᱯᱷᱞᱤᱠᱴᱚᱜ ᱠᱟᱱᱟ, ᱢᱟᱱᱮ ᱫᱚᱱᱫᱚ ᱛᱟᱹᱠᱤᱱ ᱥᱨᱤᱥᱴᱤᱜ ᱠᱟᱱᱟ, ᱦᱮᱸ, ᱮᱱᱠᱷᱟᱱ ᱚᱱᱟ ᱠᱚᱫᱚ ᱨᱤᱯᱷᱟᱨ ᱠᱟᱜᱼᱟ ᱰᱤᱥᱴᱨᱤᱠᱴ ᱠᱚᱞᱮᱠᱴᱚᱨ ᱴᱷᱮᱱ ᱱᱤᱥᱯᱚᱛᱤ ᱞᱟᱹᱜᱤᱫ, ᱰᱤᱥᱤᱥᱚᱱ ᱞᱟᱹᱜᱤᱫ᱾ ᱮᱱᱠᱷᱟᱱ ᱰᱤᱥᱴᱨᱤᱠᱴ ᱠᱚᱞᱮᱠᱴᱚᱨᱮ ᱧᱮᱞᱟ, ᱦᱮᱸ, ᱚᱠᱟᱨᱮ ᱪᱮᱫ ᱠᱚ ᱠᱟᱹᱴᱤᱡ ᱪᱷᱟᱹᱴᱤ ᱠᱚ ᱧᱟᱢ ᱠᱟᱱᱟ, ᱪᱮᱫ ᱠᱚ ᱵᱟᱠᱚ ᱠᱩᱥᱤᱭᱟᱜ ᱠᱟᱱᱟ, ᱚᱱᱟ ᱦᱤᱥᱟᱹᱵ ᱛᱮ ᱩᱱᱠᱩ ᱠᱚ ᱵᱚᱫᱚᱞᱟᱠᱚ, ᱪᱤᱠᱟᱹᱭᱟᱠᱚ, ᱵᱩᱡᱷᱟᱹᱣ ᱪᱮ? ᱮᱱᱠᱷᱟᱱ ᱚᱱᱟ ᱠᱚᱫᱚ ᱚᱱᱠᱟᱱ ᱰᱤᱥᱯᱤᱭᱩᱴ ᱠᱚᱫᱚ ᱟᱨᱦᱚᱸ ᱠᱚᱞᱮᱠᱴᱚᱨ ᱴᱷᱮᱱ ᱦᱤᱡᱩᱜᱼᱟ᱾ ᱟᱨ ᱱᱩᱭ ᱠᱚᱞᱮᱠᱴᱚᱨ ᱮ ᱪᱤᱠᱟᱹᱭ ᱢᱮᱱᱮᱫᱼᱟ? ᱠᱚᱞᱮᱠᱴᱚᱨ ᱫᱚ ᱢᱮᱱᱮᱫᱼᱟ, ᱡᱟᱦᱟᱸ ᱰᱤᱥᱴᱨᱤᱠᱴ ᱨᱤᱱᱤᱡ ᱠᱚᱞᱮᱠᱴᱚᱨ ᱛᱟᱦᱮᱱᱟᱭ, ᱥᱚᱢᱚᱭ ᱥᱚᱢᱚᱭ ᱨᱮ, ᱴᱟᱭᱤᱢ ᱴᱩ ᱴᱟᱭᱤᱢ ᱢᱮᱱᱮᱫᱼᱟ, ᱩᱱᱤ ᱫᱚ ᱜᱨᱟᱢ ᱯᱚᱧᱪᱟᱭᱮᱛ ᱟᱰᱵᱷᱟᱭᱤᱥ ᱮ ᱮᱢᱟᱭ, ᱢᱟᱱᱮ ᱥᱚᱨᱯᱚᱧᱪ ᱟᱰᱵᱷᱟᱭᱤᱥ ᱮ ᱮᱢᱟᱭ, ᱪᱮᱫ ᱞᱮᱠᱟᱨᱮ ᱥᱢᱩᱛᱷ ᱠᱟᱹᱱᱩᱱ ᱞᱟᱹᱜᱩᱜ ᱢᱟ, ᱵᱩᱡᱷᱟᱹᱣ ᱪᱮ? ᱦᱮᱸ, ᱦᱮᱸ᱾ ᱵᱩᱡᱷᱟᱹᱣ ᱪᱮ? ᱡᱟᱦᱟᱱᱟᱜ ᱜᱮ ᱢᱤᱫᱴᱟᱝ, ᱢᱚᱱᱮ ᱠᱚᱨ, ᱠᱚᱨᱳᱱᱟ ᱧᱩᱛᱩᱢ ᱛᱮ ᱠᱟᱹᱱᱩᱱ ᱦᱮᱡ ᱮᱱᱟ, ᱵᱟᱠᱷᱟᱱ ᱚᱱᱠᱟᱱ ᱢᱤᱫᱴᱟᱝ ᱠᱟᱹᱱᱩᱱ ᱠᱚ ᱦᱮᱡ ᱮᱱᱟ, ᱵᱩᱡᱷᱟᱹᱣ? ᱮᱱᱠᱷᱟᱱ ᱫᱚ ᱚᱱᱟ ᱫᱚ ᱟᱹᱰᱤ ᱪᱮᱨᱦᱟ ᱞᱟᱹᱜᱩᱭ ᱢᱮ ᱚᱸᱰᱮ, ᱵᱩᱡᱷᱟᱹᱣ ᱪᱮ? ᱩᱱᱠᱩ ᱟᱠᱚ ᱠᱚ ᱜᱟᱞᱢᱟᱨᱟᱣᱟ, ᱜᱟᱯᱟᱞᱢᱟᱨᱟᱣ ᱟᱠᱚ, ᱪᱮᱠᱟ ᱞᱮᱠᱟ, ᱚᱱᱟ ᱥᱴᱮᱴᱟᱥ ᱠᱚᱠᱚ ᱮᱢᱟ ᱠᱚ, ᱤᱫᱤᱭᱟᱠᱚ᱾ ᱛᱚ ᱚᱱᱮ ᱚᱱᱠᱟ, ᱢᱟᱱᱮ ᱥᱢᱩᱛᱷ ᱚᱵᱫᱤ ᱫᱤᱱ, ᱢᱟᱱᱮ ᱦᱚᱲᱵᱚᱲᱤ ᱠᱚᱫᱚ ᱵᱟᱝᱟ, ᱠᱟᱹᱱᱩᱱ ᱟᱨᱟᱢ ᱥᱮ ᱞᱟᱹᱜᱩᱭᱟ᱾ 4 ᱱᱚᱢᱵᱚᱨ ᱨᱮ ᱢᱮᱱᱟᱜᱼᱟ᱾ 17 ᱱᱚᱢᱵᱚᱨ, ᱯᱟᱣᱟᱨ ᱚᱯᱷ ᱟᱯᱤᱞ᱾ ᱱᱚᱰᱮ ᱢᱮᱱᱟᱜᱼᱟ ᱱᱚᱣᱟ ᱯᱚᱭᱮᱱᱴ ᱨᱮ, ᱢᱚᱱᱮ ᱠᱚᱨᱚ ᱢᱤᱫᱴᱟᱝ ᱦᱚᱲ, ᱵᱩᱡᱷᱟᱹᱣ ᱪᱮ, ᱪᱮ ᱢᱤᱫᱴᱟᱝ ᱜᱨᱟᱢ ᱥᱚᱵᱷᱟ ᱱᱚᱣᱟ ᱠᱟᱹᱱᱩᱱ ᱠᱚ ᱵᱟᱭ ᱠᱩᱥᱤᱭᱟᱜ ᱠᱟᱱᱟ, ᱵᱩᱡᱷᱟᱹᱣ ᱪᱮ? ᱦᱮᱸ᱾ ᱚᱵᱡᱮᱠᱥᱚᱱ ᱠᱚ ᱮᱢᱮᱜᱼᱟ, ᱡᱟᱦᱟᱸ ᱞᱮᱠᱟ ᱱᱤᱛᱚᱜ ᱟᱵᱚ ᱵᱚᱱ ᱚᱵᱡᱮᱠᱥᱚᱱᱮᱜᱼᱟ, ᱛᱤᱱᱟᱹᱜ ᱜᱟᱱ ᱟᱸᱡᱚᱢᱚᱜ ᱠᱟᱱᱟ᱾ ᱟᱪᱪᱷᱟ, ᱯᱟᱨᱜᱟᱱᱟ ᱠᱚ ᱚᱠᱟᱭᱮᱱᱟ, ᱢᱟᱹᱱᱠᱤ ᱢᱩᱱᱰᱟᱹᱨᱤ ᱱᱩᱠᱩ ᱠᱚ ᱚᱠᱟᱭᱮᱱᱟ? ᱮᱱᱠᱷᱟᱱ ᱚᱱᱟ ᱟᱯᱤᱞ ᱵᱟᱠᱷᱨᱟ ᱫᱚ ᱢᱮᱱᱮᱜᱼᱟ, ᱱᱚᱣᱟ ᱯᱷᱟᱭᱤᱞ ᱫᱟᱲᱮᱭᱟᱜ ᱚᱠᱟᱨᱮ? ᱨᱮᱵᱷᱤᱱᱤᱭᱩ ᱰᱤᱵᱷᱤᱡᱚᱱᱟᱞ ᱠᱚᱢᱤᱥᱚᱱᱟᱨ, ᱵᱩᱡᱷᱟᱹᱣ ᱪᱮ? ᱨᱮᱵᱷᱤᱱᱤᱭᱩ ᱰᱤᱵᱷᱤᱡᱚᱱᱟᱞ ᱠᱚᱢᱤᱥᱚᱱᱟᱨ ᱦᱩᱭᱩᱜ ᱠᱟᱱᱟ, ᱟᱵᱚ ᱳᱰᱤᱥᱟ ᱨᱮᱫᱚ ᱯᱮᱭᱟ ᱰᱤᱵᱷᱤᱡᱚᱱ ᱢᱮᱱᱟᱜᱼᱟ, ᱵᱩᱡᱷᱟᱹᱣ? ᱦᱮᱸ᱾ ᱮᱱᱠᱷᱟᱱ ᱟᱵᱚ ᱫᱚ ᱟᱵᱚᱣᱟᱜ ᱡᱮ ᱢᱚᱭᱩᱨᱵᱷᱚᱸᱡᱽ ᱡᱟᱭᱜᱟ ᱠᱟᱱᱟ, ᱢᱚᱱᱮ ᱠᱚᱨ ᱞᱟᱝ ᱤᱭᱟᱹᱭᱮᱜᱼᱟ, ᱦᱮᱞᱟ, ᱢᱚᱭᱩᱨᱵᱷᱚᱸᱡᱽ ᱰᱤᱥᱴᱨᱤᱠᱴ ᱠᱟᱱᱟ, ᱱᱚᱣᱟ ᱫᱚ ᱠᱚᱴᱚᱠ ᱰᱤᱵᱷᱤᱡᱚᱱ ᱨᱮ ᱦᱤᱡᱩᱜ ᱠᱟᱱᱟ, ᱨᱮᱵᱷᱤᱱᱤᱭᱩ ᱰᱤᱵᱷᱤᱡᱚᱱᱟᱞ ᱠᱚᱢᱤᱥᱚᱱᱟᱨ ᱨᱮ, ᱵᱩᱡᱷᱟᱹᱣ ᱪᱮ? ᱰᱤᱵᱷᱤᱡᱚᱱᱟᱞ ᱠᱚᱢᱤᱥᱚᱱᱟᱨ᱾ ᱢᱟᱱᱮ ᱱᱚᱣᱟ ᱮᱱᱠᱷᱟᱱ ᱡᱟᱦᱟᱸ ᱟᱯᱮᱱᱟᱜ, ᱱᱚᱣᱟ ᱡᱟᱦᱟᱸ ᱰᱨᱟᱯᱷᱴ ᱤᱫᱤ ᱠᱟᱛᱮ ᱡᱟᱦᱟᱸ ᱚᱵᱷᱤᱡᱳᱜᱽ ᱡᱩᱫᱤ ᱛᱟᱦᱮᱱ ᱠᱷᱟᱱ ᱟᱵᱚᱣᱟᱜ, ᱢᱟᱱᱮ ᱨᱮᱵᱷᱤᱱᱤᱭᱩ ᱠᱚᱢᱤᱥᱚᱱᱟᱨ ᱴᱷᱮᱱ ᱵᱚ, ᱰᱤᱵᱷᱤᱡᱚᱱᱟᱞ ᱠᱚᱢᱤᱥᱚᱱᱟᱨ ᱴᱷᱮᱱ ᱵᱚ ᱫᱟᱠᱷᱚᱞᱟ᱾ ᱦᱳᱭ, ᱱᱚᱣᱟ ᱰᱨᱟᱯᱷᱴ ᱨᱮ ᱟᱵᱚᱣᱟᱜ ᱡᱟᱦᱟᱸ ᱜᱮ ᱚᱵᱷᱤᱡᱳᱜᱽ ᱛᱟᱦᱮᱱ ᱠᱷᱟᱱ, ᱵᱟᱠᱷᱟᱱ ᱱᱚᱣᱟ ᱠᱟᱹᱱᱩᱱ ᱞᱟᱹᱜᱩ ᱡᱚᱦᱚᱜ ᱦᱚᱸ, ᱢᱚᱱᱮ ᱠᱚᱨᱚ ᱱᱤᱛᱚᱜ ᱵᱟᱵᱚ ᱵᱟᱲᱟᱭᱟ, ᱦᱮᱞᱟ, ᱮᱱᱠᱷᱟᱱ ᱠᱟᱹᱱᱩᱱ ᱡᱚᱛᱚ ᱦᱚᱲ ᱤᱢᱯᱞᱤᱢᱮᱱᱴᱚᱜ ᱠᱟᱱᱟ ᱱᱚᱣᱟ ᱡᱤᱱᱤᱥ ᱠᱚ, ᱩᱱ ᱡᱚᱦᱚᱜ ᱟᱵᱚ ᱵᱚᱱ ᱧᱮᱞᱮᱜᱼᱟ, ᱦᱮᱸ, ᱱᱚᱣᱟ ᱢᱟ ᱱᱚᱝᱠᱟᱱᱟ, ᱟᱪᱪᱷᱟ, ᱱᱚᱣᱟ ᱤᱫᱤ ᱠᱟᱛᱮ ᱜᱮ ᱱᱚᱝᱠᱟᱜ ᱠᱟᱱᱟ, ᱟᱪᱪᱷᱟ, ᱱᱚᱣᱟ 12 ᱱᱚᱢᱵᱚᱨ ᱯᱚᱭᱮᱱᱴ ᱵᱟᱵᱚ ᱠᱩᱥᱤᱭᱟᱜ ᱠᱟᱱᱟ, ᱱᱚᱣᱟ ᱠᱚᱫᱚ ᱦᱩᱱᱟᱹᱝ ᱱᱚᱝᱠᱟ ᱵᱟᱝ ᱠᱟᱛᱷᱟ, ᱚᱱᱠᱟ ᱠᱟᱛᱮ ᱫᱚᱱᱫᱚ ᱦᱤᱡᱩᱜ ᱠᱟᱱᱟ᱾ ᱟᱨ ᱟᱵᱚ ᱡᱩᱫᱤ ᱵᱟᱵᱚ ᱠᱩᱥᱤᱭᱟᱜ ᱠᱟᱱᱟ, ᱮᱱᱠᱷᱟᱱ ᱫᱚ ᱢᱤᱫᱴᱟᱝ ᱯᱷᱟᱭᱤᱞ ᱵᱚᱱ ᱯᱷᱟᱭᱤᱞ ᱫᱟᱲᱮᱭᱟᱜᱼᱟ, ᱵᱩᱡᱷᱟᱹᱣ ᱪᱮ, ᱚᱯᱤᱞ ᱫᱟᱲᱮᱭᱟᱜᱼᱟ ᱵᱚᱱ ᱨᱮᱵᱷᱤᱱᱤᱭᱩ ᱰᱤᱵᱷᱤᱡᱚᱱᱟᱞ ᱠᱚᱢᱤᱥᱚᱱᱟᱨ ᱴᱷᱮᱱ᱾ ᱟᱪᱪᱷᱟ, ᱱᱚᱣᱟ ᱫᱚ ᱠᱟᱹᱱᱩᱱ ᱞᱟᱹᱜᱩᱭᱮᱱ ᱯᱚᱨᱮ ᱦᱚᱸ ᱵᱚ ᱚᱯᱤᱞ ᱫᱟᱲᱮᱭᱟᱜ ᱜᱮᱭᱟ? ᱦᱚᱸ, ᱱᱚᱣᱟ ᱠᱟᱹᱱᱩᱱ ᱞᱟᱹᱜᱩ ᱯᱚᱨᱮ ᱦᱚᱸᱵᱚᱱ ᱚᱯᱤᱞ ᱫᱟᱲᱮᱭᱟᱜᱼᱟ᱾ ᱱᱤᱛᱚᱜ ᱦᱚᱸᱵᱚᱱ ᱚᱯᱤᱞ ᱫᱟᱲᱮᱭᱟᱜᱼᱟ, ᱱᱤᱛᱚᱜ ᱵᱚᱱ ᱯᱟᱲᱦᱟᱣᱮᱫᱼᱟ ᱱᱚᱣᱟ ᱰᱨᱟᱯᱷᱴ, ᱵᱩᱡᱷᱟᱹᱣ ᱪᱮ? ᱦᱚᱸ᱾ ᱩᱱᱤ ᱜᱮ ᱱᱟᱜ ᱯᱷᱟᱭᱱᱟᱞ ᱚᱛᱷᱚᱨᱤᱴᱤ ᱠᱟᱱᱟᱭ᱾ ᱛᱟᱯᱚᱨᱮ ᱩᱱᱤ ᱪᱮᱠᱟᱭᱟ, ᱱᱚᱣᱟ ᱮᱠᱡᱟᱢᱤᱱᱟᱭ, ᱯᱚᱨᱤᱠᱠᱷᱟ ᱱᱤᱨᱤᱠᱠᱷᱟᱭᱟ, ᱦᱮᱞᱮ, ᱜᱟᱯᱟᱞᱢᱟᱨᱟᱣ ᱩᱱᱤᱭᱟᱜ ᱡᱟᱦᱟᱸ ᱞᱮᱠᱟ ᱜᱮ ᱚᱠᱚᱭ ᱚᱵᱷᱤᱡᱳᱜᱽ ᱟᱠᱟᱫ, ᱪᱮᱫ ᱞᱮᱠᱟ ᱛᱟᱦᱮᱱ ᱠᱟᱱᱟ, ᱵᱩᱡᱷᱟᱹᱣ ᱪᱮ? ᱚᱱᱟ ᱦᱤᱥᱟᱹᱵ ᱛᱮ ᱟᱡ ᱟᱹᱫᱤᱵᱟᱹᱥᱤᱭᱟᱜ ᱤᱱᱴᱟᱨᱮᱥᱴ ᱤᱫᱤ ᱠᱟᱛᱮ ᱨᱮ ᱟᱨᱦᱚᱸ ᱚᱱᱟ ᱠᱚ ᱵᱚᱫᱚᱞ ᱪᱷᱚᱫᱚᱞᱟ ᱠᱚ, ᱪᱤᱠᱟᱹᱭᱟᱠᱚ, ᱵᱩᱡᱷᱟᱹᱣ ᱪᱮ? ᱚᱸᱰᱮ ᱠᱚ ᱢᱚᱰᱤᱯᱷᱤᱠᱮᱥᱚᱱᱟ, ᱤᱭᱟᱹᱭᱟᱠᱚ, ᱮᱱᱠᱷᱟᱱ ᱚᱱᱟ ᱯᱟᱣᱟᱨ ᱫᱚ ᱩᱱᱤ ᱴᱷᱮᱱ ᱛᱟᱦᱮᱱ ᱠᱟᱱᱟ᱾ ᱨᱮᱵᱷᱤᱱᱤᱭᱩ ᱰᱤᱵᱷᱤᱡᱚᱱᱟᱞ ᱠᱚᱢᱤᱥᱚᱱᱟᱨ ᱴᱷᱮᱱ ᱛᱟᱦᱮᱱ ᱠᱟᱱᱟ᱾ ᱛᱟᱯᱚᱨᱮ 2 ᱱᱚᱢᱵᱚᱨ ᱨᱮ ᱢᱮᱱᱮᱜᱼᱟ, state government shall be competent authority to review and to issue suitable direction to concerned. ᱮᱱᱠᱷᱟᱱ ᱥᱴᱮᱴ ᱜᱚᱵᱷᱚᱨᱱᱢᱮᱱᱴ ᱦᱩᱭᱩᱜ ᱠᱟᱱᱟ ᱥᱚᱨᱵᱚᱪᱪᱚ ᱚᱛᱷᱚᱨᱤᱴᱤ ᱠᱟᱱᱟᱭ, ᱵᱩᱡᱷᱟᱹᱣ ᱪᱮ? ᱢᱟᱱᱮ ᱨᱟᱡᱽᱡᱚ ᱥᱚᱨᱠᱟᱨ ᱦᱩᱭᱩᱜ ᱠᱟᱱᱟ ᱱᱚᱣᱟ ᱨᱤᱱᱤᱡ ᱥᱚᱨᱵᱚᱪᱪᱚ ᱚᱛᱷᱚᱨᱤᱴᱤ ᱠᱟᱱᱟ᱾ ᱪᱮᱫ ᱞᱮᱠᱟᱨᱮ ᱵᱮᱥ ᱫᱤᱜᱚ ᱨᱮ ᱱᱚᱣᱟ ᱪᱟᱹᱞᱩᱜᱼᱟ, ᱦᱮᱞᱟ? ᱟᱨ ᱪᱮᱫ ᱞᱮᱠᱟ ᱥᱩᱵᱤᱫᱷᱟ ᱠᱚ ᱧᱟᱢᱟ ᱟᱹᱫᱤᱵᱟᱹᱥᱤ ᱠᱚᱨᱮᱱ, ᱟᱠᱚᱣᱟᱜ ᱱᱚᱣᱟ ᱯᱨᱚᱛᱤ ᱪᱮᱫ ᱞᱮᱠᱟ ᱢᱟᱱᱮ ᱪᱮᱨᱦᱟ ᱤᱱᱴᱟᱨᱮᱥᱴ ᱦᱤᱡᱩᱜᱼᱟ, ᱦᱮᱞᱟ? ᱱᱟᱯᱟᱭ ᱱᱚᱣᱟ ᱢᱟᱱᱮ ᱥᱚᱠᱟᱨᱟᱛᱢᱚᱠ ᱨᱮᱡᱟᱞᱴ ᱦᱤᱡᱩᱜᱼᱟ, ᱱᱚᱣᱟ ᱞᱟᱹᱜᱤᱫ ᱚᱛᱷᱚᱨᱤᱴᱤ ᱫᱚ ᱦᱩᱭᱩᱜ ᱠᱟᱱᱟ ᱥᱴᱮᱴ ᱜᱚᱵᱷᱚᱨᱱᱢᱮᱱᱴ ᱠᱟᱱᱟᱭ᱾ ᱦᱮᱞᱟ? ᱢᱟᱱᱮ 1 ᱱᱚᱢᱵᱚᱨ ᱯᱚᱭᱮᱱᱴ ᱨᱮ ᱢᱮᱱ ᱟᱠᱟᱫᱼᱟ, ᱡᱟᱦᱟᱱᱟᱜ ᱵᱟᱵᱚ ᱠᱩᱥᱤᱭᱟᱜᱼᱟ ᱚᱱᱟ ᱫᱚ ᱰᱤᱵᱷᱤᱡᱚᱱᱟᱞ ᱨᱮᱵᱷᱤᱱᱤᱭᱩ ᱠᱚᱢᱤᱥᱚᱱᱟᱨ ᱴᱷᱮᱱ ᱦᱤᱡᱩᱜᱼᱟ, ᱟᱨ ᱯᱷᱟᱭᱱᱟᱞ ᱥᱴᱮᱴ ᱜᱚᱵᱷᱚᱨᱱᱢᱮᱱᱴ ᱫᱚ ᱱᱟᱜ ᱱᱚᱣᱟ ᱠᱚ ᱫᱮᱠᱷ ᱵᱷᱟᱞᱟᱭ, ᱵᱩᱡᱷᱟᱹᱣ ᱪᱮ? ᱱᱚᱣᱟ ᱠᱟᱹᱱᱩᱱ ᱠᱚ ᱴᱷᱤᱠ ᱴᱷᱟᱠ ᱞᱟᱹᱜᱩ ᱢᱟ, ᱡᱚᱛᱚ ᱦᱚᱲ ᱠᱚ ᱠᱩᱥᱤᱜ ᱢᱟ, ᱱᱟᱯᱟᱭ ᱠᱚ, ᱱᱚᱣᱟ ᱦᱩᱭᱩᱜ ᱠᱟᱱᱟ, ᱱᱚᱣᱟ ᱠᱟᱱᱟ 2 ᱱᱚᱢᱵᱚᱨ᱾ 18 ᱱᱚᱢᱵᱚᱨ ᱯᱚᱭᱮᱱᱴ ᱦᱩᱭᱩᱜ ᱠᱟᱱᱟ, ᱢᱩᱪᱟᱹᱫ ᱯᱚᱭᱮᱱᱴ ᱠᱟᱱᱟ, ᱱᱚᱣᱟᱭ ᱢᱮᱱᱮᱜᱼᱟ, removal of difficulties if any doubt or difficulty arise in giving effect, ᱦᱮᱞᱟ? ᱛᱟᱯᱚᱨᱮ ᱱᱚᱣᱟ ᱚᱠᱚᱭ ᱦᱚᱸ ᱰᱟᱣᱩᱴᱚᱜ ᱠᱟᱱᱟ, ᱚᱱᱟ ᱮᱱᱟᱝ ᱜᱮᱞᱟᱝ ᱠᱟᱛᱷᱟ ᱠᱮᱫ, ᱰᱟᱣᱩᱴ ᱮᱱᱟᱭ, ᱵᱟᱠᱷᱟᱱ ᱟᱹᱰᱤ ᱢᱤᱫᱴᱟᱝ ᱠᱟᱹᱱᱩᱱ ᱱᱚᱣᱟ ᱠᱚ ᱮᱱᱛᱮᱫ ᱞᱟᱹᱜᱩ ᱞᱟᱹᱜᱤᱫ ᱟᱹᱰᱤ ᱢᱩᱥᱠᱤᱞᱚᱜ ᱠᱟᱱᱟ ᱠᱚ᱾ ᱱᱚᱣᱟ ᱢᱟ ᱵᱟᱨ ᱵᱟᱨ ᱞᱟᱹᱜᱩ ᱡᱚᱦᱚᱜ ᱜᱮ ᱱᱟᱦᱟᱜ ᱡᱚᱛᱚ ᱢᱟ ᱱᱟᱦᱟᱜ ᱠᱚ ᱨᱤᱯᱳᱨᱴᱟ, ᱰᱤᱥᱴᱨᱤᱠᱴ ᱠᱚᱞᱮᱠᱴᱚᱨ ᱠᱚᱠᱚ ᱨᱤᱯᱳᱨᱴᱟ, ᱥᱚᱨᱯᱚᱧᱪ ᱠᱚ, ᱱᱩᱠᱩ ᱠᱚ, ᱦᱮᱸ᱾ ᱮᱱᱠᱷᱟᱱ ᱡᱟᱦᱟᱱᱟᱜ ᱜᱮ ᱠᱟᱴ ᱪᱷᱟᱴ ᱦᱩᱭᱩᱜᱼᱟ, ᱠᱟᱴ ᱪᱷᱟᱴ ᱠᱟᱛᱮ ᱢᱟ ᱚᱱᱟ ᱪᱮᱫ ᱞᱮᱠᱟ ᱢᱤᱫᱴᱟᱝ ᱯᱟᱵᱽᱞᱤᱠ ᱱᱳᱴᱤᱯᱷᱤᱠᱮᱥᱚᱱ ᱠᱚ ᱮᱢᱟ ᱪᱮ, ᱮᱢᱮᱱᱰᱢᱮᱱᱴ ᱡᱟᱦᱟᱸ ᱵᱚᱱ ᱢᱮᱱᱟ, ᱥᱚᱝᱥᱳᱫᱷᱚᱱᱚᱜᱼᱟ᱾ ᱮᱱᱠᱷᱟᱱ ᱚᱱᱟ ᱥᱚᱝᱥᱳᱫᱷᱚᱱ ᱠᱚᱫᱚ ᱥᱴᱮᱴ ᱜᱚᱵᱷᱚᱨᱱᱢᱮᱱᱴ ᱮ ᱠᱚᱨᱟᱣᱟ ᱟᱨ ᱢᱤᱫᱴᱟᱝ ᱚᱯᱷᱤᱥᱤᱭᱟᱞ ᱜᱮᱡᱮᱴ ᱟᱠᱚᱣᱟᱜ ᱢᱤᱫᱴᱟᱝ ᱛᱟᱦᱮᱱ ᱠᱟᱱᱟ, ᱢᱟᱱᱮ ᱡᱟᱦᱟᱸ ᱚᱯᱷᱤᱥᱤᱭᱟᱞ ᱜᱮᱡᱮᱴ ᱛᱟᱦᱮᱱ ᱠᱟᱱᱟ, ᱢᱤᱫᱴᱟᱝ ᱨᱟᱡᱽᱯᱚᱛᱨᱚ ᱛᱟᱦᱮᱱ ᱠᱟᱱᱟ, ᱢᱤᱫᱴᱟᱝ ᱠᱟᱜᱚᱡᱽ ᱛᱟᱦᱮᱱ ᱠᱟᱱᱟ, ᱥᱤᱞ ᱠᱟᱜᱚᱡᱽ ᱛᱟᱦᱮᱱ ᱠᱟᱱᱟ, ᱚᱸᱰᱮ ᱠᱟᱛᱮᱫ ᱠᱚ ᱱᱚᱣᱟ ᱯᱩᱬᱤ ᱠᱚ ᱞᱟᱹᱜᱩ ᱨᱩᱣᱟᱹᱲᱟ, ᱵᱩᱡᱷᱟᱹᱣ ᱪᱮ? ᱦᱮᱸ᱾ ᱱᱚᱣᱟ ᱯᱟᱵᱽᱞᱤᱥ ᱟᱠᱚ ᱱᱚᱣᱟ ᱨᱩᱞ ᱠᱚ᱾ ᱟᱪᱪᱷᱟ, ᱱᱚᱣᱟ ᱞᱮ ᱠᱟᱹᱴᱤᱡ ᱪᱷᱟᱹᱴᱤ ᱠᱮᱜᱼᱟ, ᱟᱠᱚ ᱠᱚ ᱫᱩᱲᱩᱵ ᱟᱠᱚ, ᱜᱟᱞᱢᱟᱨᱟᱣ ᱟᱠᱚ, ᱡᱟᱦᱟᱸ ᱞᱮᱠᱟ ᱥᱚᱵᱷᱟ ᱪᱟᱹᱞᱩᱜᱼᱟ, ᱚᱱᱠᱟ ᱠᱟᱛᱮ ᱱᱚᱣᱟ ᱦᱩᱭᱩᱜ ᱠᱟᱱᱟ, ᱱᱚᱣᱟ ᱴᱳᱴᱟᱞ ᱱᱟᱦᱟᱜ ᱳᱰᱤᱥᱟ ᱯᱚᱧᱪᱟᱭᱮᱛ ᱮᱠᱥᱴᱮᱱᱥᱚᱱ ᱴᱩ ᱥᱤᱰᱩᱞ ᱮᱨᱤᱭᱟ ᱨᱮᱭᱟᱜ ᱤᱧ ᱞᱟᱹᱭᱟᱫ ᱵᱚᱱᱟ ᱱᱚᱣᱟ ᱨᱩᱞ᱾ ᱟᱪᱪᱷᱟ, ᱱᱚᱰᱮ ᱟᱨ ᱢᱤᱫᱴᱟᱝ ᱡᱤᱱᱤᱥ ᱵᱟᱹᱞᱤᱧ ᱟᱸᱡᱚᱢ ᱧᱟᱢ ᱞᱮᱭᱟ᱾ ᱟᱪᱪᱷᱟ, ᱜᱨᱟᱢ ᱥᱚᱵᱷᱟ ᱨᱮᱱ ᱡᱟᱦᱟᱸᱭ ᱢᱟᱱᱮ ᱥᱚᱵᱷᱟᱯᱚᱛᱤ ᱛᱟᱦᱮᱱᱟᱭ, ᱩᱱᱤ ᱫᱚ ᱚᱠᱚᱭ ᱛᱟᱦᱮᱱᱟ? ᱚᱱᱠᱟ ᱫᱚ ᱱᱚᱰᱮ ᱪᱮᱫ ᱵᱟᱹᱱᱩᱜᱼᱟ ᱚᱱᱠᱟ? ᱵᱟᱝᱟ, ᱟᱹᱵᱤᱱ ᱡᱟᱦᱟᱸ ᱵᱤᱱ ᱢᱮᱱᱮᱫᱼᱟ, ᱤᱧ ᱵᱩᱡᱷᱟᱹᱣ ᱠᱮᱜᱼᱟ᱾ ᱜᱨᱟᱢ ᱥᱚᱵᱷᱟ, ᱢᱤᱫᱴᱟᱝ ᱜᱨᱟᱢ ᱥᱚᱵᱷᱟ ᱟᱹᱛᱩ ᱫᱩᱲᱩᱵ ᱨᱮ, ᱟᱹᱛᱩ ᱨᱮᱢᱟ ᱟᱵᱚᱣᱟᱜ ᱴᱨᱟᱰᱤᱥᱚᱱᱟᱞᱤ ᱢᱟᱹᱡᱷᱤ ᱢᱟᱭ ᱛᱟᱦᱮᱱ ᱠᱟᱱ ᱜᱮᱭᱟ᱾ ᱦᱮᱸ᱾ ᱤᱱᱟᱹᱜ ᱢᱟ ᱴᱷᱤᱠᱟᱹᱜ ᱠᱟᱱᱟ, ᱥᱤᱭᱳᱨ ᱢᱟᱹᱡᱷᱤ ᱢᱟᱭ ᱛᱟᱦᱮᱱ ᱜᱮᱭᱟ, ᱢᱚᱬᱮ ᱦᱚᱲ ᱠᱚ ᱛᱟᱦᱮᱱ ᱜᱮᱭᱟ᱾ ᱟᱨ ᱟᱹᱛᱩ ᱦᱚᱲ ᱦᱚᱸᱠᱚ ᱛᱟᱦᱮᱱ ᱜᱮᱭᱟ 18 ᱵᱚᱨᱥᱚ ᱩᱨᱫᱷᱚ ᱨᱮᱱ, ᱦᱮᱸ᱾ ᱟᱨ ᱥᱚᱨᱯᱚᱧᱪ ᱠᱤᱱ ᱛᱟᱦᱮᱱᱟ, ᱚᱱᱠᱟ ᱫᱚ ᱱᱚᱰᱮ ᱵᱟᱭ ᱮᱢ ᱟᱠᱟᱫ ᱡᱮ ᱴᱨᱟᱰᱤᱥᱚᱱᱟᱞ ᱦᱚᱲ ᱠᱚ ᱛᱟᱦᱮᱱ ᱢᱟ, ᱢᱟᱱᱮ ᱯᱟᱨᱚᱢᱯᱟᱨᱤᱠ ᱴᱨᱟᱰᱤᱥᱚᱱᱟᱞ ᱦᱚᱲ ᱠᱚ ᱛᱟᱦᱮᱱ ᱢᱟ, ᱦᱮᱸ᱾ ᱚᱱᱠᱟ ᱫᱚ ᱱᱟᱜ ᱵᱟᱹᱱᱩᱜᱼᱟ, ᱠᱤᱱᱛᱩ ᱱᱚᱣᱟ ᱫᱚ ᱵᱩᱡᱷᱟᱹᱜ ᱠᱟᱱᱟ ᱟᱹᱛᱩ ᱦᱚᱲ ᱫᱚ ᱛᱟᱦᱮᱱ ᱠᱟᱱ ᱜᱮᱭᱟ, ᱟᱨ ᱟᱹᱛᱩ ᱦᱚᱲ ᱠᱚᱠᱚ ᱛᱟᱦᱮᱱ ᱠᱟᱱᱟ, ᱢᱟᱱᱮ ᱢᱟᱹᱡᱷᱤ ᱢᱚᱬᱮ ᱦᱚᱲ ᱠᱚ ᱛᱟᱦᱮᱱᱟ ᱟᱨ ᱥᱚᱨᱯᱚᱧᱪ ᱮ ᱛᱟᱦᱮᱱᱟ᱾ ᱠᱤᱱᱛᱩ ᱠᱟᱛᱷᱟ ᱦᱩᱭᱩᱜ ᱠᱟᱱᱟ, ᱱᱤᱛᱚᱜ ᱟᱵᱚᱨᱮᱱ ᱯᱟᱨᱜᱟᱱᱟ ᱵᱟᱵᱟᱣᱟᱜ ᱱᱚᱰᱮ ᱫᱚ ᱨᱳᱞ ᱫᱚ ᱵᱤᱞᱠᱩᱞ ᱵᱟᱹᱱᱩᱜᱼᱟ᱾ ᱦᱮᱸ, ᱦᱮᱸ᱾ ᱟᱵᱚ ᱡᱮᱵᱚᱱ ᱢᱮᱱᱮᱜᱼᱟ ᱜᱷᱟᱴ ᱯᱟᱨᱜᱟᱱᱟ, ᱛᱚᱨᱚᱯ ᱯᱟᱨᱜᱟᱱᱟ, ᱯᱤᱲ ᱯᱟᱨᱜᱟᱱᱟ, ᱡᱟᱦᱟᱸ ᱜᱮ ᱯᱟᱨᱜᱟᱱᱟ ᱟᱵᱚᱨᱮᱱ ᱢᱮᱱᱟᱜ ᱠᱚᱣᱟ ᱢᱟᱹᱡᱷᱤ ᱪᱮᱛᱟᱱ ᱨᱮᱱ, ᱡᱟᱦᱟᱸ ᱟᱵᱚ ᱵᱚ ᱢᱟᱱᱮ ᱢᱤᱫᱴᱟᱝ ᱴᱨᱟᱰᱤᱥᱚᱱᱟᱞᱤ ᱛᱟᱵᱚ ᱢᱮᱱᱟᱜᱼᱟ, ᱩᱱᱠᱩᱣᱟᱜ ᱤᱭᱟᱹ ᱫᱚ ᱱᱚᱰᱮ ᱫᱚ ᱵᱟᱹᱱᱩᱜᱼᱟ, ᱵᱤᱞᱠᱩᱞ ᱜᱮ ᱨᱳᱞ ᱫᱚ ᱵᱟᱹᱱᱩᱜᱼᱟ᱾ ᱦᱮᱸ, ᱦᱮᱸ᱾ ᱦᱮᱸ, ᱠᱞᱤᱭᱟᱨ ᱠᱞᱤᱭᱟᱨ ᱧᱮᱞᱚᱜ ᱠᱟᱱᱟ, ᱢᱟᱱᱮ ᱚᱞ ᱦᱤᱥᱟᱹᱵ ᱛᱮ ᱚᱱᱟ ᱫᱚ ᱵᱟᱹᱱᱩᱜᱼᱟ᱾ ᱟᱨ ᱚᱱᱟ ᱜᱮ ᱱᱟᱦᱟᱜ ᱢᱤᱫᱴᱟᱝ ᱱᱚᱣᱟ ᱡᱤᱱᱤᱥ ᱨᱮ ᱤᱭᱟᱹ ᱫᱚ ᱧᱮᱞᱚᱜ ᱠᱟᱱᱟ, ᱵᱩᱡᱷᱟᱹᱣ ᱪᱮ? ᱠᱟᱹᱢᱤ ᱫᱚ ᱟᱹᱰᱤ ᱥᱚᱠᱛᱚ ᱧᱮᱞᱚᱜ ᱠᱟᱱᱟ᱾ ᱟᱨ ᱵᱟᱹᱠᱤ ᱚᱱᱮ ᱜᱮ ᱱᱟᱦᱟᱜ ᱡᱟᱦᱟᱸ ᱞᱮᱠᱟ ᱱᱤᱛᱚᱜ ᱪᱟᱹᱞᱩ ᱟᱠᱟᱱᱟ ᱤᱱᱠᱟᱹᱱ ᱫᱷᱟᱨᱟ ᱜᱮ, ᱛᱟᱦᱞᱮ ᱥᱚᱨᱯᱚᱧᱪ ᱮ ᱛᱟᱦᱮᱱᱟ, ᱡᱤᱞᱟ ᱯᱚᱨᱤᱥᱚᱫ ᱠᱚ ᱱᱟᱦᱟᱜ ᱥᱚᱢᱤᱛᱤ ᱥᱚᱵᱷᱭᱚ ᱠᱚ ᱛᱟᱦᱮᱱᱟ, ᱩᱱᱠᱩ ᱪᱮᱱᱮᱞ ᱛᱮᱜᱮ ᱡᱚᱛᱚᱣᱟᱜ ᱰᱮᱵᱷᱞᱚᱯᱢᱮᱱᱴ ᱠᱟᱹᱢᱤ ᱦᱩᱭᱩᱜᱼᱟ, ᱣᱮᱞᱯᱷᱮᱭᱟᱨ ᱠᱟᱹᱢᱤ ᱦᱩᱭᱩᱜᱼᱟ, ᱵᱩᱡᱷᱟᱹᱣ ᱪᱮ? ᱟᱨ ᱱᱚᱜᱼᱚ ᱱᱚᱣᱟ ᱢᱟᱨᱠᱮᱴ ᱠᱚ, ᱟᱨ ᱱᱚᱣᱟ ᱡᱟᱦᱟᱸ ᱠᱚᱞᱟᱝ ᱠᱟᱛᱷᱟ ᱠᱮᱜᱼᱟ, ᱢᱤᱱᱟᱨᱟᱞ ᱨᱤᱥᱳᱨᱥᱮᱥ ᱠᱚ, ᱴᱨᱟᱰᱤᱥᱚᱱᱟᱞ ᱨᱤᱥᱳᱨᱥᱮᱥ ᱠᱚ, ᱱᱚᱣᱟ ᱠᱚᱨᱮ ᱱᱩᱠᱩ ᱜᱮ ᱢᱮᱱᱮᱡᱢᱮᱱᱴ ᱟᱠᱚ ᱣᱤᱛᱷ ᱜᱨᱟᱢ ᱥᱚᱵᱷᱟ, ᱱᱩᱠᱩ ᱪᱮᱱᱮᱞ, ᱯᱮ ᱦᱚᱲ ᱪᱮᱱᱮᱞ ᱛᱮᱜᱮ᱾ ᱟᱨ ᱯᱮ ᱦᱚᱲᱟᱜ ᱪᱮᱱᱮᱞ ᱛᱮᱜᱮ ᱟᱨ ᱡᱟᱦᱟᱱᱟᱜ ᱜᱮ ᱟᱵᱚ ᱥᱚᱨᱠᱟᱨᱟᱜ ᱵᱮᱱᱤᱯᱷᱤᱴ ᱠᱚ ᱦᱤᱡᱩᱜ ᱠᱟᱱᱟ, ᱱᱩᱠᱩᱣᱟᱜ ᱪᱮᱱᱮᱞ ᱛᱮᱜᱮ ᱡᱚᱛᱚᱣᱟᱜ ᱪᱮᱛᱟᱱ ᱞᱟᱛᱟᱨᱚᱜᱼᱟ᱾ ᱱᱚᱜᱼᱚ ᱱᱚᱣᱟ ᱦᱩᱭᱩᱜ ᱠᱟᱱᱟ ᱯᱩᱨᱟᱹ ᱱᱮᱴᱣᱟᱨᱠ ᱠᱟᱱᱟ᱾ ᱦᱚᱸ, ᱦᱚᱸ᱾ ᱟᱹᱰᱤ ᱟᱹᱰᱤ ᱥᱟᱨᱦᱟᱣ ᱜᱚᱢᱠᱮ, ᱵᱩᱴᱟᱹ ᱥᱟᱺᱦᱤᱡ, ᱯᱷᱩᱨᱪᱟᱹ ᱥᱟᱺᱦᱤᱡ ᱵᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾